ᱥᱟᱱᱟᱢ ᱠᱚ ᱥᱟᱵᱟᱫ ᱡᱚᱦᱟᱨ᱾ ᱛᱤᱦᱤᱧ ᱥᱟᱵᱟᱫ ᱥᱠᱩᱞ ᱯᱨᱳᱜᱨᱟᱢ ᱨᱮ ᱥᱟᱱᱟᱢ ᱠᱚᱧ ᱟᱛᱟᱝ ᱟᱫᱮᱨᱮᱫ ᱵᱚᱱᱟ᱾ ᱫᱮᱞᱟ ᱱᱤᱭᱟᱹ ᱥᱟᱵᱷᱟ ᱮᱦᱚᱵᱚᱜ ᱞᱟᱹᱜᱤᱫ ᱢᱤᱫᱴᱮᱡ ᱵᱚᱱ ᱥᱮᱨᱮᱧᱟ᱾ ᱨᱟᱹᱥᱠᱟᱹ ᱫᱤᱱ ᱚᱠᱟ ᱡᱚᱠᱷᱮᱡ ᱤᱧ ᱡᱤᱥᱩ ᱜᱤᱧ ᱵᱟᱪᱷᱟᱣᱟᱱᱟ᱾ ᱨᱟᱹᱥᱠᱟᱹᱛᱮ ᱢᱚᱱ ᱪᱟᱯᱮ ᱠᱟᱱᱟ, ᱟᱨ ᱥᱟᱱᱟᱢ ᱴᱷᱮᱱ ᱞᱟᱹᱭ ᱥᱟᱰᱮᱭᱟ᱾ ᱨᱟᱹᱥᱠᱟᱹ ᱫᱤᱱ, ᱨᱟᱹᱥᱠᱟᱹ ᱫᱤᱱ, ᱡᱤᱥᱩ ᱴᱷᱮᱱ ᱠᱟᱹᱭ ᱢᱮᱴᱟᱣᱮᱱ ᱛᱤᱧ᱾ ᱪᱮᱫ ᱠᱟᱱᱟᱭ ᱫᱤᱱ ᱫᱤᱱ ᱡᱟᱜᱽᱣᱟᱨ, ᱟᱨ ᱠᱚ ᱛᱩᱞᱩᱡ ᱪᱮᱦᱨᱟ ᱛᱟᱦᱮᱸ᱾ ᱨᱟᱹᱥᱠᱟᱹ ᱫᱤᱱ, ᱨᱟᱹᱥᱠᱟᱹ ᱫᱤᱱ, ᱡᱤᱥᱩ ᱴᱷᱮᱱ ᱠᱟᱹᱭ ᱢᱮᱴᱟᱣᱮᱱ ᱫᱤᱱ᱾ ᱛᱤᱱ ᱢᱟᱨᱟᱝᱟ ᱦᱩᱭᱮᱱ ᱛᱤᱧᱟ, ᱤᱧ ᱯᱨᱚᱵᱷᱩ ᱨᱮᱱ ᱟᱨ ᱤᱧ ᱨᱮᱱ᱾ ᱫᱩᱞᱟᱹᱲ ᱛᱮ ᱢᱚᱱᱮ ᱚᱨ ᱠᱮᱫ ᱛᱤᱧ, ᱟᱨ ᱨᱟᱹᱥᱠᱟᱹ ᱛᱮᱧ ᱩᱱᱩᱢᱮᱱᱟ᱾ ᱨᱟᱹᱥᱠᱟᱹ ᱫᱤᱱ, ᱨᱟᱹᱥᱠᱟᱹ ᱫᱤᱱ, ᱡᱤᱥᱩ ᱴᱷᱮᱱ ᱠᱟᱹᱭ ᱢᱮᱴᱟᱣᱮᱱ ᱛᱤᱧ᱾ ᱪᱮᱫ ᱠᱟᱱᱟᱭ ᱫᱤᱱ ᱫᱤᱱ ᱡᱟᱜᱽᱣᱟᱨ, ᱟᱨ ᱠᱚ ᱛᱩᱞᱩᱡ ᱪᱮᱦᱨᱟ ᱛᱟᱦᱮᱸ᱾ ᱨᱟᱹᱥᱠᱟᱹ ᱫᱤᱱ, ᱨᱟᱹᱥᱠᱟᱹ ᱫᱤᱱ, ᱡᱤᱥᱩ ᱴᱷᱮᱱ ᱠᱟᱹᱭ ᱢᱮᱴᱟᱣᱮᱱ ᱥᱟᱵᱟᱫ ᱥᱠᱩᱞ ᱮᱦᱚᱵᱚᱜ ᱞᱟᱹᱜᱤᱫ ᱫᱮᱞᱟ ᱵᱚᱱ ᱠᱚᱭ ᱡᱚᱝᱟ᱾ ᱮ ᱟᱞᱮᱨᱮᱱ ᱥᱟᱱᱟᱢ ᱫᱟᱲᱮᱭᱟᱱ ᱡᱤᱣᱤ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱤᱧ ᱮᱢᱟᱢ ᱠᱟᱱᱟ, ᱪᱮᱫᱟᱜ ᱡᱮ ᱜᱚᱴᱟ ᱦᱟᱯᱛᱟ ᱟᱹᱰᱤ ᱱᱟᱭ ᱱᱟᱯᱟᱭᱮᱢ ᱫᱚᱦᱚ ᱟᱹᱜᱩ ᱠᱮᱫ ᱞᱮᱭᱟ ᱟᱨ ᱱᱤᱭᱟᱹ ᱥᱟᱵᱟᱫ ᱫᱤᱱᱮᱢ ᱧᱮᱞ ᱛᱤᱭᱳᱜ ᱦᱚᱪᱚ ᱠᱮᱫ ᱞᱮᱛᱮ ᱵᱟᱵᱟ, ᱟᱹᱰᱤ ᱟᱹᱰᱤ ᱥᱟᱨᱦᱟᱣ᱾ ᱱᱤᱭᱟᱹ ᱥᱚᱢᱚᱭ ᱚᱠᱚᱭ ᱠᱚᱫᱚ ᱠᱚ ᱞᱟᱹᱭᱟ ᱥᱟᱵᱟᱫ ᱞᱮᱥᱚᱱ ᱵᱟᱵᱟ, ᱩᱱᱠᱩ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ ᱟᱨ ᱟᱞᱮ ᱠᱚ ᱛᱤᱱᱟᱹᱜ ᱫᱚᱞᱮ ᱟᱸᱡᱚᱢᱟ, ᱟᱞᱮ ᱢᱚᱛ ᱨᱮᱦᱚᱸ ᱦᱩᱭᱩᱜ ᱢᱮ, ᱡᱟᱛᱮ ᱢᱚᱡᱽ ᱛᱮᱞᱮ ᱪᱮᱫ ᱫᱟᱲᱮᱭᱟᱜ ᱟᱨ ᱚᱱᱠᱟ ᱞᱮᱠᱟᱛᱮ ᱟᱞᱮ ᱟᱞᱮᱭᱟᱜ ᱡᱤᱵᱚᱱ ᱨᱮᱞᱮ ᱞᱟᱹᱜᱩ ᱫᱟᱲᱮᱭᱟᱜ ᱛᱮ ᱟᱢᱟᱜ ᱜᱮ ᱢᱟᱱ ᱟᱨ ᱢᱮᱦᱢᱟ ᱦᱩᱭ ᱫᱟᱲᱮᱭᱟᱜᱼᱟ᱾ ᱱᱤᱭᱟᱹ ᱥᱟᱵᱟᱫ ᱥᱠᱩᱞ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ᱾ ᱱᱤᱭᱟᱹ ᱦᱚᱯᱚᱱ ᱱᱮᱦᱚᱨ ᱠᱚᱭ ᱡᱚᱝ ᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱤᱱ᱾ ᱱᱤᱭᱟᱹ ᱚᱠᱛᱮ ᱨᱮ ᱢᱤᱥᱚᱱ ᱠᱟᱹᱦᱱᱤ ᱵᱚᱱ ᱟᱸᱡᱚᱢᱟ᱾ ᱡᱚᱛᱚ ᱠᱚ ᱥᱟᱵᱟᱫ ᱡᱚᱦᱟᱨ᱾ ᱤᱥᱚᱨ ᱵᱟᱵᱟ ᱜᱩᱱ ᱢᱟᱱ ᱡᱚᱦᱟᱨ ᱤᱧ ᱮᱢᱟᱭ ᱠᱟᱱᱟ ᱱᱚᱣᱟ ᱥᱚᱢᱚᱭ ᱤᱭᱟᱹᱛᱮ᱾ ᱱᱤᱭᱟᱹ ᱫᱚ ᱢᱟ ᱢᱤᱥᱚᱱ ᱠᱟᱹᱦᱱᱤ ᱫᱚ ᱠᱤᱨᱜᱤᱡᱥᱛᱟᱱ ᱠᱷᱚᱱ ᱦᱮᱡ ᱠᱟᱱᱟ ᱟᱨ ᱚᱠᱟᱴᱟᱜ ᱠᱟᱹᱦᱱᱤ ᱠᱟᱱ ᱚᱱᱟ ᱨᱮᱭᱟᱜ ᱵᱚᱦᱚᱜ ᱠᱟᱛᱷᱟ ᱫᱚ ᱠᱟᱱᱟ ᱡᱤᱭᱚᱱᱮ ᱵᱚᱫᱚᱞᱮᱫ ᱠᱷᱮᱞᱟ᱾ ᱱᱚᱰᱮ ᱫᱚ ᱢᱤᱫᱴᱮᱱ ᱠᱚᱲᱟ ᱵᱤᱥᱚᱭ ᱛᱮ ᱚᱞ ᱠᱟᱱᱟ ᱟᱨ ᱩᱱᱤᱭᱟᱜ ᱧᱩᱛᱩᱢ ᱫᱚ ᱠᱟᱱᱟ ᱡᱤᱥᱩᱥ ᱢᱤᱠᱥᱢᱤᱞᱤᱭᱟᱱᱳ ᱜᱚᱢᱮᱡᱽ᱾ ᱩᱱᱤ ᱫᱚ 24 ᱵᱚᱪᱷᱚᱨ ᱨᱮᱱᱮ ᱛᱟᱦᱮᱸ ᱠᱟᱱᱟ ᱟᱨ ᱛᱤᱨᱮ ᱩᱱᱤ ᱫᱚ ᱠᱷᱮᱞᱟ ᱛᱮ ᱡᱟᱹᱵᱩᱱ ᱟᱠᱟᱱ ᱠᱷᱚᱱ ᱡᱩᱛ ᱟᱨᱚᱜ ᱞᱟᱹᱜᱤᱫ ᱛᱮ ᱫᱟᱹᱵᱤ ᱨᱮᱭᱟᱜ ᱢᱤᱫᱴᱮᱱ ᱢᱩᱦᱤᱢ ᱚᱯᱟᱨᱮᱥᱚᱱ ᱚᱠᱛᱮ ᱨᱮ ᱡᱤᱥᱩᱥ ᱫᱚ ᱛᱷᱚᱲᱟ ᱞᱟᱹᱜᱤᱫ ᱛᱮ ᱵᱟᱭ ᱜᱚᱡ ᱞᱮᱱᱟ᱾ ᱚᱯᱟᱨᱮᱥᱚᱱ ᱛᱟᱭᱚᱢ ᱩᱱᱤ ᱫᱚ ᱤᱥᱚᱨ ᱞᱟᱹᱜᱤᱫ ᱛᱮ ᱟᱹᱰᱤ ᱟᱸᱴ ᱵᱤᱥᱮᱥ ᱡᱟᱦᱟᱱᱟᱜ ᱪᱤᱠᱟᱹᱭ ᱥᱟᱱᱟ ᱠᱮᱫᱮᱭᱟ᱾ ᱢᱮᱱᱠᱷᱟᱱ ᱪᱮᱫ ᱮ ᱪᱤᱠᱟᱹᱭᱟ? ᱡᱤᱥᱩᱥ ᱫᱚ ᱟᱨᱡᱮᱱᱴᱤᱱᱟ ᱨᱮᱭᱟᱜ ᱨᱤᱵᱷᱟᱨ ᱯᱞᱮᱴ ᱤᱭᱩᱱᱤᱵᱷᱟᱨᱥᱤᱴᱤ ᱠᱷᱚᱱᱟᱜ ᱯᱟᱲᱦᱟᱣ ᱯᱩᱨᱟᱹᱣ ᱛᱟᱭᱚᱢ ᱢᱤᱫ ᱪᱟᱸᱫᱚ ᱞᱤᱴᱟᱨᱮᱪᱟᱨ ᱤᱵᱷᱟᱱᱡᱮᱞᱤᱡᱚᱢ ᱞᱮᱠᱟ ᱠᱟᱹᱢᱤ ᱞᱟᱹᱜᱤᱫ ᱛᱮ ᱤᱥᱚᱨ ᱜᱩᱱᱢᱟᱱ ᱡᱚᱦᱟᱨ ᱥᱮ ᱩᱱᱤᱭᱟᱜ ᱠᱟᱹᱢᱤ ᱞᱟᱹᱜᱤᱫ ᱛᱮ ᱜᱚᱴᱟ ᱴᱷᱤᱠ ᱠᱮᱫᱟ᱾ ᱯᱩᱛᱷᱤ ᱟᱹᱠᱷᱨᱤᱧ ᱠᱟᱛᱮ ᱚᱠᱟᱭ ᱠᱟᱢᱟᱣᱮᱫ ᱠᱟᱱ, ᱚᱱᱟ ᱫᱚ ᱥᱮᱵᱷᱮᱱ ᱰᱮ ᱮᱰᱵᱷᱮᱱᱴᱤᱥ ᱢᱟᱱᱰᱮ ᱨᱮ ᱮᱢᱮᱫ ᱠᱟᱱ ᱛᱟᱦᱮᱸ ᱠᱟᱱᱟ᱾ ᱟᱡᱟᱜ ᱯᱟᱲᱦᱟᱣ ᱨᱮᱭᱟᱜ ᱢᱩᱪᱟᱹᱫ ᱵᱚᱪᱷᱚᱨ ᱨᱮ ᱡᱤᱥᱩᱥ ᱫᱚ ᱡᱤᱢᱱᱟᱥᱴᱤᱠ ᱨᱮ ᱥᱮᱞᱮᱫᱚᱜ ᱟᱹᱰᱤ ᱦᱟᱨᱚᱱᱮ ᱟᱹᱭᱠᱟᱹᱣ ᱠᱮᱫᱟ᱾ ᱪᱮᱪᱮᱫ ᱠᱚᱦᱚᱸ ᱪᱮᱦᱟᱣ ᱠᱮᱫᱮᱭᱟᱠᱚ, ᱡᱩᱫᱤ ᱩᱱᱤ ᱫᱚ ᱡᱟᱹᱨᱩᱲᱚᱜᱼᱟ ᱠᱚ ᱟᱨ ᱵᱟᱭ ᱯᱩᱨᱟᱹᱣ ᱫᱟᱲᱮᱭᱟᱜ ᱠᱷᱟᱡ, ᱩᱱᱤ ᱫᱚ ᱜᱨᱮᱡᱩᱭᱮᱥᱚᱱ ᱫᱚ ᱵᱟᱝ ᱦᱩᱭᱩᱜ ᱛᱟᱭᱟ᱾ ᱟᱨ ᱰᱚᱠᱴᱚᱨ ᱦᱚᱸ ᱩᱱᱤᱭᱟᱜ ᱢᱮᱡᱚᱨ ᱵᱚᱫᱚᱞ ᱞᱟᱹᱜᱤᱫ ᱠᱚ ᱢᱮᱛᱟᱫᱮ ᱛᱟᱦᱮᱱᱟ᱾ ᱟᱨ ᱰᱚᱠᱴᱚᱨ ᱫᱚ ᱱᱚᱣᱟ ᱦᱚᱸᱭ ᱢᱮᱱ ᱠᱮᱫᱟ, ᱡᱩᱫᱤ ᱟᱢ ᱫᱚ ᱡᱤᱢᱱᱟᱥᱴᱤᱠ ᱨᱮᱢ ᱥᱮᱞᱮᱫ ᱤᱫᱤᱜ ᱠᱷᱟᱡ ᱟᱢᱟᱜ ᱫᱟᱹᱵᱤ ᱵᱟᱹᱲᱤᱡ ᱤᱫᱤᱜ ᱛᱟᱢᱟ᱾ ᱡᱤᱥᱩᱥ ᱫᱚ ᱟᱡᱟᱜ ᱢᱮᱡᱚᱨ ᱵᱚᱫᱚᱞ ᱫᱚ ᱵᱟᱭ ᱢᱮᱱᱮᱫ ᱛᱟᱦᱮᱸ ᱠᱟᱱᱟ᱾ ᱜᱨᱮᱡᱩᱭᱮᱥᱚᱱ ᱴᱷᱤᱠ ᱴᱷᱟᱠ ᱠᱟᱛᱮ ᱩᱱᱤ ᱫᱚ ᱚᱱᱟ ᱪᱷᱟᱰᱟ ᱢᱮᱡᱚᱨ ᱵᱚᱫᱚᱞ ᱠᱟᱛᱮ ᱤᱭᱩᱱᱤᱵᱷᱟᱨᱥᱤᱴᱤ ᱨᱮ ᱟᱨ ᱛᱷᱚᱲᱟ ᱵᱚᱪᱷᱚᱨ ᱛᱟᱦᱮᱱ ᱞᱟᱹᱜᱤᱫ ᱛᱮ ᱴᱟᱠᱟ ᱦᱚᱸ ᱵᱟᱝ ᱛᱟᱦᱮᱸ ᱠᱟᱱ ᱛᱟᱭᱟ᱾ ᱡᱤᱥᱩᱥ ᱫᱚ ᱛᱟᱭᱚᱢ ᱫᱟᱨᱟᱢ ᱞᱟᱹᱜᱤᱫ ᱮ ᱦᱩᱫᱤᱥ ᱮᱱᱟ ᱟᱨ ᱩᱱ ᱚᱠᱛᱮ ᱨᱮᱜᱮ ᱩᱱᱤ ᱨᱮᱱ ᱜᱟᱛᱮ ᱢᱟᱨᱠᱩᱥ ᱫᱚ ᱩᱱᱤᱭᱮ ᱠᱩᱞᱤ ᱠᱮᱫᱮᱭᱟ ᱡᱮ, ᱜᱨᱮᱡᱩᱭᱮᱥᱚᱱ ᱛᱟᱭᱚᱢ ᱫᱚ ᱪᱮᱫ ᱮᱢ ᱪᱤᱠᱟᱹᱭᱟ ᱢᱮᱱᱛᱮ᱾ ᱡᱤᱥᱩᱥ ᱫᱚ ᱩᱱᱤᱭᱟᱜ ᱜᱚᱴᱟ ᱠᱟᱛᱷᱟ ᱡᱮ ᱢᱤᱫ ᱪᱟᱸᱫᱚ ᱞᱟᱹᱜᱤᱫ ᱛᱮ ᱞᱤᱴᱟᱨᱮᱪᱟᱨ ᱤᱵᱷᱟᱱᱡᱮᱞᱤᱥᱴᱤᱠ ᱟᱨ ᱚᱸᱰᱮ ᱠᱷᱚᱱ ᱠᱟᱢᱟᱣ ᱥᱟᱱᱟᱢ ᱴᱟᱠᱟ ᱫᱚ ᱮᱰᱵᱷᱮᱱᱴᱤᱥ ᱢᱟᱱᱰᱮᱨ ᱨᱮ ᱮᱢᱚᱜ ᱞᱟᱹᱜᱤᱫ ᱟᱭᱟᱜ ᱜᱚᱴᱟ ᱨᱮᱭᱟᱜ ᱠᱟᱛᱷᱟᱭ ᱞᱟᱹᱭ ᱟᱫᱮᱭᱟ᱾ ᱢᱟᱨᱠᱩᱥ ᱫᱚ ᱚᱱᱟ ᱠᱟᱛᱷᱟᱭ ᱠᱩᱥᱤᱭᱟᱫᱟ, ᱟᱨ ᱢᱮᱱᱠᱷᱟᱱ ᱩᱱᱤ ᱴᱷᱮᱱ ᱫᱚ ᱟᱨ ᱢᱤᱫᱴᱮᱱ ᱩᱯᱟᱹᱭ ᱛᱟᱦᱮᱸ ᱠᱟᱱᱟ᱾ ᱪᱮᱫᱟᱜ ᱠᱨᱤᱡᱤᱥᱛᱟᱱ ᱵᱟᱢ ᱪᱟᱞᱟᱜ ᱠᱟᱱᱟ? ᱩᱱᱤᱭᱮ ᱠᱩᱞᱤ ᱠᱮᱫᱮᱭᱟᱭ᱾ ᱢᱟᱨᱠᱩᱥ ᱫᱚ ᱠᱨᱤᱡᱤᱥᱛᱟᱱ ᱨᱮᱭᱟᱜ ᱢᱤᱫᱴᱮᱱ ᱮᱰᱵᱷᱮᱱᱴᱤᱥ ᱥᱠᱩᱞ ᱨᱮ ᱢᱤᱫ ᱵᱚᱪᱷᱚᱨ ᱫᱤᱱ ᱞᱟᱹᱜᱤᱫ ᱛᱮ ᱵᱷᱚᱞᱚᱱᱴᱤᱭᱟᱨ ᱞᱮᱠᱟᱛᱮᱭ ᱠᱟᱹᱢᱤ ᱠᱮᱫᱟ᱾ ᱡᱤᱥᱩᱥ ᱫᱚ ᱵᱟᱨᱟᱵᱟᱹᱨᱤ ᱫᱷᱟᱹᱨᱛᱤ ᱫᱟᱬᱟᱭ ᱨᱮᱭᱟᱜ ᱫᱚ ᱵᱟᱭ ᱦᱩᱫᱤᱥ ᱟᱠᱟᱫ ᱛᱟᱦᱮᱸ ᱠᱟᱱᱟ᱾ ᱢᱮᱱᱠᱷᱟᱱ ᱡᱤᱥᱩᱥ ᱫᱚ ᱩᱱᱤᱭᱟᱜ ᱥᱚᱞᱦᱟᱭ ᱠᱩᱥᱤᱭᱟᱫᱟ, ᱚᱠᱟ ᱫᱚ ᱢᱟᱨᱠᱩᱥᱮ ᱢᱮᱛᱟᱫᱮ ᱛᱟᱦᱮᱱᱚᱜ ᱠᱨᱤᱡᱤᱥᱛᱟᱱ ᱪᱟᱞᱟᱜ ᱞᱟᱹᱜᱤᱫ ᱛᱮ᱾ ᱩᱱᱤ ᱫᱚᱭ ᱠᱚᱭ ᱡᱚᱝ ᱠᱮᱫᱟ ᱟᱨ ᱤᱥᱚᱨ ᱴᱷᱮᱱ ᱜᱚᱜ ᱫᱚᱦᱚ ᱠᱮᱫᱟ ᱡᱮ ᱱᱤᱭᱟᱹ ᱵᱚᱪᱷᱚᱨ ᱩᱱᱤᱭᱟᱜ ᱜᱨᱮᱡᱩᱭᱮᱥᱚᱱ ᱦᱩᱭ ᱞᱮᱱᱠᱷᱟᱱ ᱩᱱᱤ ᱫᱚ ᱠᱨᱤᱡᱤᱥᱛᱟᱱᱮ ᱪᱟᱞᱟᱜᱼᱟ ᱟᱨ ᱤᱥᱚᱨᱟᱜ ᱠᱟᱹᱢᱤ ᱚᱸᱰᱮᱭ ᱮᱦᱚᱵᱟ᱾ ᱛᱤᱱᱨᱮ ᱡᱤᱢᱱᱟᱥᱴᱤᱠ ᱨᱮᱭᱟᱜ ᱢᱩᱪᱟᱹᱫ ᱵᱤᱫᱟᱹ ᱮᱢᱚᱜ ᱨᱮᱭᱟᱜ ᱥᱚᱢᱚᱭ ᱛᱤᱭᱳᱜ ᱱᱟ, ᱡᱤᱥᱩᱥ ᱫᱚᱭ ᱠᱚᱭ ᱡᱚᱝ ᱠᱮᱫᱟ ᱡᱮᱢᱚᱱ ᱩᱱᱤ ᱫᱚ ᱟᱹᱰᱤ ᱠᱟᱹᱴᱷᱤᱱᱟᱜ ᱵᱮᱭᱟᱢ ᱦᱚᱸᱭ ᱫᱟᱲᱮᱭᱟᱜ᱾ ᱩᱱᱤᱭᱟᱜ ᱦᱟᱦᱟᱲᱟ ᱞᱮᱠᱟᱛᱮ ᱩᱱᱤ ᱫᱚ ᱡᱚᱛᱚ ᱵᱮᱭᱟᱢ ᱢᱚᱡᱽ ᱛᱮᱭᱮ ᱯᱩᱨᱟᱹᱣ ᱠᱮᱫᱟ᱾ ᱛᱟᱭᱚᱢ ᱛᱮ ᱰᱚᱠᱴᱚᱨ ᱫᱚ ᱩᱱᱤᱭᱟᱜ ᱫᱟᱹᱵᱤᱭᱮ ᱵᱤᱰᱟᱹᱣ ᱠᱮᱫ ᱛᱟᱭᱟ ᱟᱨᱮ ᱦᱟᱦᱟᱲᱟᱭᱮᱱᱟ᱾ ᱢᱟᱨᱮᱭᱟᱜ ᱡᱟᱠᱷᱟᱢ ᱫᱚ ᱵᱩᱜᱤ ᱟᱠᱟᱱ ᱛᱟᱦᱮᱱᱟ, ᱚᱱᱟ ᱫᱚ ᱠᱷᱟᱹᱴᱤ ᱦᱟᱦᱟᱲᱟᱣᱟᱜ ᱜᱮ ᱛᱟᱦᱮᱸ ᱠᱟᱱᱟ᱾ ᱡᱤᱥᱩᱥ ᱫᱚ ᱜᱨᱮᱡᱩᱭᱮᱥᱚᱱ ᱦᱩᱭᱮᱱ ᱛᱟᱭᱟ ᱟᱨ ᱢᱤᱫ ᱪᱟᱸᱫᱚ ᱛᱟᱭᱚᱢ ᱩᱱᱤ ᱫᱚ ᱠᱨᱤᱡᱤᱥᱛᱟᱱ ᱩᱰᱩᱠ ᱪᱟᱞᱟᱣ ᱮᱱᱟ᱾ ᱴᱚᱠᱢᱚᱠ ᱨᱮᱭᱟᱜ ᱮᱰᱵᱷᱮᱱᱴᱤᱥ ᱥᱠᱩᱞ ᱨᱮ ᱥᱮᱴᱮᱨ ᱠᱟᱛᱮ ᱡᱤᱥᱩᱥ ᱫᱚ ᱯᱷᱤᱡᱤᱠᱮᱞ ᱥᱮ ᱚᱠᱟ ᱫᱚ ᱦᱚᱲᱢᱚ ᱛᱮᱭᱟᱜ ᱠᱷᱮᱞᱳᱰ ᱨᱮᱱ ᱢᱩᱠᱷᱤᱭᱟᱹ ᱠᱚ ᱫᱚᱦᱚ ᱠᱮᱫᱮᱭᱟ᱾ ᱟᱨ ᱟᱹᱭᱩᱵ ᱵᱮᱞᱟ ᱚᱠᱛᱮ ᱟᱰᱮ ᱯᱟᱥᱮ ᱨᱮᱱ ᱜᱤᱫᱽᱨᱟᱹ ᱠᱚ ᱞᱟᱹᱜᱤᱫ ᱛᱮ ᱦᱩᱭ ᱦᱚᱪᱚᱭᱮᱫ ᱠᱟᱱ ᱥᱚᱠᱚᱨ ᱠᱷᱮᱞᱟ ᱨᱮᱱ ᱪᱮᱪᱮᱫ ᱤᱡ ᱠᱚ ᱫᱚᱦᱚ ᱠᱮᱫᱮᱭᱟ᱾ ᱥᱚᱠᱚᱨ ᱠᱞᱟᱥ ᱫᱚ ᱥᱠᱩᱞ ᱨᱮᱭᱟᱜ ᱱᱟᱣᱟ ᱜᱮᱢ, ᱚᱠᱟ ᱫᱚ 2017 ᱨᱮᱭᱟᱜ 13ᱭᱟᱜ ᱥᱟᱵᱟᱫ ᱫᱟᱱ ᱦᱚᱛᱮᱛᱮ ᱵᱮᱱᱟᱣ ᱟᱠᱟᱱ, ᱚᱸᱰᱮ ᱠᱚ ᱧᱟᱯᱟᱢᱚᱜ ᱠᱟᱱᱟ ᱟᱨ ᱠᱚ ᱪᱮᱫ ᱮᱫ ᱠᱟᱱ ᱛᱟᱦᱮᱸ ᱠᱟᱱᱟ᱾ ᱢᱮᱱᱠᱷᱟᱱ ᱚᱱᱟ ᱫᱚ ᱠᱟᱹᱦᱱᱤ ᱨᱮᱭᱟᱜ ᱢᱩᱪᱟᱹᱫ ᱫᱚ ᱵᱟᱝ ᱠᱟᱱᱟ᱾ ᱡᱤᱥᱩᱥ ᱫᱚ ᱜᱤᱫᱽᱨᱟᱹ ᱠᱚ ᱢᱤᱫᱴᱮᱱ ᱠᱷᱮᱞᱟᱭᱮᱫ ᱠᱟᱱ ᱛᱟᱦᱮᱸ ᱠᱟᱱ ᱨᱮ, ᱡᱤᱥᱩᱥ ᱫᱚ ᱩᱱᱠᱩ ᱜᱤᱫᱽᱨᱟᱹ ᱠᱚ ᱨᱮ ᱟᱹᱰᱤ ᱢᱟᱨᱟᱝ ᱵᱚᱫᱚᱞᱚᱜ ᱮ ᱧᱮᱞ ᱠᱮᱫᱟ᱾ ᱜᱤᱫᱽᱨᱟᱹ ᱠᱚᱫᱚ ᱡᱟᱣ ᱜᱮᱠᱚ ᱡᱷᱚᱜᱽᱲᱟ ᱟᱨ ᱠᱚ ᱞᱟᱹᱲᱦᱟᱹᱭᱚᱜ ᱠᱟᱱ ᱛᱟᱦᱮᱸ ᱠᱟᱱᱟ᱾ ᱢᱮᱱᱠᱷᱟᱱ ᱩᱱᱠᱩ ᱫᱚᱠᱚ ᱛᱷᱤᱨ ᱮᱱᱟ ᱛᱤᱱᱨᱮ ᱩᱱᱤ ᱫᱚᱭ ᱢᱮᱛᱟᱫ ᱠᱚᱣᱟ, "ᱟᱵᱚ ᱫᱚ ᱵᱚᱭᱦᱟ ᱟᱨ ᱢᱤᱥᱨᱟ ᱠᱟᱱᱟ ᱵᱚᱱ, ᱟᱵᱚ ᱫᱚ ᱞᱟᱹᱲᱦᱟᱹᱭᱚᱜ ᱨᱮᱭᱟᱜ ᱡᱟᱹᱨᱩᱲ ᱫᱚ ᱵᱟᱹᱱᱩᱜ ᱛᱟᱵᱚᱱᱟ᱾" ᱟᱫᱚᱢ ᱠᱚᱲᱟ ᱠᱚᱫᱚ ᱵᱩᱵᱩᱞᱟᱜ ᱧᱩᱧᱩ ᱧᱮᱞ ᱠᱮᱫ ᱠᱚ ᱠᱷᱟᱱ ᱩᱱᱤ ᱫᱚ ᱧᱩᱧᱩ ᱵᱟᱹᱜᱤ ᱞᱟᱹᱜᱤᱫ ᱛᱮᱭᱮ ᱥᱚᱞᱦᱟᱣᱟᱫ ᱠᱚᱣᱟ᱾ "ᱚᱱᱟ ᱫᱚ ᱟᱯᱮᱭᱟᱜ ᱦᱚᱲᱢᱚ ᱞᱟᱹᱜᱤᱫ ᱛᱮ ᱵᱟᱹᱲᱤᱡ ᱜᱮᱭᱟ", ᱩᱱᱤᱭᱮ ᱢᱮᱛᱟᱫ ᱠᱚᱣᱟ᱾ ᱠᱚᱲᱟ ᱠᱚᱫᱚ ᱧᱩᱧᱩ ᱠᱚ ᱵᱟᱹᱜᱤ ᱠᱮᱫᱟ᱾ ᱡᱤᱥᱩᱥ ᱫᱚ ᱚᱱᱟ ᱨᱟᱹᱥᱠᱟᱹᱭᱮ ᱵᱩᱡᱷᱟᱹᱣᱮᱫ ᱠᱟᱱᱟ ᱡᱮ ᱩᱱᱤ ᱫᱚ ᱟᱡ ᱟᱡ ᱡᱤᱭᱚᱱ ᱨᱮᱭᱟᱜ ᱢᱤᱫ ᱵᱚᱪᱷᱚᱨ ᱠᱨᱤᱥᱛᱟᱱ ᱨᱮ ᱵᱷᱚᱞᱚᱱᱴᱤᱭᱟᱨ ᱞᱮᱠᱟᱛᱮᱭ ᱮᱢ ᱠᱮᱫᱟ᱾ "ᱤᱧ ᱫᱚ ᱤᱧ ᱨᱮᱱ ᱯᱟᱹᱴᱷᱩᱣᱟᱹ ᱠᱚ ᱴᱷᱮᱱ ᱢᱟᱨᱟᱝ ᱵᱚᱫᱚᱞᱚᱜ ᱤᱧ ᱧᱮᱞᱮᱫ ᱠᱟᱱᱟ", ᱩᱱᱤᱭᱮ ᱢᱮᱱᱮᱫ ᱠᱟᱱᱟ᱾ ᱥᱟᱶᱛᱮ ᱟᱞᱮ ᱫᱚ ᱮᱴᱟᱜ ᱥᱠᱩᱞ ᱠᱚ ᱛᱩᱞᱩᱡ ᱦᱮᱯᱨᱟᱣ ᱨᱮ ᱛᱤᱥ ᱦᱚᱸ ᱵᱟᱞᱮ ᱦᱟᱨᱟᱣ ᱞᱮᱱᱟ᱾ 3 ᱵᱚᱪᱷᱚᱨ ᱞᱟᱦᱟ ᱨᱮᱭᱟᱜ 13ᱭᱟᱜ ᱥᱟᱵᱟᱫ ᱫᱟᱱ ᱦᱚᱛᱮᱛᱮ ᱴᱚᱠᱢᱚᱠ ᱥᱠᱩᱞ ᱨᱮ ᱱᱟᱣᱟ ᱛᱮ ᱡᱤᱢᱱᱟᱥᱴᱤᱠ ᱵᱮᱭᱟᱢᱚᱜ ᱴᱷᱟᱹᱭ ᱠᱚ ᱵᱮᱱᱟᱣ ᱟᱠᱟᱫᱟ᱾ ᱠᱤᱨᱜᱤᱡᱥᱛᱟᱱ ᱟᱨ ᱮᱴᱟᱜ ᱤᱭᱩᱨᱳ ᱮᱥᱤᱭᱟ ᱰᱤᱵᱷᱤᱡᱚᱱ ᱨᱮᱭᱟᱜ ᱮᱰᱵᱷᱮᱱᱴᱤᱥᱴ ᱥᱤᱠᱷᱱᱟᱹᱛ ᱠᱚ ᱜᱚᱲᱚ ᱥᱚᱯᱚᱦᱚᱫ ᱟᱨ ᱠᱷᱟᱹᱛᱤᱨ ᱛᱮ ᱟᱭᱢᱟ ᱜᱩᱱᱢᱟᱱ ᱡᱚᱦᱟᱨ᱾ ᱟᱯᱮᱭᱟᱜ ᱫᱟᱱ ᱠᱚ ᱧᱩᱛᱩᱢ ᱛᱮ ᱚᱠᱟ ᱫᱚ ᱴᱚᱠᱢᱚᱠ ᱥᱠᱩᱞ ᱨᱮ ᱜᱮᱢ ᱥᱮ ᱵᱮᱭᱟᱢᱚᱜ ᱴᱷᱟᱹᱭ ᱠᱚ ᱵᱮᱱᱟᱣ ᱫᱟᱲᱮᱭᱟᱫᱟ, ᱚᱱᱟ ᱤᱭᱟᱹᱛᱮ ᱡᱚᱛᱚ ᱠᱚ ᱡᱚᱦᱟᱨ᱾ ᱥᱟᱱᱟᱢ ᱠᱚ ᱡᱚᱦᱟᱨ᱾ ᱛᱮᱦᱮᱧ ᱟᱯᱮ ᱥᱟᱱᱟᱢ ᱠᱚ ᱱᱤᱭᱟᱹ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱵᱚᱱ ᱩᱯᱨᱩᱢᱚᱜᱼᱟ᱾ ᱱᱚᱰᱮ ᱠᱚ ᱫᱩᱲᱩᱵ ᱠᱟᱱ ᱢᱟᱦᱟᱥᱚᱭ ᱠᱚ, ᱡᱚᱛᱚ ᱠᱷᱚᱡ ᱞᱟᱦᱟᱨᱮ ᱡᱩᱱᱮᱥ ᱢᱟᱨᱰᱤ, ᱥᱚᱧᱡᱤᱵ ᱴᱩᱰᱩ ᱟᱨ ᱯᱟᱥᱴᱚᱨ ᱠᱤᱥᱠᱩ᱾ ᱟᱫᱚ ᱫᱮᱞᱟ ᱯᱟᱴ ᱯᱟᱲᱦᱟᱣ ᱞᱟᱦᱟᱨᱮ ᱤᱥᱚᱨ ᱴᱷᱮᱡ ᱵᱚᱱ ᱡᱤᱢᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ, ᱪᱮᱫᱟᱜ ᱡᱮ ᱟᱢ ᱫᱚᱢ ᱫᱩᱞᱟᱹᱲ ᱠᱟᱜ ᱞᱮᱭᱟ ᱟᱨ ᱟᱞᱮ ᱥᱟᱶᱛᱮᱢ ᱦᱩᱭ ᱠᱟᱱᱟ᱾ ᱵᱟᱵᱟ, ᱛᱮᱦᱮᱧ ᱥᱟᱵᱟᱫ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱥᱚᱱᱚᱛ ᱡᱤᱣᱤ ᱠᱚ ᱫᱟᱱ ᱟᱞᱮ ᱢᱮ, ᱡᱮᱢᱚᱱ ᱯᱟᱴ ᱞᱮ ᱪᱮᱫ ᱨᱮ ᱟᱹᱭᱩᱨ ᱞᱮ ᱟᱨ ᱚᱱᱠᱟ ᱞᱮᱠᱟ ᱟᱞᱮ ᱞᱮ ᱪᱮᱫ ᱫᱟᱲᱮᱭᱟᱜ ᱟᱨ ᱫᱷᱟᱹᱨᱛᱤ ᱴᱩᱰᱟᱹᱝ ᱨᱮ ᱚᱱᱟ ᱞᱮᱠᱟᱞᱮ ᱥᱮᱱ ᱫᱟᱲᱮᱭᱟᱜ ᱵᱟᱵᱟ᱾ ᱠᱷᱚᱡᱚᱜ ᱠᱟᱱᱟᱞᱮ ᱡᱟᱦᱟᱸᱭ ᱠᱚᱠᱚ ᱪᱮᱫ ᱮᱫ ᱠᱟᱱ ᱩᱱᱠᱩ ᱥᱟᱶ ᱛᱮᱦᱚᱸ ᱦᱩᱭᱩᱜ ᱢᱮ᱾ ᱟᱨ ᱪᱮᱫ ᱞᱮ ᱠᱚᱭᱟ ᱵᱟᱵᱟ, ᱟᱞᱮ ᱫᱚ ᱟᱹᱰᱤ ᱠᱟᱹᱭ ᱫᱳᱥᱟᱱ ᱢᱟᱱᱣᱟ ᱠᱟᱱᱟᱞᱮ, ᱟᱞᱮᱭᱟᱜ ᱠᱟᱹᱭ ᱠᱚᱢ ᱤᱠᱟᱹᱭ ᱛᱟᱞᱮᱭᱟ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮᱞᱮ ᱠᱚᱭᱮᱜ ᱠᱟᱱ, ᱫᱟᱭᱟ ᱠᱟᱛᱮ ᱟᱛᱟᱝ ᱠᱟᱛᱟᱞᱮᱢ᱾ ᱟᱢᱮᱱ᱾ ᱫᱮᱞᱟ ᱛᱮᱦᱮᱧᱟᱜ ᱥᱟᱵᱟᱛ ᱯᱟᱴ ᱵᱚᱱ ᱧᱮᱞᱟ᱾ ᱟᱨ ᱛᱮᱦᱮᱧ ᱥᱟᱵᱟᱛ ᱯᱟᱴ ᱨᱮᱭᱟᱜ ᱵᱚᱦᱚᱜ ᱠᱟᱛᱷᱟᱭ ᱢᱮᱱᱮᱫ ᱠᱟᱱᱟ, ᱵᱟᱝ ᱦᱩᱫᱤᱥᱟᱜ ᱠᱚ ᱪᱤᱠᱟᱭ᱾ ᱟᱨ ᱱᱚᱰᱮ ᱭᱟᱫ ᱟᱭ ᱵᱚᱱ ᱧᱮᱞᱟ, ᱡᱮᱥᱟᱹᱭ ᱱᱟᱵᱤ ᱨᱮᱭᱟᱜ 53 ᱨᱮᱭᱟᱜ 5 ᱨᱮ ᱱᱚᱰᱮ ᱱᱚᱝᱠᱟᱭ ᱢᱮᱱᱮᱫ ᱠᱟᱱᱟ, ᱢᱮᱱᱠᱷᱟᱱ ᱩᱱᱤ ᱫᱚ ᱟᱵᱚᱱᱟᱜ ᱯᱟᱯ ᱠᱚ ᱤᱭᱟᱹᱛᱮ ᱜᱷᱟᱹ ᱞᱮᱱᱟ, ᱟᱵᱚᱱᱟᱜ ᱜᱷᱟᱹᱴ ᱤᱭᱟᱹᱛᱮ ᱛᱟᱞᱜᱟ ᱛᱩᱣᱟᱹᱜ ᱟᱠᱟᱱᱟ, ᱥᱟᱹᱡᱟᱹᱭ ᱫᱚ ᱩᱱᱤ ᱨᱮᱜᱮ ᱯᱟᱲᱟᱣ ᱮᱱᱟ, ᱚᱱᱮ ᱚᱱᱟ ᱛᱮᱵᱚ ᱱᱤᱨᱩᱜᱤᱭᱮᱱᱟ, ᱟᱨ ᱩᱱᱤᱭᱟᱜ ᱫᱟᱞ ᱩᱨᱛᱮ ᱟᱵᱚ ᱫᱚᱵᱚ ᱵᱩᱜᱤᱭᱮᱱᱟ᱾ ᱫᱮᱞᱟ ᱞᱟᱦᱟ ᱥᱮᱫ ᱵᱚᱱ ᱪᱟᱞᱟᱜᱼᱟ᱾ ᱱᱚᱰᱮ ᱢᱤᱫᱴᱮᱱ ᱠᱟᱹᱴᱤᱡ ᱢᱟᱨᱟᱝ ᱠᱟᱹᱦᱱᱤ ᱧᱟᱢᱚᱜ ᱠᱟᱱᱟ᱾ ᱟᱨ ᱱᱚᱰᱮ ᱢᱤᱫᱴᱮᱱ ᱪᱤᱱ ᱫᱤᱥᱚᱢ ᱨᱮᱱ ᱦᱚᱲ ᱵᱚᱱ ᱧᱟᱢᱮ ᱠᱟᱱᱟ᱾ ᱱᱩᱭ ᱪᱤᱱᱤ ᱵᱤᱥᱣᱟᱹᱥᱤ ᱫᱚ ᱟᱡ ᱫᱤᱥᱚᱢ ᱨᱮᱱ ᱦᱚᱲ ᱠᱚ ᱟᱹᱰᱤ ᱟᱸᱴᱮ ᱫᱩᱞᱟᱹᱲᱮᱫ ᱠᱚ ᱛᱟᱦᱮᱱᱟ᱾ ᱚᱠᱚᱭ ᱫᱚ ᱟᱯᱷᱨᱤᱠᱟ ᱠᱷᱟᱫᱟᱱ ᱨᱮ ᱜᱩᱞᱟᱢ ᱠᱚ ᱠᱷᱟᱴᱟᱜ ᱠᱟᱱ ᱛᱟᱦᱮᱸᱫ᱾ ᱟᱨ ᱩᱱᱤ ᱵᱤᱥᱣᱟᱹᱥᱤ ᱦᱚᱲᱟᱜ ᱧᱩᱛᱩᱢ ᱫᱚ ᱛᱟᱦᱮᱸ ᱠᱟᱱᱟ ᱞᱩ ᱯᱷᱩᱠ᱾ ᱩᱱᱤ ᱫᱚ ᱟᱡ ᱨᱮᱱ ᱫᱤᱥᱚᱢ ᱨᱮᱱ ᱦᱚᱲ ᱠᱚᱭ ᱫᱩᱞᱟᱹᱲᱮᱫ ᱠᱚ ᱛᱟᱦᱮᱸᱫ ᱤᱭᱟᱹᱛᱮ ᱩᱱᱤ ᱫᱚ ᱩᱱᱠᱩ ᱡᱤᱥᱩ ᱢᱟᱹᱥᱤ ᱨᱮᱭᱟᱜ ᱵᱷᱟᱜᱮ ᱥᱚᱢᱵᱟᱫ ᱞᱟᱹᱭ ᱟᱠᱚᱭ ᱠᱷᱚᱡᱚᱜ ᱠᱟᱱ ᱛᱟᱦᱮᱱᱟ᱾ ᱟᱨ ᱚᱱᱟ ᱫᱚ ᱪᱮᱫ ᱞᱮᱠᱟᱛᱮ ᱦᱩᱭ ᱠᱚᱜᱼᱟ ᱡᱮ ᱢᱤᱫᱴᱮᱡ ᱦᱚᱲ ᱜᱩᱞᱟᱢᱮ ᱵᱮᱱᱟᱜ ᱟᱨ ᱚᱱᱠᱟᱛᱮ ᱩᱱᱠᱩ ᱴᱷᱮᱱᱮ ᱥᱮᱴᱮᱨ ᱫᱟᱲᱮ ᱠᱚᱜᱼᱟ᱾ ᱛᱚᱵᱮ ᱱᱩᱭ ᱦᱚᱲ ᱫᱚ ᱩᱱᱠᱩᱭ ᱫᱩᱞᱟᱹᱲᱮᱫ ᱠᱚ ᱛᱟᱦᱮᱸᱫ ᱤᱭᱟᱹᱛᱮ ᱩᱱᱤ ᱫᱚᱭ ᱠᱩᱨᱩᱢᱩᱴᱩ ᱠᱮᱫᱟ᱾ ᱟᱨ ᱩᱱᱤ ᱫᱚ ᱟᱡ ᱜᱮ ᱜᱩᱞᱟᱢ ᱵᱮᱱᱟᱣ ᱮᱱᱟ ᱟᱨ ᱩᱱᱤ ᱫᱚ 5 ᱵᱚᱪᱷᱚᱨ ᱞᱟᱹᱜᱤᱫ ᱮ ᱟᱹᱠᱷᱨᱤᱧ ᱦᱚᱪᱚᱭᱮᱱᱟ᱾ ᱟᱨ ᱰᱮᱢᱨᱟ ᱨᱮ ᱩᱱᱤ ᱫᱚᱠᱚ ᱤᱫᱤ ᱠᱮᱫᱮᱭᱟ᱾ ᱟᱨ ᱚᱸᱰᱮ ᱡᱮᱭᱥᱮ ᱜᱮ ᱚᱱᱟ ᱠᱷᱟᱫᱟᱱ ᱨᱮ ᱥᱮᱴᱮᱨ ᱮᱱᱟ, ᱱᱩᱭ ᱫᱚ ᱟᱡ ᱨᱮᱱ ᱜᱟᱛᱮ ᱠᱚ ᱴᱷᱮᱡ ᱡᱤᱥᱩ ᱢᱟᱹᱥᱤᱭᱟᱜ ᱵᱷᱟᱜᱮ ᱥᱚᱢᱵᱟᱫ ᱮ ᱞᱟᱹᱭᱟᱫ ᱠᱚᱣᱟ᱾ ᱟᱨ ᱜᱚᱡᱚᱜ ᱞᱟᱦᱟᱨᱮ ᱩᱱᱤ ᱫᱚ 200 ᱦᱚᱲ ᱡᱤᱥᱩ ᱢᱟᱹᱥᱤᱭᱟᱜ ᱠᱟᱹᱦᱱᱤ ᱞᱟᱹᱭᱟᱫ ᱠᱚᱣᱟ ᱟᱨ ᱩᱱᱠᱩ ᱦᱚᱲ ᱫᱚ ᱡᱤᱥᱩ ᱢᱟᱹᱥᱤ ᱠᱚ ᱟᱯᱱᱟᱨ ᱠᱮᱫᱮᱭᱟ᱾ ᱟᱫᱚ ᱱᱚᱰᱮ ᱵᱚᱱ ᱧᱮᱞᱮᱫ ᱠᱟᱱᱟ ᱢᱤᱫᱴᱮᱡ ᱦᱚᱲ, ᱩᱱᱤ ᱩᱱᱠᱩᱣᱟᱜ ᱵᱷᱟᱹᱞᱟᱹᱭ ᱦᱩᱭᱩᱜ ᱞᱟᱹᱜᱤᱫ ᱩᱱᱤ ᱫᱚ ᱟᱡ ᱜᱮ ᱪᱤᱠᱟᱹᱭᱱᱟ, ᱢᱤᱫᱴᱮᱡ ᱜᱩᱞᱟᱢᱮ ᱵᱮᱱᱟᱣᱱᱟ᱾ ᱟᱫᱚ ᱱᱚᱰᱮ ᱵᱚᱱ ᱧᱮᱞᱮᱫ ᱠᱟᱱᱟ, ᱡᱮᱥᱟᱹᱭ ᱱᱟᱵᱤ ᱫᱚ ᱚᱠᱚᱭᱮ ᱵᱷᱚᱵᱤᱥᱵᱟᱱᱤ ᱠᱮᱫ ᱡᱮ ᱡᱤᱥᱩ ᱢᱟᱹᱥᱤ ᱚᱠᱚᱭ ᱫᱚ ᱢᱟᱱᱣᱟ ᱨᱩᱯᱮ ᱦᱟᱛᱟᱣ ᱠᱮᱫ ᱟᱨ ᱱᱤᱭᱟᱹ ᱫᱷᱟᱹᱨᱛᱤ ᱛᱮ ᱦᱮᱡ ᱮᱱ ᱟᱨ ᱩᱱᱤ ᱫᱚ ᱠᱟᱹᱭ ᱦᱚᱲ ᱠᱚ ᱞᱟᱹᱜᱤᱫ ᱟᱠᱚᱣᱟᱜ ᱡᱤᱣᱤᱭᱮ ᱟᱞᱟᱭ ᱠᱮᱫᱟ᱾ ᱟᱫᱚ ᱩᱱᱤ ᱵᱚᱱ ᱧᱮᱞᱮ ᱠᱟᱱᱟ ᱛᱤᱱᱟᱹᱜ ᱠᱚᱥᱴᱚ ᱠᱟᱛᱮ ᱱᱤᱭᱟᱹ ᱫᱷᱟᱹᱨᱛᱤ ᱨᱮ ᱦᱮᱡ ᱮᱱᱟᱭ ᱟᱨ ᱠᱚᱥᱴᱮ ᱥᱟᱦᱟᱣ ᱠᱮᱫᱟ ᱟᱨ ᱩᱱᱤ ᱫᱚ ᱟᱵᱚ ᱠᱚᱭ ᱵᱟᱧᱪᱟᱣ ᱠᱮᱫ ᱵᱚᱱᱟ᱾ ᱛᱚ ᱞᱟᱦᱟ ᱥᱮᱫ ᱵᱚᱱ ᱪᱟᱞᱟᱜᱼᱟ, ᱨᱚᱵᱤᱵᱟᱨ ᱦᱤᱞᱳᱜ ᱟᱜ ᱯᱟᱴ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱤᱥᱟᱹᱭᱟᱣᱟᱜ ᱥᱟᱹᱨᱤᱭᱟᱜ ᱵᱤᱰᱟᱹᱣ᱾ ᱟᱫᱚ ᱱᱚᱣᱟ ᱥᱚᱢᱚᱭᱤᱧ ᱮᱢᱟᱭ ᱠᱟᱱᱟ, ᱯᱟᱥᱴᱚᱨ ᱠᱤᱥᱠᱩᱭ ᱯᱩᱥᱴᱟᱹᱣ ᱟᱵᱚᱱᱟ᱾ ᱱᱚᱣᱟ ᱦᱟᱯᱛᱟ ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟ, ᱵᱟᱝ ᱦᱩᱫᱤᱥ ᱟᱱᱟᱜ ᱠᱚ ᱪᱮᱠᱟᱭ᱾ ᱟᱫᱚ ᱚᱱᱟ ᱵᱟᱵᱚᱛ ᱱᱚᱣᱟ ᱦᱟᱯᱛᱟ ᱵᱚᱱ ᱪᱮᱫᱟ᱾ ᱟᱨ ᱱᱚᱰᱮ ᱨᱚᱵᱤᱵᱟᱨ ᱦᱤᱞᱳᱜ ᱯᱟᱴ ᱨᱮ ᱚᱱᱮ ᱢᱮᱱᱮᱫ ᱠᱟᱱ ᱞᱮᱠᱟ ᱡᱮᱥᱟᱭᱟᱣᱟᱜ ᱥᱟᱹᱨᱤᱭᱟᱜ ᱛᱮᱫ ᱨᱮᱭᱟᱜ ᱵᱤᱰᱟᱹᱣ᱾ ᱟᱨ ᱱᱚᱣᱟ ᱞᱟᱦᱟ ᱥᱮᱫ ᱞᱟᱹᱭ ᱞᱟᱦᱟᱨᱮ ᱱᱚᱣᱟ ᱯᱟᱲᱦᱟᱣ ᱟᱸᱡᱚᱢ ᱤᱧ ᱢᱮᱱᱮᱫ ᱠᱟᱱ, ᱡᱮᱥᱟᱭᱟ 50 ᱨᱮᱭᱟᱜ 4 ᱠᱷᱚᱱ 10 ᱫᱷᱟᱹᱵᱤᱡ ᱯᱟᱲᱦᱟᱣ ᱤᱧ ᱢᱮᱱᱮᱫ ᱠᱟᱱ᱾ ᱱᱚᱰᱮ ᱧᱮᱞ ᱵᱚᱱ, ᱱᱚᱰᱮ ᱯᱨᱚᱵᱷᱩ ᱤᱥᱥᱚᱨ ᱫᱚᱭ ᱮᱢᱟᱣᱟᱠᱟᱫᱤᱧᱟᱹ ᱪᱮᱫ ᱟᱠᱟᱣᱟᱫ ᱠᱚ ᱦᱚᱲᱟᱜ ᱟᱞᱟᱝ ᱜᱮ, ᱡᱮᱢᱚᱱᱤᱧ ᱵᱟᱰᱟᱭ ᱠᱟᱛᱷᱟ ᱛᱮ ᱩᱱᱤ ᱛᱚᱝᱠᱚᱭᱮ ᱞᱟᱹᱜᱤᱫ ᱚᱠᱚᱭᱮ ᱞᱟᱸᱜᱟ ᱟᱠᱟᱱ, ᱥᱮᱛᱟᱜ ᱠᱮ ᱥᱮᱛᱟᱜ ᱩᱱᱤ ᱫᱚᱭ ᱮᱵᱷᱮᱱᱟ᱾ ᱩᱱᱤ ᱫᱚ ᱤᱧᱟᱹᱜ ᱞᱩᱛᱩᱨ ᱮ ᱮᱵᱷᱮᱱ ᱛᱤᱧᱟᱹ, ᱪᱮᱫ ᱟᱠᱟᱣᱟᱫ ᱠᱚ ᱦᱚᱲ ᱠᱚ ᱞᱮᱠᱟ ᱟᱸᱡᱚᱢ ᱞᱟᱹᱜᱤᱫ᱾ ᱯᱨᱚᱵᱷᱩ ᱤᱥᱥᱚᱨ ᱫᱚ ᱤᱧᱟᱹᱜ ᱞᱩᱛᱩᱨ ᱮ ᱡᱷᱤᱡ ᱠᱟᱹᱛᱤᱧᱟ, ᱟᱨ ᱤᱧ ᱫᱚ ᱵᱟᱹᱧ ᱴᱷᱚᱠ ᱞᱟᱜᱼᱟ, ᱤᱧ ᱫᱚ ᱵᱟᱹᱧ ᱯᱟᱹᱪ ᱨᱩᱣᱟᱹᱲ ᱞᱮᱱᱟ᱾ ᱟᱞᱟᱭ ᱠᱮᱫ ᱛᱤᱧᱟᱹᱧ ᱤᱧᱟᱹᱜ ᱫᱮᱭᱟ ᱫᱚ ᱫᱟᱫᱟᱞ ᱠᱚ ᱥᱮᱡ, ᱟᱨ ᱤᱧᱟᱹᱜ ᱡᱚᱦᱟ ᱫᱚ ᱜᱚᱪᱚ ᱨᱟᱪᱟᱜ ᱠᱚ ᱥᱮᱡ᱾ ᱢᱮᱫᱦᱟ ᱫᱚ ᱵᱟᱝ ᱵᱮᱫ ᱞᱮᱱᱟ ᱞᱟᱡᱟᱣ ᱟᱨ ᱛᱷᱩ ᱯᱟᱲᱟᱣᱟᱹᱧ ᱠᱷᱚᱱ᱾ ᱮᱱᱛᱮ ᱯᱨᱚᱵᱷᱩ ᱤᱥᱥᱚᱨ ᱫᱚᱭ ᱜᱚᱲᱚᱣᱟᱹᱧ ᱠᱟᱱᱟ, ᱚᱱᱟ ᱤᱭᱟᱹᱛᱮ ᱤᱧ ᱫᱚ ᱵᱟᱹᱧ ᱟᱸᱫᱽᱢᱟᱸᱫᱟᱣ ᱟᱠᱟᱱᱟ᱾ ᱚᱱᱟᱛᱮ ᱤᱧᱟᱹᱜ ᱢᱮᱫᱦᱟ ᱫᱚ ᱪᱚᱠᱢᱩᱠᱤ ᱫᱷᱤᱨᱤ ᱞᱮᱠᱟᱱᱟᱜ ᱛᱤᱧᱟᱹ᱾ ᱟᱨᱤᱧ ᱵᱟᱰᱟᱭᱟ, ᱤᱧ ᱫᱚ ᱵᱟᱹᱧ ᱞᱟᱡᱟᱣ ᱚᱪᱚᱜᱼᱟ᱾ ᱤᱧ ᱫᱷᱚᱨᱚᱢ ᱚᱪᱚᱭᱤᱡ ᱫᱚᱭ ᱥᱩᱨ ᱜᱮᱭᱟ, ᱚᱠᱚᱭ ᱤᱧ ᱛᱩᱞᱩᱡ ᱫᱚᱭ ᱨᱮᱴᱮ ᱯᱮᱴᱮᱜᱼᱟ᱾ ᱫᱮ ᱢᱤᱫ ᱛᱮᱞᱟᱝ ᱛᱤᱸᱜᱩᱱ ᱢᱟ᱾ ᱚᱠᱚᱭ ᱠᱟᱱᱟᱭ ᱤᱧ ᱨᱮᱱ ᱵᱟᱹᱫᱤ ᱫᱚ? ᱩᱱᱤ ᱫᱚ ᱤᱧ ᱴᱷᱮᱱᱮ ᱦᱮᱡ ᱥᱩᱨᱩᱜ ᱢᱟ᱾ ᱧᱮᱞ ᱢᱮ, ᱯᱨᱚᱵᱷᱩ ᱤᱥᱥᱚᱨ ᱫᱚᱭ ᱜᱚᱲᱚᱣᱟᱹᱧ ᱠᱟᱱᱟ᱾ ᱚᱠᱚᱭ ᱠᱟᱱᱟᱭ ᱤᱧ ᱵᱤᱪᱟᱹᱨ ᱫᱩᱥᱤᱭᱤᱡ ᱫᱚ? ᱧᱮᱞ ᱢᱮ, ᱩᱱᱠᱩ ᱫᱚ ᱡᱚᱛᱚ ᱜᱮ ᱠᱤᱪᱨᱤᱡ ᱞᱮᱠᱟ ᱠᱚ ᱟᱫᱷᱮᱨᱚᱜᱼᱟ, ᱡᱟᱹᱨᱰᱤ ᱫᱚᱠᱚ ᱡᱚᱢ ᱪᱷᱟᱪᱠᱟ ᱠᱚᱣᱟ, ᱟᱯᱮ ᱢᱩᱫᱽᱨᱮ ᱚᱠᱚᱭ ᱢᱮᱱᱟᱭᱟ, ᱚᱱᱮ ᱩᱱᱤ ᱯᱨᱚᱵᱷᱩᱭᱮ ᱵᱚᱛᱚᱨᱟᱭ ᱠᱟᱱ, ᱚᱠᱚᱭ ᱩᱱᱤ ᱨᱮᱱ ᱜᱳᱞᱟᱢᱟᱜ ᱟᱲᱟᱝ ᱮ ᱟᱸᱡᱚᱢᱮᱫ ᱠᱟᱱ, ᱩᱱᱤ ᱜᱮ ᱚᱱᱮ ᱩᱱᱤ ᱧᱩᱛ ᱨᱮᱭᱮ ᱛᱟᱲᱟᱢᱮᱫ ᱟᱨ ᱢᱟᱨᱥᱟᱞ ᱫᱚ ᱵᱟᱹᱱᱩᱜ ᱛᱟᱭ, ᱮᱱ ᱨᱮᱦᱚᱸ ᱯᱨᱚᱵᱷᱩᱣᱟᱜ ᱧᱩᱛᱩᱢ ᱨᱮᱭᱮ ᱵᱷᱚᱨᱥᱟᱜ ᱠᱟᱱ ᱟᱨ ᱟᱡ ᱨᱮᱱ ᱤᱥᱥᱚᱨ ᱨᱮᱭᱮ ᱴᱮᱸᱰᱟᱨᱚᱜ ᱠᱟᱱ᱾ ᱱᱚᱰᱮ ᱵᱚᱱ ᱧᱮᱞ ᱠᱮᱫ ᱟᱹᱰᱤ ᱢᱚᱡᱽ ᱠᱟᱛᱷᱟ ᱱᱚᱰᱮ, ᱟᱨ ᱵᱤᱥᱮᱥ ᱠᱟᱛᱮ ᱱᱚᱜᱼᱚᱭ ᱡᱮᱥᱟᱭᱟ ᱚᱠᱚᱭ ᱫᱚ ᱱᱚᱰᱮ ᱚᱞᱮᱫ ᱠᱟᱱ, ᱩᱱᱤ ᱢᱤᱫᱴᱮᱡ ᱮᱠᱮᱱ ᱵᱟᱰᱟᱭ ᱫᱚ ᱵᱟᱭ ᱮᱢᱚᱜ ᱠᱟᱱᱟ, ᱵᱤᱪᱠᱚᱢ ᱩᱱᱤ ᱫᱚ ᱱᱚᱣᱟ ᱠᱚ ᱯᱩᱥᱴᱟᱹᱣ ᱛᱮ ᱥᱚᱫᱚᱨᱮᱫ ᱠᱟᱱᱟ ᱡᱮ ᱢᱟᱹᱥᱤ ᱥᱮ ᱚᱠᱚᱭ ᱫᱟᱨᱟᱠᱟᱱ ᱵᱟᱵᱟᱧᱪᱟᱣᱤᱡ ᱥᱮ ᱜᱩᱞᱟᱢ ᱵᱚᱱ ᱢᱮᱱ ᱠᱮᱫ, ᱩᱱᱤ ᱵᱟᱵᱚᱛ ᱨᱮ ᱩᱱᱤ ᱫᱚ ᱯᱩᱥᱴᱟᱹᱣᱮᱫ ᱠᱟᱱᱟ᱾ ᱢᱤᱫ ᱫᱚᱢ ᱨᱮ ᱱᱩᱭ ᱫᱚ ᱮᱠᱮᱱ ᱠᱷᱟᱹᱞᱤ ᱡᱟᱱᱠᱟᱨᱤ ᱥᱮ ᱚᱱᱟ ᱫᱚ ᱵᱟᱭ ᱮᱢᱚᱜ ᱠᱟᱱᱟ, ᱵᱤᱪᱠᱚᱢ ᱩᱱᱤ ᱫᱚ ᱵᱟᱹᱭ ᱵᱟᱹᱭ ᱛᱮ ᱚᱱᱟ ᱫᱷᱟᱯ ᱫᱷᱟᱯ ᱛᱮ ᱩᱱᱤ ᱫᱚ ᱪᱤᱠᱟᱹᱜ ᱠᱟᱱᱟᱭ, ᱞᱟᱹᱭ ᱥᱚᱫᱚᱨᱮᱫ ᱠᱟᱱᱟᱭ᱾ ᱱᱚᱰᱮ ᱵᱚᱱ ᱧᱮᱞ ᱞᱮᱠᱷᱟᱡ ᱡᱮᱥᱟᱭᱟ 49 ᱨᱮᱭᱟᱜ 7 ᱨᱮ ᱱᱚᱰᱮ ᱢᱮᱱᱮᱫ ᱠᱟᱱᱟ, ᱤᱥᱥᱚᱨ ᱨᱮᱱ ᱜᱩᱞᱟᱢ ᱚᱠᱚᱭ ᱛᱟᱦᱮᱸ ᱠᱟᱱ, ᱩᱱᱤ ᱫᱚ ᱪᱤᱠᱟ ᱦᱚᱪᱚᱜ ᱠᱟᱱᱟᱭ? ᱩᱱᱤ ᱫᱚ ᱥᱟᱱᱛᱟᱣ ᱦᱚᱪᱚᱜ ᱠᱟᱱᱟᱭ, ᱱᱤᱦᱟᱹᱛ ᱦᱚᱪᱚᱜ ᱠᱟᱱᱟᱭ ᱢᱮᱱᱮᱫ ᱠᱟᱱᱟ᱾ ᱟᱨ ᱩᱱᱤ ᱫᱚ ᱟᱭᱢᱟ ᱦᱮᱱᱚᱥᱛᱟ ᱠᱟᱛᱷᱟ ᱠᱚ ᱟᱸᱡᱚᱢᱮᱫ ᱠᱟᱱᱟ᱾ ᱟᱨ ᱩᱱᱤ ᱫᱚ ᱢᱤᱫᱴᱮᱱ ᱜᱩᱞᱟᱢ ᱞᱮᱠᱟ ᱩᱱᱤ ᱫᱚᱭ ᱵᱮᱵᱚᱦᱟᱨ ᱦᱚᱪᱚᱜ ᱠᱟᱱᱟ᱾ ᱢᱮᱱᱠᱷᱟᱱ ᱵᱚᱱ ᱧᱮᱞ ᱞᱮᱠᱷᱟᱱ ᱞᱟᱦᱟ ᱥᱮᱫ ᱩᱱᱤ ᱫᱚ ᱢᱤᱫᱴᱮᱱ ᱨᱟᱡᱟ ᱠᱚᱦᱚᱸ ᱠᱚ ᱧᱮᱞᱮᱭᱟ ᱩᱱᱤ ᱫᱚ, ᱟᱨ ᱩᱱᱤ ᱫᱚᱭ ᱛᱤᱸᱜᱩᱱᱟ ᱪᱚᱴ ᱩᱛᱟᱹᱨ ᱨᱮ᱾ ᱟᱨ ᱱᱚᱜᱼᱚ ᱱᱚᱝᱠᱟᱱᱟᱜ ᱠᱚᱵᱚᱱ ᱧᱮᱞᱮᱫ ᱠᱟᱱ, ᱚᱠᱚᱭ ᱡᱮᱥᱟᱭᱟ ᱱᱟᱵᱤ ᱫᱚᱭ ᱞᱟᱹᱭ ᱥᱚᱫᱚᱨᱮᱫ ᱠᱟᱱ᱾ ᱟᱨ ᱱᱚᱣᱟ ᱫᱚ ᱛᱤᱱᱨᱮ ᱛᱟᱭᱚᱢ ᱫᱟᱨᱟᱢ, ᱛᱤᱱᱨᱮ ᱱᱚᱣᱟ ᱫᱚ ᱯᱩᱨᱟᱹᱜ ᱠᱟᱱ, ᱛᱚᱵᱮ ᱱᱩᱭᱟᱜ ᱠᱟᱛᱷᱟ ᱚᱠᱟᱴᱟᱜ ᱨᱚᱲ ᱞᱟᱦᱟ ᱠᱟᱱ, ᱚᱱᱟ ᱪᱤᱠᱟᱹᱜ ᱠᱟᱱᱟ? ᱥᱟᱹᱵᱤᱛ ᱩᱛᱟᱹᱨᱚᱜ ᱠᱟᱱᱟ᱾ ᱱᱩᱭ ᱫᱚ ᱚᱠᱚᱭ ᱵᱟᱵᱚᱫ ᱛᱮ ᱨᱚᱲᱮᱫ ᱠᱟᱱᱟ ᱢᱮᱱᱛᱮ᱾ ᱱᱚᱰᱮ ᱫᱚ ᱮᱠᱮᱱ ᱢᱤᱫᱴᱮᱱ ᱜᱩᱞᱟᱢ, ᱚᱠᱚᱭ ᱫᱚ ᱩᱱᱤᱭᱟᱜ ᱜᱩᱱ ᱠᱚ, ᱪᱚᱞᱚᱱ ᱠᱚ, ᱩᱱᱤᱭᱟᱜ ᱠᱟᱹᱢᱤ ᱠᱚ ᱞᱟᱹᱭ ᱥᱚᱫᱚᱨᱚᱜ ᱠᱟᱱᱟ᱾ ᱡᱮᱞᱮᱠᱟ ᱪᱟᱞᱟᱣᱮᱱ ᱦᱟᱯᱛᱟ ᱦᱚᱸᱵᱚᱱ ᱪᱮᱫ ᱠᱮᱫ, ᱚᱱᱟ ᱫᱷᱟᱨᱟ ᱜᱮ ᱱᱚᱰᱮ ᱡᱮᱥᱟᱭᱟ ᱫᱚ ᱪᱤᱠᱟᱹᱭᱮᱫ ᱠᱟᱱᱟᱭ? ᱩᱱᱤ ᱫᱚ ᱞᱟᱹᱭᱮᱫ ᱠᱟᱱᱟᱭ ᱩᱱᱤᱭᱟᱜ ᱠᱟᱹᱢᱤ ᱠᱚ ᱪᱮᱫ ᱞᱮᱠᱟ ᱦᱩᱭᱩᱜᱼᱟ᱾ ᱟᱨ ᱛᱤᱱᱨᱮ ᱱᱚᱣᱟ ᱫᱚ ᱱᱟᱣᱟ ᱱᱤᱭᱚᱢ ᱨᱮ ᱯᱩᱨᱟᱹᱜ ᱠᱟᱱᱟ, ᱥᱚᱫᱚᱨᱚᱜ ᱠᱟᱱᱟ ᱯᱩᱥᱴᱟᱹᱣ ᱛᱮ, ᱛᱚᱵᱮ ᱵᱟᱰᱟᱭ ᱠᱟᱱᱟ ᱱᱚᱣᱟ ᱡᱮᱥᱟᱭᱟᱜ ᱨᱚᱲ ᱞᱟᱦᱟ ᱠᱟᱛᱷᱟ ᱫᱚ ᱪᱤᱠᱟᱹ ᱠᱟᱱᱟ, ᱚᱱᱟ ᱫᱚ ᱥᱟᱹᱨᱤ ᱠᱟᱱᱟ ᱢᱮᱱᱛᱮ᱾ ᱦᱮᱸ, ᱱᱚᱰᱮ ᱢᱮᱱᱮᱫ ᱠᱟᱱᱟ ᱞᱟᱦᱟ ᱥᱮᱫ, ᱱᱩᱭ ᱫᱟᱣᱩᱫ ᱨᱟᱡᱟ ᱚᱠᱚᱭ ᱫᱚ ᱞᱟᱹᱲᱦᱟᱹᱭᱮᱱ ᱟᱨᱮ ᱡᱤᱛᱟᱹᱣᱮᱱ ᱟᱢᱳᱱᱤ ᱠᱚ ᱵᱤᱨᱩᱫᱽ ᱨᱮ, ᱱᱚᱣᱟ ᱵᱚᱱ ᱧᱟᱢ ᱠᱮᱫ 2 ᱥᱟᱢᱩᱭᱮᱞ 10 ᱨᱮᱭᱟᱜ 1 ᱠᱷᱚᱱ 12 ᱵᱚᱱ ᱯᱟᱲᱦᱟᱣ ᱠᱷᱟᱡ, ᱱᱚᱰᱮ ᱫᱚ ᱟᱹᱰᱤ ᱢᱟᱨᱟᱝ ᱚᱱᱠᱟᱱᱟᱜ ᱜᱷᱚᱴᱱᱟ ᱦᱩᱭᱱᱟ, ᱚᱱᱮ ᱚᱠᱟᱨᱮ ᱫᱟᱣᱩᱫ ᱨᱟᱡᱟ ᱨᱮᱱ ᱚᱠᱚᱭ ᱥᱤᱯᱟᱹᱦᱤ ᱠᱚ ᱛᱟᱦᱮᱸ ᱠᱟᱱ, ᱩᱱᱠᱩ ᱫᱚᱠᱚ ᱪᱤᱠᱟ ᱦᱚᱪᱚᱭᱮᱱᱟ ᱠᱚ, ᱞᱟᱡᱟᱣ ᱦᱚᱪᱚᱭᱮᱱᱟ ᱠᱚ᱾ ᱱᱚᱣᱟ ᱵᱚᱱ ᱯᱟᱲᱦᱟᱣ ᱞᱮᱠᱷᱟᱡ ᱵᱚᱱ ᱧᱟᱢ ᱫᱟᱲᱮᱭᱟᱜᱼᱟ᱾ ᱟᱫᱚ ᱯᱟᱲᱦᱟᱣ ᱫᱚ ᱵᱟᱹᱧ ᱢᱮᱱᱮᱫ ᱠᱟᱱᱟ, ᱢᱮᱱᱠᱷᱟᱱ ᱮᱱᱦᱚᱸ ᱱᱚᱣᱟ ᱞᱟᱹᱭ ᱢᱮᱱᱮᱫ ᱠᱟᱱᱟ, ᱵᱚᱞᱮ ᱚᱠᱚᱭ ᱠᱚ ᱪᱟᱞᱟᱣ ᱞᱮᱱ ᱩᱱᱠᱩ ᱫᱚ ᱪᱤᱠᱟ ᱦᱚᱪᱚᱭᱮᱱᱟ ᱠᱚ, ᱞᱟᱡᱟᱣ ᱦᱚᱪᱚᱭᱮᱱᱟ, ᱩᱱᱠᱩᱣᱟᱜ ᱜᱩᱪᱩ ᱠᱚ ᱪᱤᱠᱟ ᱠᱮᱫᱟ ᱠᱚ, ᱦᱚᱭᱚ ᱠᱮᱫ ᱠᱚᱣᱟ ᱠᱚ ᱟᱫᱷᱟ, ᱟᱨ ᱤᱱᱟᱹ ᱠᱟᱛᱮ ᱩᱱᱠᱩᱣᱟᱜ ᱠᱤᱪᱨᱤᱡ ᱠᱚᱦᱚᱸ ᱠᱚ ᱪᱤᱠᱟ ᱠᱮᱫᱟ, ᱩᱱᱠᱩᱣᱟᱜ ᱜᱮᱫ ᱚᱲᱮᱡ ᱠᱮᱫ ᱛᱟᱠᱚ ᱠᱚ, ᱞᱟᱡᱟ ᱯᱟᱲᱟᱭᱮᱱᱟ ᱠᱚ᱾ ᱟᱫᱚ ᱱᱚᱣᱟ ᱫᱚ ᱱᱚᱝᱠᱟ ᱡᱩᱨᱤᱜ ᱠᱟᱱᱟ, ᱡᱮᱞᱮᱠᱟ ᱩᱱᱤ ᱜᱩᱞᱟᱢ ᱚᱠᱚᱭᱴᱟᱜ ᱫᱚ ᱱᱚᱣᱟ ᱫᱷᱟᱹᱨᱛᱤ ᱨᱮ ᱦᱤᱡᱩᱜ ᱢᱟᱱᱣᱟ ᱠᱚ ᱵᱟᱧᱪᱟᱣ, ᱩᱱᱤ ᱦᱚᱸ ᱚᱱᱠᱟᱱᱟᱜ ᱞᱟᱡᱟᱣ ᱠᱚ ᱪᱤᱠᱟᱹᱭᱟ ᱦᱟᱸᱜ, ᱛᱟᱭᱚᱢ ᱫᱟᱨᱟᱢᱮ ᱧᱮᱞᱟᱭ ᱦᱟᱸᱜ᱾ ᱟᱨ ᱱᱚᱰᱮ ᱵᱚᱱ ᱧᱮᱞᱮᱫ ᱠᱷᱟᱡ ᱞᱟᱦᱟ ᱥᱮᱫ ᱢᱮᱱᱫᱟᱭ ᱱᱚᱰᱮ, ᱚᱠᱚᱭ ᱜᱩᱞᱟᱢᱟᱜ ᱱᱚᱰᱮ ᱜᱟᱞᱢᱟᱨᱟᱣ ᱦᱩᱭᱩᱜ ᱠᱟᱱ, ᱩᱱᱤ ᱫᱚ ᱨᱟᱡᱟ ᱠᱚᱨᱮᱱ ᱨᱟᱡᱟ ᱠᱟᱱᱟᱭ᱾ ᱩᱱᱤ ᱨᱟᱡᱟ ᱠᱚᱨᱮᱱ ᱨᱟᱡᱟ ᱠᱟᱱᱟᱭ ᱩᱱᱤ ᱜᱩᱞᱟᱢ ᱫᱚ᱾ ᱢᱤᱫᱴᱮᱡ ᱢᱟᱨᱟᱝ ᱵᱟᱵᱟᱧᱪᱚᱭ ᱠᱟᱱᱟᱭ ᱩᱱᱤ ᱫᱚ᱾ ᱩᱱᱤ ᱨᱮᱫᱚ ᱟᱡ ᱨᱮᱜᱮ ᱢᱤᱫᱴᱮᱡ ᱫᱟᱲᱮ ᱟᱨ ᱢᱟᱱ ᱦᱮᱱᱟᱜ ᱩᱱᱤ ᱨᱮᱫᱚ᱾ ᱟᱨ ᱩᱱᱤ ᱫᱚ ᱡᱟᱦᱟᱱ ᱚᱱᱠᱟᱱᱟᱜ ᱠᱟᱨᱚᱱ ᱜᱮ ᱵᱟᱹᱱᱩᱜᱼᱟ᱾ ᱢᱮᱱᱮᱫ ᱠᱟᱱᱟᱭ, ᱩᱱᱤ ᱫᱚ ᱟᱡ ᱫᱚ ᱵᱟᱭ ᱵᱟᱧᱪᱟᱣ ᱞᱮᱱᱟ, ᱢᱮᱱᱠᱷᱟᱡ ᱩᱱᱤ ᱫᱚ ᱮᱴᱟᱜ ᱠᱚᱭ ᱪᱤᱠᱟᱹᱭᱮᱫ ᱠᱚᱣᱟᱭ, ᱵᱟᱧᱪᱟᱣ ᱠᱮᱫ ᱠᱚᱣᱟᱭ᱾ ᱟᱨ ᱱᱚᱣᱟ ᱫᱚ ᱟᱹᱰᱤ ᱦᱟᱦᱟᱲᱟ ᱜᱮᱭᱟ ᱱᱚᱣᱟ ᱠᱚ ᱠᱟᱛᱷᱟ ᱫᱚ᱾ ᱟᱡ ᱜᱮ ᱵᱟᱭ ᱵᱟᱧᱪᱟᱜ ᱠᱟᱱᱟ, ᱢᱮᱱᱠᱷᱟᱡ ᱮᱴᱟᱜ ᱠᱚ ᱪᱤᱠᱟᱹᱭᱮᱫ ᱠᱚᱣᱟᱭ, ᱵᱟᱧᱪᱟᱣᱮᱫ ᱠᱚᱣᱟᱭ᱾ ᱟᱨ ᱵᱚᱱ ᱧᱮᱞ ᱞᱮᱠᱷᱟᱡ, ᱢᱮᱱᱮᱫ ᱠᱟᱱᱟ, ᱡᱤᱥᱩ ᱢᱟᱹᱥᱤ ᱛᱤᱱᱨᱮ ᱠᱨᱩᱥ ᱨᱮ ᱛᱟᱦᱮᱸ ᱠᱟᱱ, ᱚᱸᱰᱮ ᱦᱚᱸ ᱩᱱᱤ ᱫᱚᱠᱚ ᱪᱤᱠᱟᱹ ᱠᱚᱣᱟ, ᱪᱤᱜᱟᱹᱨᱤ ᱠᱟᱛᱷᱟ ᱠᱚ ᱨᱚᱲ ᱤᱫᱤᱭᱟ᱾ ᱟᱫᱚ ᱱᱚᱰᱮ ᱚᱠᱟᱴᱟᱜ ᱜᱩᱞᱟᱢ ᱨᱮᱭᱟᱜ ᱵᱚᱱ ᱜᱟᱞᱢᱟᱨᱟᱜ ᱠᱟᱱᱟ ᱡᱮᱥᱟᱭᱟ ᱯᱩᱛᱷᱤ ᱨᱮ, ᱚᱱᱟ ᱫᱚ ᱫᱟᱨᱟ ᱠᱟᱱ ᱫᱤᱱ, ᱢᱮᱛᱟᱜ ᱢᱮ, ᱚᱱᱟ ᱨᱚᱲ ᱞᱟᱦᱟ ᱟᱠᱟᱱ ᱠᱟᱛᱷᱟ, ᱚᱱᱟ ᱪᱤᱠᱟᱹᱜ ᱦᱟᱸᱜ ᱯᱩᱨᱟᱹᱜᱼᱟ᱾ ᱟᱨ ᱩᱱᱤ ᱫᱚ ᱚᱠᱚᱭ ᱥᱚᱫᱚᱨᱚᱜᱼᱟ? ᱡᱤᱥᱩ ᱢᱟᱹᱥᱤ ᱜᱮ ᱩᱱᱤ ᱫᱚᱭ ᱥᱚᱫᱚᱨᱚᱜ ᱠᱟᱱᱟ᱾ ᱡᱮᱞᱮᱠᱟ ᱞᱩᱠ ᱵᱷᱟᱜᱤ ᱥᱚᱢᱵᱟᱫ 23 ᱨᱮᱭᱟᱜ 35 ᱨᱮᱵᱚᱱ ᱧᱮᱞᱮᱫ ᱠᱟᱱ, ᱚᱸᱰᱮ ᱫᱚ ᱢᱤᱫᱴᱮᱡ ᱪᱤᱜᱟᱹᱨᱤ ᱠᱟᱛᱷᱟ ᱦᱮᱡ ᱟᱭ ᱠᱟᱱᱟ, ᱢᱟ ᱟᱢ ᱜᱮ ᱪᱤᱠᱟᱹᱜ ᱢᱮ, ᱵᱟᱧᱪᱟᱣ ᱞᱟᱦᱟᱜ ᱢᱮ, ᱮᱱ ᱠᱟᱛᱷᱟ ᱟᱞᱮ ᱠᱚ ᱪᱤᱠᱟᱹ ᱞᱮᱢᱮ, ᱵᱟᱧᱪᱟᱣ ᱞᱮᱢᱮ᱾ ᱚᱱᱟ ᱫᱚ ᱚᱠᱚᱭᱟᱜ ᱠᱟᱱᱟ? ᱚᱱᱟ ᱫᱚ ᱡᱤᱥᱩ ᱢᱟᱹᱥᱤ ᱵᱟᱵᱚᱫ ᱨᱮ ᱨᱚᱲᱚᱜ ᱠᱟᱱᱟ ᱱᱚᱰᱮ ᱫᱚ᱾ ᱟᱨ ᱱᱩᱭ ᱡᱮᱥᱟᱭᱟ ᱚᱠᱟᱴᱟᱜ ᱨᱚᱲ ᱞᱟᱦᱟ ᱟᱠᱟᱫ ᱛᱟᱦᱮᱸᱫ, ᱱᱟᱹᱵᱤ ᱟᱠᱟᱫ ᱛᱟᱦᱮᱸᱫ ᱛᱤᱱᱟᱹᱜ ᱥᱚ ᱵᱚᱪᱷᱚᱨ ᱨᱮ ᱞᱟᱦᱟᱨᱮ, ᱟᱨ ᱚᱱᱟ ᱪᱤᱠᱟᱹᱜ ᱠᱟᱱᱟ ᱱᱟᱣᱟ ᱱᱤᱭᱚᱢ ᱨᱮ, ᱚᱱᱟ ᱫᱚ ᱪᱤᱠᱟᱹᱜ ᱠᱟᱱᱟ? ᱥᱟᱹᱨᱤᱭᱟᱜ ᱛᱮ ᱪᱤᱠᱟᱹᱜ ᱠᱟᱱᱟ? ᱚᱱᱟ ᱫᱚ ᱥᱟᱹᱵᱤᱛ ᱩᱛᱟᱹᱨᱚᱜ ᱠᱟᱱᱟ᱾ ᱟᱨ ᱱᱚᱰᱮ ᱵᱚᱱ ᱧᱮᱞ ᱞᱮᱠᱷᱟᱡ ᱢᱟᱹᱛᱤ 27 ᱨᱮᱭᱟᱜ 42 ᱨᱮ ᱢᱮᱱᱮᱫ ᱠᱟᱱᱟ, ᱢᱟ ᱟᱢ ᱪᱤᱠᱟᱹᱜ ᱢᱮ, ᱚᱱᱟ ᱠᱨᱩᱥ ᱠᱷᱚᱡ ᱟᱬᱜᱚ ᱯᱷᱮᱰᱚᱜ ᱢᱮ, ᱛᱚᱵᱮ ᱜᱮ ᱟᱞᱮ ᱞᱮ ᱪᱤᱠᱟᱹ ᱢᱟᱞᱮ, ᱟᱢ ᱞᱮ ᱯᱟᱹᱛᱭᱟᱹᱣ ᱢᱟ᱾ ᱚᱱᱮ ᱚᱱᱠᱟ ᱠᱚ ᱨᱚᱲᱚᱜ ᱠᱟᱱᱟ᱾ ᱢᱮᱱᱠᱷᱟᱡ ᱡᱮᱥᱟᱭᱟ ᱚᱠᱟᱴᱟᱜ ᱮ ᱨᱚᱲ ᱟᱠᱟᱫ ᱱᱟᱹᱵᱤ ᱯᱩᱛᱷᱤ ᱨᱮ, ᱚᱱᱟ ᱫᱚ ᱨᱚᱲ ᱞᱟᱦᱟᱣ ᱠᱟᱱᱟ, ᱚᱱᱟ ᱪᱤᱠᱟᱹ ᱱᱟᱣᱟ ᱱᱤᱭᱚᱢ ᱨᱮ ᱚᱱᱟ ᱫᱚ ᱥᱟᱹᱨᱤᱭᱟᱜ, ᱚᱱᱟ ᱫᱚ ᱥᱟᱹᱵᱩᱛ ᱩᱛᱟᱹᱨᱚᱜ ᱠᱟᱱᱟ᱾ ᱟᱫᱚ ᱱᱚᱜᱼᱚ ᱱᱚᱣᱟ ᱚᱠᱟᱴᱟᱜ ᱵᱚᱱ ᱟᱸᱡᱚᱢ ᱠᱮᱫ ᱱᱤᱛᱚᱜ, ᱟᱨ ᱚᱱᱮᱧ ᱯᱟᱲᱦᱟᱣ ᱟᱸᱡᱚᱢ ᱠᱮᱫ ᱡᱮᱥᱟᱭᱟ 50 ᱨᱮᱭᱟᱜ 4 ᱠᱷᱚᱡ 10, ᱱᱚᱣᱟ ᱨᱮ ᱟᱵᱚᱣᱟᱜ ᱟᱛᱢᱤᱠ ᱞᱮᱠᱟᱛᱮ ᱟᱵᱚᱣᱟᱜ ᱡᱤᱭᱚᱱ ᱨᱮ ᱪᱮᱫ ᱞᱮᱠᱟ ᱱᱚᱜᱼᱚ ᱱᱚᱣᱟ ᱠᱚ ᱜᱩᱱ ᱠᱚᱫᱚ ᱵᱚᱱ ᱥᱚᱫᱚᱨ ᱫᱟᱲᱮ ᱠᱮᱭᱟ, ᱪᱮᱫ ᱞᱮᱠᱟ ᱵᱚᱱ ᱵᱮᱣᱦᱟᱨ ᱠᱮᱭᱟ? ᱡᱟᱦᱟᱸᱭ ᱡᱩᱫᱤ ᱠᱚ ᱥᱟᱱᱛᱟᱣ ᱵᱚᱱ ᱠᱷᱟᱡ, ᱡᱟᱦᱟᱸᱭ ᱟᱵᱚᱣᱟᱜ ᱡᱤᱭᱚᱱ ᱨᱮ ᱫᱩᱠ ᱠᱚ ᱞᱟᱫᱮ ᱵᱚᱱ ᱠᱷᱟᱡ, ᱟᱵᱚ ᱫᱚ ᱚᱱᱟ ᱪᱮᱫ ᱞᱮᱠᱟ ᱵᱚᱱ ᱵᱮᱸᱜᱮᱫᱟ, ᱪᱮᱫ ᱞᱮᱠᱟ ᱵᱚᱱ ᱧᱮᱞ ᱠᱮᱭᱟ ᱚᱱᱟ ᱫᱚ? ᱡᱮᱞᱮᱠᱟ ᱩᱱᱤ ᱜᱩᱞᱟᱢᱟᱜ ᱡᱤᱭᱚᱱ ᱨᱮ ᱪᱮᱫ ᱦᱮᱡ ᱮᱱᱟ? ᱢᱤᱫᱴᱮᱡ ᱫᱩᱠ ᱦᱮᱡ ᱮᱱᱟ, ᱦᱟᱨᱠᱮᱛ ᱦᱮᱡ ᱮᱱᱟ, ᱥᱟᱱᱛᱟᱣ ᱦᱮᱡ ᱮᱱᱟ, ᱟᱭᱢᱟ ᱪᱤᱜᱟᱹᱨᱟᱭ ᱦᱮᱱᱚᱥᱛᱟ ᱠᱟᱛᱷᱟ ᱦᱮᱡ ᱮᱱᱟ, ᱮᱱ ᱨᱮᱦᱚᱸ ᱱᱩᱭ ᱫᱚ ᱪᱮᱠᱟ ᱠᱮᱫᱟᱭ? ᱩᱱᱤ ᱫᱚ ᱦᱟᱯᱮ ᱜᱮ ᱛᱟᱦᱮᱸᱭᱮᱱᱟ᱾ ᱢᱮᱱᱠᱷᱟᱱ ᱟᱵᱚᱣᱟᱜ ᱟᱛᱢᱤᱠ ᱡᱤᱭᱚᱱ ᱨᱮ ᱦᱚᱸᱜᱼᱚ ᱱᱚᱣᱟ ᱠᱚᱫᱚ ᱚᱠᱟ ᱞᱮᱠᱟᱛᱮ ᱵᱚᱱ ᱵᱮᱣᱦᱟᱨ ᱫᱟᱲᱮ ᱠᱮᱭᱟ? ᱱᱚᱣᱟ ᱫᱚ ᱟᱢ ᱟᱨ ᱤᱧ ᱞᱟᱹᱜᱤᱫ ᱟᱹᱰᱤ ᱢᱟᱨᱟᱝ ᱠᱩᱠᱞᱤ ᱠᱟᱱᱟ ᱢᱮᱱᱛᱮ᱾ ᱟᱫᱚ ᱱᱚᱣᱟ ᱠᱩᱠᱞᱤ ᱫᱚ ᱟᱯᱱᱟᱨ ᱟᱯᱱᱟᱨ ᱨᱮᱜᱮ ᱱᱚᱣᱟ ᱫᱚ ᱪᱤᱠᱟ ᱡᱟᱹᱨᱩᱲ ᱠᱟᱱ ᱛᱟᱵᱚᱱᱟ, ᱨᱚᱲ ᱨᱩᱣᱟᱹᱲ ᱮᱢ ᱡᱟᱹᱨᱩᱲ ᱠᱟᱱ ᱛᱟᱵᱚᱱᱟ᱾ ᱦᱚᱸᱜᱼᱚ ᱱᱚᱣᱟ ᱜᱮ ᱨᱚᱲ ᱠᱟᱛᱮ ᱤᱧ ᱢᱩᱪᱟᱹᱫ ᱠᱟᱱ ᱤᱧ ᱥᱮᱫ ᱠᱷᱚᱱ ᱫᱚ ᱱᱚᱣᱟ ᱨᱚᱵᱤᱵᱟᱨ ᱦᱤᱞᱳᱜ ᱯᱟᱴ ᱨᱮ᱾ ᱟᱫᱚ ᱱᱩᱠᱤᱱ ᱢᱟᱦᱟᱥᱚᱭ ᱠᱤᱱ ᱢᱮᱱᱟᱜ ᱠᱤᱱᱟᱹ, ᱱᱩᱠᱤᱱ ᱦᱚᱸ ᱠᱤᱱ ᱨᱚᱲ ᱫᱟᱲᱮᱭᱟᱜᱼᱟ ᱱᱚᱣᱟ ᱵᱟᱵᱚᱫ ᱛᱮ ᱡᱩᱴᱤᱡ ᱟᱜ ᱠᱤᱱ ᱢᱮᱱᱮᱫ ᱠᱟᱱ ᱠᱷᱟᱡ᱾ ᱥᱟᱹᱨᱤᱜᱮ ᱱᱚᱰᱮ ᱡᱮᱥᱟᱭᱟᱣᱟᱜ ᱥᱟᱹᱨᱤᱭᱟᱜ ᱵᱤᱰᱟᱹᱣ, ᱥᱮ ᱩᱱᱤᱭᱟᱜ ᱚᱠᱟᱴᱟᱜ ᱥᱟᱹᱨᱤᱭᱟᱜ ᱠᱟᱱ, ᱪᱮᱫ ᱞᱮᱠᱟᱛᱮ ᱩᱱᱤ ᱫᱚ ᱵᱤᱰᱟᱹᱣ ᱴᱟᱨᱦᱟᱣᱟᱱᱟᱜ ᱞᱮᱠᱟ ᱩᱱᱤ ᱫᱚ ᱦᱚᱲ ᱠᱚ ᱴᱷᱮᱱᱮ ᱥᱟᱢᱟᱝ ᱮᱫ ᱠᱟᱱ ᱱᱚᱰᱮ᱾ ᱟᱨ ᱩᱱᱤ ᱫᱚ ᱡᱮᱥᱟᱭᱟ ᱫᱚ ᱥᱟᱹᱨᱤᱱᱟᱜ ᱱᱚᱰᱮ ᱢᱤᱫᱴᱮᱱ ᱜᱟᱹᱠᱷᱩᱲ ᱚᱠᱟᱴᱟᱜ ᱟᱨᱴᱤᱥᱴ ᱵᱚᱱ ᱢᱮᱛᱟᱣ ᱠᱚ, ᱚᱱᱮ ᱚᱱᱠᱟᱱᱤᱡ ᱠᱟᱱᱟᱭ, ᱚᱠᱚᱭ ᱫᱚ ᱡᱤᱥᱩ ᱢᱟᱹᱥᱤ ᱵᱟᱵᱚᱛ ᱨᱮ ᱛᱤᱱᱨᱮ ᱦᱚᱲ ᱴᱷᱮᱱ ᱩᱱᱤ ᱥᱟᱢᱟᱝ ᱫᱮ ᱠᱟᱱᱟ, ᱩᱱᱤ ᱫᱚ ᱱᱚᱝᱠᱟᱱ ᱢᱤᱫᱴᱮᱱ ᱵᱮᱱᱟᱣ ᱠᱟᱛᱮ ᱥᱮ ᱱᱚᱝᱠᱟᱱ ᱩᱱᱤᱭᱟᱜ ᱥᱤᱨᱡᱟᱹᱣ ᱥᱮ ᱩᱱᱤᱭᱟᱜ ᱵᱚᱱ ᱢᱮᱱ ᱠᱮᱭᱟ ᱱᱚᱝᱠᱟᱱ ᱱᱟᱠᱥᱟᱭ ᱩᱫᱩᱜ ᱮᱫ ᱛᱟᱭᱟ, ᱚᱠᱟ ᱦᱚᱛᱮ ᱛᱮ ᱦᱚᱲ ᱫᱚ ᱥᱮ ᱟᱵᱚ ᱵᱚᱱ ᱯᱟᱲᱦᱟᱣ ᱨᱮ ᱟᱵᱚ ᱫᱚ ᱡᱤᱥᱩ ᱢᱟᱹᱥᱤᱭᱟᱜ ᱢᱤᱫᱴᱮᱱ ᱪᱤᱠᱟ ᱫᱷᱟᱯ ᱫᱷᱟᱯ ᱩᱱᱤ ᱵᱟᱵᱚᱛ ᱨᱮᱵᱚᱱ ᱪᱮᱫ ᱫᱟᱲᱮᱭᱟᱜ᱾ ᱟᱨ ᱱᱚᱰᱮ ᱯᱟᱹᱦᱤᱞ ᱛᱮ ᱪᱮᱫ ᱞᱮᱠᱟ ᱩᱱᱤ ᱫᱚ ᱜᱤᱫᱽᱨᱟᱹ ᱠᱷᱚᱱᱮ ᱦᱟᱨᱟᱜ ᱠᱟᱱᱟ ᱥᱮ ᱠᱟᱹᱴᱤᱡ ᱜᱤᱫᱽᱨᱟᱹ ᱵᱚᱱ ᱧᱟᱢ ᱠᱮᱫᱮᱭᱟ, ᱚᱱᱠᱟᱛᱮ ᱩᱱᱤ ᱫᱚ ᱦᱟᱨᱟᱜ ᱠᱟᱛᱮ ᱱᱚᱰᱮ ᱫᱚ ᱢᱤᱫᱴᱮᱱ ᱨᱟᱡᱟ ᱵᱟᱵᱚᱛ ᱨᱮᱭ ᱞᱟᱹᱭᱮᱫ ᱠᱟᱱᱟ᱾ ᱟᱨ ᱱᱚᱰᱮ ᱪᱮᱫ ᱞᱮᱠᱟ ᱯᱟᱥᱴᱚᱨ ᱴᱷᱮᱱ ᱠᱷᱚᱱ ᱵᱚᱱ ᱪᱮᱫ ᱠᱮᱫᱟ ᱡᱮ ᱩᱱᱤ ᱫᱚ ᱢᱤᱫᱴᱮᱱ ᱨᱟᱡᱟ ᱠᱟᱱᱟᱭ, ᱫᱟᱲᱮᱭᱟᱜ ᱠᱟᱱᱟᱭ, ᱢᱮᱱᱠᱷᱟᱱ ᱩᱱᱤ ᱫᱚ ᱮᱴᱟᱜ ᱠᱚᱭ ᱵᱟᱧᱪᱟᱣᱮᱫ ᱠᱚᱣᱟ᱾ ᱚᱠᱟ ᱨᱮᱵᱚᱱ ᱯᱟᱲᱦᱟᱣ ᱠᱮᱫ ᱞᱩᱠ ᱨᱮᱭᱟᱜ ᱨᱮ, ᱚᱸᱰᱮ ᱫᱚ ᱩᱱᱠᱩ ᱠᱚ ᱪᱤᱜᱟᱹᱨᱤᱭᱟᱭ ᱠᱟᱱᱟ ᱡᱮ ᱟᱢ ᱮᱴᱟᱜ ᱠᱚᱢ ᱵᱟᱧᱪᱟᱣᱮᱫ ᱠᱚ ᱛᱟᱦᱮᱸᱫ, ᱢᱟ ᱱᱤᱛᱚᱜ ᱟᱢᱜᱮ ᱵᱟᱧᱪᱟᱣ ᱢᱮ᱾ ᱛᱚ ᱱᱚᱰᱮ ᱱᱚᱣᱟ ᱠᱟᱱ ᱜᱮᱭᱟ ᱡᱮᱥᱟᱭᱟᱣᱟᱜ ᱥᱟᱹᱨᱤᱭᱟᱜ ᱚᱱᱟ ᱵᱤᱰᱟᱹᱣ ᱴᱟᱨᱦᱟᱣ ᱠᱟᱛᱮ ᱥᱚᱫᱚᱨ ᱫᱚ, ᱡᱮ ᱩᱱᱤ ᱫᱚ ᱡᱤᱥᱩ ᱢᱟᱹᱥᱤᱭᱟᱜ ᱚᱠᱟ ᱞᱮᱠᱟᱛᱮ ᱞᱟᱹᱭ ᱥᱚᱫᱚᱨ ᱠᱮᱫ, ᱚᱱᱟ ᱫᱚ ᱱᱚᱝᱠᱟᱭ ᱞᱟᱹᱭ ᱥᱚᱫᱚᱨ ᱠᱮᱫᱟ, ᱵᱚᱞᱮ ᱚᱠᱟ ᱦᱚᱛᱮ ᱛᱮ ᱚᱠᱟᱴᱟᱜ ᱮ ᱞᱟᱹᱭ ᱥᱚᱫᱚᱨ ᱠᱮᱫᱼᱟ, ᱪᱮᱠᱟ ᱚᱱᱟ ᱞᱮᱠᱟᱜᱮ ᱡᱮᱢᱚᱱ ᱯᱩᱨᱟᱹᱜ, ᱥᱮ ᱚᱱᱟ ᱚᱠᱟᱭ ᱞᱟᱹᱭ ᱠᱮᱫ ᱚᱱᱟ ᱞᱮᱠᱟᱜᱮ ᱚᱱᱟ ᱫᱚ ᱯᱩᱨᱟᱹᱣ ᱮᱱᱟ᱾ ᱟᱨ ᱚᱠᱟ ᱞᱮᱠᱟᱛᱮ ᱡᱤᱥᱩ ᱢᱟᱹᱥᱤ ᱫᱚ ᱚᱠᱟᱴᱟᱜ ᱟᱵᱚ ᱵᱟᱵᱚᱱ ᱦᱩᱫᱤᱥ ᱫᱟᱲᱮᱭᱟᱜ, ᱚᱱᱮ ᱚᱱᱠᱟᱱᱟᱜ ᱮ ᱪᱤᱠᱟ ᱠᱮᱫ, ᱚᱠᱟᱴᱟᱜ ᱟᱵᱚ ᱚᱱᱠᱟ ᱫᱚ ᱦᱩᱫᱤᱥ ᱛᱮᱦᱚᱸ ᱵᱟᱵᱚᱱ ᱛᱤᱭᱟᱹᱜ ᱠᱮ, ᱡᱮ ᱩᱱᱤ ᱫᱚ ᱢᱤᱫᱴᱮᱱ ᱫᱟᱲᱮ ᱩᱛᱟᱹᱨᱤᱡ ᱠᱟᱱᱟᱭ, ᱩᱱᱤ ᱫᱚ ᱢᱤᱫᱴᱮᱱ ᱥᱤᱥᱤᱨᱡᱟᱹᱣᱤᱡ ᱠᱟᱱᱟᱭ, ᱢᱮᱱᱠᱷᱟᱱ ᱩᱱᱤ ᱫᱚ ᱟᱡ ᱛᱮᱜᱮ ᱱᱤᱱᱟᱹᱜ ᱟᱸᱴ ᱮ ᱪᱚᱯᱚᱫ ᱮᱱᱟ ᱡᱮ ᱩᱱᱤ ᱫᱚ ᱟᱡ ᱦᱚᱸ ᱵᱟᱭ ᱵᱟᱧᱪᱟᱣ ᱞᱮᱱᱟ, ᱡᱮᱢᱚᱱ ᱟᱭᱟᱜ ᱵᱟᱝ ᱵᱟᱧᱪᱟᱣ ᱦᱚᱛᱮ ᱛᱮ ᱟᱵᱚ ᱵᱚᱱ ᱵᱟᱧᱪᱟᱣ ᱫᱟᱲᱮᱭᱟᱜ᱾ ᱛᱚ ᱱᱚᱣᱟ ᱠᱟᱱ ᱜᱮᱭᱟ ᱤᱧᱟᱹᱜ ᱞᱟᱹᱭ ᱡᱩᱴᱩᱡᱟᱜ ᱫᱚ ᱱᱤᱭᱟᱹ ᱯᱟᱴ ᱠᱷᱚᱱ᱾ ᱟᱹᱰᱤ ᱢᱚᱡᱽ ᱨᱚᱵᱤᱵᱟᱨ ᱦᱤᱞᱳᱜ ᱯᱟᱴ ᱵᱚᱱ ᱪᱮᱫ ᱠᱮᱫ᱾ ᱫᱮᱞᱟ ᱥᱚᱢ ᱦᱤᱞᱳᱜ ᱯᱟᱴ ᱨᱮᱵᱚᱱ ᱪᱟᱞᱟᱜᱼᱟ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱫᱩᱠ ᱟᱠᱟᱱᱤᱡ ᱜᱩᱞᱟᱢᱟᱜ ᱚᱱᱚᱬᱦᱮ᱾ ᱟᱫᱚ ᱱᱚᱣᱟ ᱥᱚᱧᱡᱤᱵᱮ ᱞᱟᱹᱭ ᱯᱩᱥᱴᱟᱹᱣ ᱵᱚᱱᱟ᱾ ᱟᱹᱰᱤ ᱥᱟᱨᱦᱟᱣ᱾ ᱥᱳᱢᱵᱟᱨᱟᱜ ᱯᱟᱴ ᱡᱮᱞᱮᱠᱟᱭ ᱢᱮᱱᱫᱟ, ᱫᱩᱠ ᱟᱠᱟᱱ ᱜᱩᱞᱟᱢᱟᱜ ᱚᱱᱚᱬᱦᱮ᱾ ᱚᱱᱟ ᱯᱟᱴ ᱨᱮᱵᱚᱱ ᱧᱮᱞ ᱠᱮᱭᱟ, ᱵᱤᱥᱮᱥ ᱠᱟᱭᱛᱮ ᱱᱚᱰᱮ ᱢᱮᱛᱟᱵᱚᱱ ᱠᱟᱱᱟᱭ ᱡᱮᱥᱟᱭᱟ ᱱᱟᱵᱤᱭᱟᱜ 50 ᱨᱮᱱᱟᱜ 6 ᱠᱷᱚᱱ 10 ᱦᱟᱹᱵᱤᱡ ᱵᱚᱱ ᱧᱮᱞ ᱠᱮᱭᱟ᱾ ᱟᱨ ᱚᱱᱟ ᱯᱟᱴ ᱨᱮ ᱪᱮᱫ ᱢᱮᱛᱟ ᱵᱚᱱ ᱠᱟᱱᱟᱭ? ᱤᱧ ᱢᱟᱦᱟᱥᱚᱭ ᱡᱳᱱᱟᱥ ᱤᱧ ᱱᱮᱦᱚᱨᱟᱭ ᱠᱟᱱᱟ, ᱯᱟᱲᱦᱟᱣ ᱵᱚᱱ ᱢᱟᱭ᱾ ᱡᱮᱥᱟᱭᱟ 50 ᱨᱮᱭᱟᱜ 6 ᱠᱷᱚᱱ 10 ᱦᱟᱹᱵᱤᱡ᱾ ᱟᱞᱟᱭ ᱠᱮᱫ ᱛᱤᱧᱟᱹᱧ ᱤᱧᱟᱹᱜ ᱫᱮᱭᱟ ᱫᱚ ᱫᱟᱫᱟᱞ ᱠᱚ ᱥᱮᱡ, ᱟᱨ ᱤᱧᱟᱹᱜ ᱡᱚᱦᱟ ᱫᱚ ᱜᱚᱪᱚ ᱨᱟᱪᱟᱜ ᱠᱚ ᱥᱮᱡ᱾ ᱢᱮᱫᱦᱟ ᱫᱚ ᱵᱟᱹᱧ ᱵᱮᱫ ᱞᱮᱱᱟ ᱞᱟᱡᱟᱣ ᱟᱨ ᱛᱷᱩ ᱯᱟᱲᱟᱣᱟᱹᱧ ᱠᱷᱚᱱ᱾ ᱮᱱᱛᱮ ᱯᱨᱚᱵᱷᱩ ᱤᱥᱥᱚᱨ ᱫᱚᱭ ᱜᱚᱲᱚᱣᱟᱹᱧ ᱠᱟᱱᱟ, ᱚᱱᱟ ᱤᱭᱟᱹᱛᱮ ᱤᱧ ᱫᱚ ᱵᱟᱹᱧ ᱟᱱᱢᱟᱫᱟᱣ ᱟᱠᱟᱱᱟ᱾ ᱚᱱᱟᱛᱮ ᱤᱧᱟᱹᱜ ᱢᱮᱫᱦᱟ ᱫᱚ ᱪᱚᱠᱢᱩᱠᱤ ᱫᱷᱤᱨᱤ ᱞᱮᱠᱟ ᱟᱠᱟᱫ ᱛᱤᱧᱟᱹᱧ, ᱟᱨᱤᱧ ᱵᱟᱰᱟᱭᱟ ᱤᱧ ᱫᱚ ᱵᱟᱹᱧ ᱞᱟᱡᱟᱣ ᱚᱪᱚᱜᱼᱟ᱾ ᱤᱧ ᱫᱷᱚᱨᱚᱢ ᱚᱪᱚᱭᱤᱡ ᱫᱚ ᱫᱚᱭ ᱥᱚᱨ ᱜᱮᱭᱟ᱾ ᱚᱠᱚᱭ ᱤᱧ ᱛᱩᱞᱩᱡ ᱫᱚᱭ ᱨᱮᱴᱮᱯᱮᱴᱮᱜᱼᱟ? ᱫᱮ, ᱢᱤᱫ ᱛᱮᱞᱟᱝ ᱛᱤᱸᱜᱩᱱ ᱢᱟ᱾ ᱚᱠᱚᱭ ᱠᱟᱱᱟᱭ ᱤᱧ ᱨᱮᱱ ᱵᱟᱹᱫᱤ ᱫᱚ? ᱩᱱᱤ ᱫᱚ ᱤᱧ ᱴᱷᱮᱱᱮ ᱦᱮᱡ ᱥᱩᱨᱩᱜ ᱢᱟ᱾ ᱧᱮᱞ ᱢᱮ, ᱯᱨᱚᱵᱷᱩ ᱤᱥᱥᱚᱨ ᱫᱚᱭ ᱜᱚᱲᱚᱣᱟᱹᱧ ᱠᱟᱱᱟ᱾ ᱚᱠᱚᱭ ᱠᱟᱱᱟᱭ ᱤᱧ ᱵᱤᱪᱟᱹᱨ ᱫᱩᱥᱤᱭᱤᱡ ᱫᱚ? ᱧᱮᱞ ᱢᱮ, ᱩᱱᱠᱩ ᱫᱚ ᱡᱚᱛᱚ ᱜᱮ ᱠᱤᱪᱨᱤᱡ ᱞᱮᱠᱟ ᱠᱚ ᱟᱫᱷᱮᱲᱚᱜᱼᱟ᱾ ᱡᱟᱹᱨᱰᱤ ᱫᱚᱠᱚ ᱡᱚᱢ ᱪᱷᱟᱪᱠᱟᱜ ᱠᱚᱣᱟ᱾ ᱟᱯᱮ ᱢᱩᱫᱽᱨᱮ ᱚᱠᱚᱭ ᱢᱮᱱᱟᱭᱟ, ᱚᱱᱮ ᱩᱱᱤ ᱯᱨᱚᱵᱷᱩᱭᱮ ᱵᱚᱛᱚᱨᱟᱭ ᱠᱟᱱ? ᱚᱠᱚᱭ ᱩᱱᱤ ᱨᱮᱱ ᱜᱚᱞᱟᱢᱟᱜ ᱟᱲᱟᱝ ᱮ ᱟᱸᱡᱚᱢᱮᱫ ᱠᱟᱱ? ᱩᱱᱤ ᱜᱮ ᱚᱱᱮ ᱩᱱᱤ ᱧᱩᱛ ᱨᱮᱭᱮ ᱛᱟᱲᱟᱢᱮᱫ, ᱟᱨ ᱢᱟᱨᱥᱟᱞ ᱫᱚ ᱵᱟᱹᱱᱩᱜ ᱛᱟᱭ᱾ ᱮᱱ ᱨᱮᱦᱚᱸ ᱯᱨᱚᱵᱷᱩᱣᱟᱜ ᱧᱩᱛᱩᱢ ᱨᱮᱭᱮ ᱵᱷᱚᱨᱥᱟᱜ ᱠᱟᱱ, ᱟᱨ ᱟᱡ ᱨᱮᱱ ᱤᱥᱥᱚᱨ ᱨᱮᱭᱮ ᱴᱮᱸᱰᱟᱨᱚᱜ ᱠᱟᱱ᱾ ᱱᱚᱰᱮ ᱜᱮᱵᱚᱱ ᱧᱮᱞ ᱠᱮᱫ ᱜᱮ, ᱥᱟᱹᱨᱤᱜᱮ ᱚᱠᱚᱭ ᱩᱫᱩᱜ ᱟᱭ ᱠᱟᱱᱟᱭ ᱱᱚᱣᱟ, ᱱᱩᱭ ᱚᱠᱚᱭᱴᱟᱜ ᱠᱟᱱᱟᱭ ᱩᱱᱤ ᱜᱩᱞᱟᱢ ᱫᱚ, ᱟᱨ ᱱᱩᱭ ᱜᱩᱞᱟᱢ ᱚᱠᱚᱭ ᱥᱚᱫᱚᱨᱟᱭ ᱠᱟᱱ? ᱱᱚᱣᱟ ᱯᱟᱴ ᱦᱚᱛᱮ ᱛᱮᱵᱚᱱ ᱧᱮᱞ ᱧᱟᱢ ᱮᱫᱟ, ᱥᱟᱹᱨᱤᱜᱮ ᱭᱤᱥᱩ ᱢᱟᱹᱥᱤ ᱩᱱᱤ ᱜᱩᱞᱟᱢ, ᱟᱨ ᱩᱱᱤᱜᱮ ᱤᱥᱥᱚᱨᱟᱜ ᱤᱪᱪᱷᱟᱭ ᱯᱩᱨᱟᱹᱣ ᱠᱟᱜ ᱢᱮᱱᱛᱮ ᱱᱚᱰᱮ ᱞᱟᱹᱭ ᱟᱵᱚᱱ ᱠᱟᱱ᱾ ᱟᱨ ᱱᱚᱣᱟ ᱯᱟᱴ ᱛᱮᱵᱚᱱ ᱧᱮᱞ ᱫᱟᱲᱮᱭᱟᱜ ᱠᱟᱱᱟ, ᱥᱟᱹᱨᱤᱜᱮ ᱚᱱᱠᱟᱱᱤᱡ ᱵᱮᱠᱛᱤ ᱚᱠᱚᱭᱴᱟᱜ ᱧᱮᱞᱮᱭᱟᱵᱚᱱ ᱟᱭᱟᱜ ᱨᱟᱡᱽ ᱨᱟᱡᱚᱥᱛᱤ ᱮᱠᱟ ᱠᱟᱛᱮ ᱜᱩᱞᱟᱢ ᱞᱮᱠᱟᱭ ᱩᱱᱤ ᱦᱩᱭᱱᱟᱭ᱾ ᱟᱨ ᱩᱱᱤ ᱜᱩᱞᱟᱢ ᱞᱮᱠᱟᱜᱮ ᱮᱛᱚᱦᱚᱵ ᱨᱮᱵᱚᱱ ᱡᱮᱞᱮᱠᱟ ᱯᱟᱲᱦᱟᱣ ᱧᱟᱢ ᱠᱮᱫᱟ, ᱵᱟᱝ ᱩᱱᱤ ᱪᱟᱭᱱᱟ ᱫᱤᱥᱚᱢ ᱨᱮᱱ ᱩᱱᱤ ᱦᱚᱲ ᱫᱚ ᱡᱮᱞᱮᱠᱟᱭ ᱦᱮᱡ ᱞᱮᱱ, ᱩᱱᱠᱩ ᱟᱡ ᱨᱮᱱ ᱱᱤᱡᱚᱨ ᱦᱚᱲ ᱵᱟᱧᱪᱟᱣ ᱞᱟᱹᱜᱤᱫ ᱪᱟᱞᱟᱣ ᱮᱱᱟᱭ, ᱩᱱᱤ ᱟᱡ ᱦᱚᱸᱭ ᱜᱩᱞᱟᱢ ᱦᱩᱭᱱᱟ᱾ ᱟᱨ ᱚᱱᱠᱟᱛᱮ ᱧᱮᱞᱮ ᱠᱟᱱᱟ ᱵᱚᱱ ᱭᱤᱥᱩ ᱢᱟᱹᱥᱤ ᱚᱱᱠᱟᱜᱮ ᱟᱵᱚ ᱞᱟᱹᱜᱤᱫ ᱱᱚᱣᱟ ᱫᱷᱟᱹᱨᱛᱤ ᱨᱮ ᱦᱮᱡ ᱮᱱ ᱟᱨ ᱜᱩᱞᱟᱢ, ᱚᱱᱟ ᱜᱩᱞᱟᱢ ᱨᱮᱱᱟᱜ ᱡᱤᱵᱚᱱᱮ ᱠᱷᱮᱢᱟᱣ ᱠᱮᱫ᱾ ᱟᱨ ᱚᱱᱠᱟᱛᱮ ᱧᱮᱞᱮᱭᱟᱵᱚᱱ ᱚᱠᱚᱭᱴᱟᱜ ᱜᱩᱞᱟᱢ ᱞᱮᱠᱟᱭ ᱠᱷᱮᱢᱟᱣ ᱠᱮᱫ, ᱩᱱᱤ ᱦᱚᱲ ᱜᱮ ᱧᱮᱞᱮᱭᱟᱵᱚᱱ ᱤᱥᱥᱚᱨᱟᱜ ᱤᱪᱪᱷᱟᱭ ᱯᱩᱨᱟᱹᱭᱮᱫᱟ᱾ ᱟᱨ ᱚᱠᱚᱭᱴᱟᱜ ᱩᱱᱤ ᱯᱟᱹᱛᱭᱟᱹᱣ ᱟᱠᱟᱱ, ᱩᱱᱠᱩ ᱠᱚ ᱫᱷᱚᱨᱚᱢ ᱨᱮᱱ ᱦᱚᱲ ᱢᱮᱱᱛᱮ ᱠᱚ ᱜᱩᱱᱟᱹᱱᱚᱜ ᱠᱟᱱ᱾ ᱧᱮᱞᱟᱵᱚᱱ ᱱᱚᱣᱟ ᱯᱟᱴ ᱱᱚᱝᱠᱟᱭ ᱩᱫᱩᱜ ᱟᱵᱚᱱ ᱠᱟᱱᱟ᱾ ᱟᱨ ᱞᱟᱦᱟ ᱥᱮᱫ ᱵᱚᱱ ᱧᱮᱞ ᱠᱮᱭᱟ, ᱯᱷᱤᱞᱤᱯᱤᱭᱟᱜ ᱚᱱᱟ 2 ᱠᱷᱚᱱ ᱵᱚᱱ ᱧᱮᱞᱟ, ᱯᱷᱤᱞᱤᱯᱤᱭᱟᱜ 2 ᱠᱷᱚᱱ 5:11 ᱦᱟᱹᱵᱤᱡ ᱵᱚᱱ ᱧᱮᱞ ᱠᱮᱭᱟ᱾ ᱱᱚᱰᱮ ᱪᱮᱫ ᱞᱟᱹᱭ ᱟᱵᱚᱱ ᱠᱟᱱᱟᱭ? ᱱᱚᱣᱟ ᱯᱟᱴ ᱨᱮ ᱵᱤᱥᱮᱥ ᱠᱟᱭᱛᱮ ᱪᱮᱫ ᱢᱮᱛᱟ ᱵᱚᱱ ᱠᱟᱱᱟᱭ? ᱭᱤᱥᱩ ᱢᱟᱹᱥᱤ ᱩᱱᱤ ᱚᱠᱚᱭᱴᱟᱜ ᱵᱚᱞᱮ ᱥᱤᱨᱢᱟ ᱨᱮᱱ ᱨᱟᱡᱽ, ᱥᱤᱨᱢᱟ ᱨᱟᱡᱽ ᱨᱮᱱ ᱩᱱᱤ ᱚᱠᱚᱭᱴᱟᱜ ᱥᱤᱝᱦᱟᱥᱚᱱ ᱨᱮ ᱫᱩᱲᱩᱵ ᱟᱹᱱᱤᱡ, ᱧᱮᱞᱮᱭᱟᱵᱚᱱ ᱫᱷᱟᱹᱨᱛᱤ ᱨᱮ ᱦᱮᱡ ᱮᱱ ᱟᱨ ᱢᱟᱱᱣᱟ ᱠᱚ ᱞᱟᱹᱜᱤᱫ ᱩᱱᱤ ᱥᱟᱥᱮᱛ ᱮᱱ᱾ ᱟᱨ ᱩᱱᱤᱭᱟᱜ ᱡᱤᱵᱚᱱ ᱵᱚᱱ ᱧᱮᱞ ᱛᱟᱭ ᱠᱷᱟᱡ, ᱟᱭᱢᱟ ᱞᱮᱠᱟᱱ ᱫᱩᱠ ᱟᱨ ᱱᱚᱝᱠᱟ ᱦᱮᱡ ᱟᱫᱮᱭᱟ᱾ ᱟᱨ ᱩᱱᱤ ᱱᱚᱝᱠᱟᱱ ᱡᱤᱵᱚᱱ ᱠᱷᱮᱢᱟᱣ ᱠᱮᱫ, ᱚᱠᱚᱭᱴᱟᱜ ᱜᱩᱞᱟᱢ ᱠᱷᱚᱡ ᱦᱚᱸ ᱟᱹᱰᱤ ᱩᱛᱟᱹᱨ᱾ ᱟᱨ ᱚᱱᱠᱟᱛᱮ ᱟᱵᱚ ᱠᱚ, ᱢᱟᱱᱣᱟ ᱠᱚ ᱩᱫᱽᱫᱷᱟᱨ ᱞᱟᱜᱟᱜ, ᱡᱤᱵᱚᱱ ᱵᱟᱧᱪᱟᱣ ᱞᱟᱜᱟᱜ ᱩᱱᱤ ᱚᱱᱟᱭ ᱡᱤᱵᱚᱱ ᱠᱷᱮᱢᱟᱣ ᱠᱮᱫ ᱱᱚᱣᱟ ᱫᱷᱟᱹᱨᱛᱤ ᱨᱮ᱾ ᱟᱨ ᱧᱮᱞᱮᱭᱟᱵᱚᱱ ᱱᱚᱣᱟ ᱯᱟᱴ ᱦᱚᱛᱮ ᱛᱮ, ᱟᱨ ᱱᱚᱣᱟ ᱯᱟᱴ ᱮ ᱥᱚᱫᱚᱨ ᱟᱵᱚᱱ ᱠᱟᱱᱟᱭ, ᱩᱱᱤ ᱚᱠᱚᱭᱴᱟᱜ ᱠᱟᱱᱟᱭ? ᱩᱱᱤ ᱱᱟᱵᱤ, ᱡᱮᱥᱮ ᱱᱟᱵᱤᱭᱮ ᱨᱚᱲ ᱠᱟᱜ ᱠᱟᱛᱷᱟ, ᱚᱠᱟᱴᱟᱜ ᱱᱟᱵᱤ ᱠᱟᱛᱷᱟ, ᱚᱱᱟ ᱠᱟᱛᱷᱟᱭ ᱯᱩᱨᱟᱹ ᱦᱚᱪᱚᱜ ᱠᱟᱱᱟ ᱱᱚᱰᱮ᱾ ᱧᱮᱞᱟᱵᱚᱱ ᱥᱟᱹᱨᱤᱜᱮ ᱩᱱᱤ ᱵᱮᱠᱛᱤ ᱜᱮ ᱠᱟᱱᱟᱭ ᱚᱠᱚᱭᱴᱟᱜ ᱜᱩᱞᱟᱢ᱾ ᱥᱟᱹᱨᱤᱜᱮ ᱱᱚᱰᱮ ᱵᱚᱱ ᱧᱮᱞᱟ ᱫᱩᱠ ᱟᱠᱟᱱ ᱜᱩᱞᱟᱢ, ᱟᱨ ᱩᱱᱤᱭᱟᱜ ᱚᱱᱟ ᱯᱟᱴ ᱵᱚᱱ ᱧᱮᱞ ᱠᱮᱫᱟ ᱱᱚᱰᱮ, ᱟᱹᱰᱤ ᱢᱚᱡᱽ᱾ ᱥᱟᱹᱨᱤᱜᱮ ᱱᱚᱣᱟ ᱯᱟᱴ ᱛᱮᱵᱚᱱ ᱪᱮᱫ ᱧᱟᱢ ᱮᱫᱟ, ᱥᱟᱹᱨᱤ ᱛᱮᱦᱮᱧ ᱜᱩᱞᱟᱢ ᱠᱷᱚᱡ ᱦᱚᱸ ᱜᱩᱞᱟᱢ ᱟᱵᱚ ᱞᱟᱹᱜᱤᱫ ᱦᱩᱭᱮᱱᱟᱭ, ᱠᱟᱨᱚᱱ ᱩᱱᱤ ᱟᱹᱰᱤ ᱫᱟᱭᱟᱣᱟᱱ ᱤᱥᱚᱨ ᱠᱟᱱᱟᱭ ᱟᱨ ᱩᱱᱤ ᱦᱚᱛᱮ ᱛᱮᱜᱮ ᱟᱵᱚ ᱱᱚᱣᱟ ᱡᱤᱵᱚᱱ ᱵᱚᱱ ᱧᱟᱢ ᱮᱫᱟ᱾ ᱟᱨ ᱱᱚᱣᱟ ᱯᱟᱴ ᱚᱱᱟᱜᱮ ᱩᱫᱩᱜ ᱟᱵᱚᱱ ᱠᱟᱱᱟᱭ᱾ ᱟᱨ ᱱᱚᱣᱟ ᱱᱟᱵᱤᱭᱟᱜ ᱱᱟᱵᱤ ᱠᱟᱛᱷᱟ ᱫᱚ ᱱᱚᱰᱮ ᱯᱩᱨᱟᱹᱜ ᱠᱟᱱᱟ᱾ ᱱᱚᱰᱮ ᱯᱷᱤᱞᱤᱯᱤ 2 ᱨᱮᱭᱟᱜ 8 ᱠᱷᱚᱱ ᱢᱮᱱᱫᱟᱭ, ᱟᱨ ᱢᱟᱱᱣᱟ ᱨᱮᱭᱟᱜ ᱨᱩᱯ ᱛᱮᱭᱮ ᱧᱮᱞ ᱧᱟᱢᱮᱱ ᱛᱮ ᱟᱡ ᱫᱚᱭ ᱪᱚᱯᱚᱫ ᱮᱱᱟ ᱜᱩᱡᱩᱜ ᱦᱟᱹᱵᱤᱡ, ᱦᱮᱸ, ᱠᱨᱩᱥ ᱨᱮᱭᱟᱜ ᱜᱩᱡᱩᱜ ᱦᱟᱹᱵᱤᱡ ᱮ ᱵᱟᱛᱟᱣ ᱠᱮᱫ ᱛᱮ᱾ ᱚᱱᱟᱛᱮ ᱤᱥᱥᱚᱨ ᱫᱚᱭ ᱩᱥᱩᱞ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ, ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱞᱟᱛᱟᱨ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱤᱠᱷᱲᱩᱢᱚᱜ ᱟᱨ ᱢᱤᱫ ᱠᱮ ᱢᱤᱫ ᱟᱞᱟᱝ ᱠᱚ ᱟᱸᱜᱚᱪ ᱤᱥᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟᱭ ᱢᱮᱱᱛᱮ᱾ ᱟᱢᱮᱱ᱾ ᱱᱚᱰᱮ ᱧᱮᱞ ᱧᱟᱢ ᱠᱮᱫᱟ ᱵᱚᱱ ᱥᱟᱹᱨᱤᱜᱮ ᱩᱱᱤ ᱪᱮᱫ ᱞᱮᱠᱟ ᱱᱚᱣᱟ ᱫᱷᱟᱹᱨᱛᱤ ᱨᱮ ᱦᱮᱡ ᱮᱱᱛᱮ ᱟᱨ ᱩᱱᱤᱭᱟᱜ ᱡᱤᱵᱚᱱ ᱠᱷᱮᱢᱟᱣ ᱠᱮᱫ ᱛᱮ ᱵᱚᱱ ᱧᱮᱞᱮᱭᱟ ᱢᱤᱫᱴᱟᱝ ᱨᱟᱡᱟ ᱞᱮᱠᱟᱱᱤᱡ ᱩᱱᱤ ᱜᱩᱞᱟᱢᱮ ᱵᱮᱱᱟᱣ ᱮᱱᱟᱭ ᱟᱵᱚ ᱦᱚᱛᱮ, ᱟᱵᱚ ᱠᱟᱨᱚᱱ ᱛᱮ ᱟᱨ ᱟᱵᱚᱣᱟᱜ ᱡᱤᱵᱚᱱ ᱵᱟᱧᱪᱟᱣ ᱞᱟᱹᱜᱤᱫ ᱛᱮ ᱩᱱᱤ ᱱᱚᱣᱟ ᱫᱷᱟᱹᱨᱛᱤ ᱨᱮ ᱦᱮᱡ ᱮᱱᱛᱮ, ᱟᱨ ᱱᱚᱣᱟ ᱡᱚᱛᱚ ᱠᱚ ᱞᱟᱹᱭᱫᱟᱭ ᱩᱱᱤ ᱜᱩᱞᱟᱢ ᱜᱮ, ᱩᱱᱤᱭᱟᱜ ᱥᱩᱨ ᱨᱮ ᱛᱤᱱᱟᱹᱜ ᱨᱟᱡᱟ ᱦᱟᱹᱠᱤᱢ ᱡᱚᱛᱚ ᱠᱚ ᱜᱩᱴᱮ ᱠᱚ ᱤᱠᱲᱩᱢᱚᱜᱼᱟ ᱢᱮᱱᱛᱮ ᱢᱮᱱᱮᱫ ᱠᱟᱱ᱾ ᱥᱟᱹᱨᱤᱜᱮ ᱱᱚᱣᱟ ᱯᱟᱴ ᱛᱮᱵᱚᱱ ᱧᱮᱞ ᱧᱟᱢ ᱮᱫᱟ, ᱩᱱᱤ ᱜᱩᱞᱟᱢ ᱩᱱᱤ ᱜᱮ ᱠᱟᱱᱟᱭ ᱡᱮ ᱭᱤᱥᱩ ᱢᱟᱹᱥᱤ ᱵᱤᱥᱚᱭ ᱛᱮ, ᱟᱨ ᱩᱱᱤᱭᱟᱜ ᱵᱟᱵᱚᱫ ᱛᱮᱜᱮ ᱱᱚᱣᱟ ᱠᱟᱛᱷᱟ ᱱᱚᱣᱟ ᱯᱟᱴ ᱨᱮ ᱞᱟᱹᱭ ᱟᱵᱚᱱ ᱠᱟᱱᱟᱭ᱾ ᱟᱨ ᱱᱚᱣᱟ ᱥᱳᱢᱵᱟᱨᱟᱜ ᱯᱟᱴ ᱫᱚ ᱤᱱᱟᱹᱜ ᱜᱟᱱᱤᱧ ᱨᱚᱲ ᱠᱮᱫᱟ ᱤᱧ᱾ ᱵᱚᱭᱦᱟ ᱥᱚᱧᱡᱤᱵᱽ ᱦᱚᱛᱮ ᱛᱮᱵᱚᱱ ᱟᱸᱡᱚᱢ ᱠᱮᱫ ᱥᱮᱵᱚᱱ ᱪᱮᱫ ᱠᱮᱫ, ᱟᱹᱰᱤ ᱢᱚᱡᱽ ᱮ ᱞᱟᱹᱭ ᱯᱩᱥᱴᱟᱹᱣᱟᱜ ᱵᱚᱱ᱾ ᱱᱚᱰᱮ ᱚᱱᱮ ᱥᱳᱢᱵᱟᱨ ᱦᱤᱞᱳᱜ ᱵᱚᱦᱚᱜ ᱠᱟᱛᱷᱟᱭ ᱢᱮᱱᱮᱫ ᱠᱟᱱ ᱞᱮᱠᱟ, ᱫᱩᱠ ᱟᱠᱟᱱᱤᱡ ᱜᱩᱞᱟᱢᱟᱜ ᱚᱱᱚᱬᱦᱮ᱾ ᱱᱚᱰᱮ ᱢᱤᱫᱴᱮᱱ ᱠᱩᱠᱞᱤ ᱦᱤᱡᱩᱜ ᱠᱟᱱᱟ, ᱵᱟᱝᱢᱟ ᱱᱚᱣᱟ ᱛᱤᱱ ᱨᱮᱵᱚᱱ ᱯᱟᱲᱦᱟᱣᱮᱫ ᱠᱟᱱ, ᱡᱮᱥᱟᱭᱟ 52 ᱨᱮᱭᱟᱜ 13 ᱠᱷᱚᱱ 53 ᱨᱮᱭᱟᱜ 12 ᱫᱷᱟᱹᱵᱤᱡ ᱢᱮᱱᱮᱫ ᱠᱟᱱᱟᱭ, ᱱᱚᱰᱮ ᱫᱚ ᱡᱤᱥᱩ ᱢᱟᱹᱥᱤ ᱫᱚ ᱟᱵᱚ ᱞᱟᱹᱜᱤᱫ ᱪᱮᱫ ᱮ ᱪᱮᱠᱟᱣ ᱟᱠᱟᱫᱟ? ᱡᱤᱥᱩ ᱢᱟᱹᱥᱤ ᱟᱵᱚ ᱞᱟᱹᱜᱤᱫ ᱪᱮᱫ ᱮ ᱪᱮᱠᱟᱣ ᱟᱠᱟᱫᱟ? ᱱᱚᱣᱟ ᱚᱱᱚᱬᱦᱮ ᱨᱮ ᱪᱮᱫ ᱵᱚᱱ ᱧᱟᱢᱮᱫ ᱠᱟᱱᱟ? ᱱᱚᱣᱟ ᱡᱩᱫᱤ ᱵᱚᱱ ᱯᱟᱲᱦᱟᱣᱮᱫ ᱠᱷᱟᱱ, ᱱᱚᱰᱮ ᱫᱚ ᱟᱹᱰᱤ ᱢᱚᱡᱽ ᱥᱮ ᱟᱹᱰᱤ ᱢᱟᱨᱟᱝᱟᱜ ᱮ ᱠᱟᱹᱢᱤ ᱟᱠᱟᱫ ᱡᱤᱥᱩ ᱢᱟᱹᱥᱤ ᱟᱵᱚ ᱞᱟᱹᱜᱤᱫ᱾ ᱡᱮᱞᱮᱠᱟ ᱭᱟᱫ ᱟᱭᱟᱛ ᱨᱮᱵᱚᱱ ᱯᱟᱲᱦᱟᱣ ᱧᱟᱢ ᱟᱠᱟᱫᱼᱟ, ᱟᱨ ᱢᱮᱱᱠᱷᱟᱱ ᱱᱚᱰᱮ ᱱᱟᱥᱮᱭᱟᱜ ᱯᱟᱲᱦᱟᱣ ᱤᱧ ᱢᱮᱱᱮᱫ ᱠᱟᱱ, ᱢᱮᱱᱫᱟᱭ 53 ᱨᱮᱭᱟᱜ ᱱᱚᱰᱮ 1 ᱠᱷᱚᱱ ᱤᱧ ᱯᱟᱲᱦᱟᱣᱮᱫ ᱠᱟᱱ, ᱚᱠᱚᱭᱮ ᱯᱟᱹᱛᱭᱟᱹᱣ ᱠᱚᱜᱼᱟ ᱟᱵᱚ ᱫᱚᱵᱚᱱ ᱟᱸᱡᱚᱢ ᱟᱠᱟᱫ ᱫᱚ, ᱟᱨ ᱯᱨᱚᱵᱷᱩᱣᱟᱜ ᱥᱚᱯᱚ ᱫᱚ ᱚᱠᱚᱭ ᱴᱷᱮᱱ ᱥᱚᱫᱚᱨ ᱟᱠᱟᱱᱟ? ᱮᱱᱛᱮ ᱩᱱᱤ ᱫᱚ ᱩᱱᱤ ᱥᱟᱢᱟᱝ ᱨᱮ ᱵᱟᱞᱮ ᱚᱯᱟᱛ ᱞᱮᱠᱟᱭ ᱚᱢᱚᱱ ᱨᱟᱠᱟᱵ ᱮᱱᱟ, ᱟᱨ ᱨᱚᱦᱚᱲ ᱚᱛ ᱠᱷᱚᱱ ᱨᱮᱦᱮᱫ ᱯᱚᱦᱟ ᱞᱮᱠᱟᱜᱮ ᱨᱩᱯ ᱦᱚᱸ ᱵᱟᱝ ᱛᱟᱦᱮᱸ ᱠᱟᱱ ᱛᱟᱭᱟ, ᱟᱨ ᱫᱤᱠᱷᱱᱚᱨ ᱦᱚᱸ ᱵᱟᱝ, ᱚᱱᱟ ᱛᱮᱵᱚ ᱵᱮᱸᱜᱮᱫ ᱠᱮ, ᱟᱨ ᱪᱮᱫ ᱫᱷᱚᱵ ᱦᱚᱸ ᱵᱟᱝ, ᱚᱱᱟ ᱛᱮᱵᱚᱱ ᱦᱟᱹᱸᱥ ᱠᱮ᱾ ᱱᱤᱦᱟᱹᱛᱤᱡ ᱮ ᱛᱟᱦᱮᱸ ᱠᱟᱱᱟ, ᱟᱨ ᱦᱚᱲ ᱠᱚ ᱵᱟᱹᱜᱤ ᱜᱤᱰᱤ ᱟᱠᱟᱫᱤᱡ ᱜᱮ, ᱵᱷᱟᱵᱽᱱᱟ ᱯᱟᱲᱟᱣ ᱟᱠᱟᱫᱤᱡ ᱜᱮ ᱦᱚᱲ, ᱟᱨ ᱦᱟᱨᱠᱮᱛ ᱥᱟᱥᱮᱛᱮ ᱵᱟᱰᱟᱭ ᱠᱟᱱ ᱦᱚᱲ ᱜᱮ᱾ ᱱᱚᱝᱠᱟᱱᱤᱡ ᱜᱮ ᱚᱱᱮ ᱩᱱᱤ ᱠᱷᱚᱱ ᱢᱮᱫᱦᱟ ᱠᱚ ᱵᱮᱫᱚᱜ ᱱᱤᱦᱟᱹᱛᱤᱡ ᱮ ᱛᱟᱦᱮᱸ ᱠᱟᱱᱟ, ᱟᱨ ᱟᱵᱚ ᱫᱚ ᱪᱮᱛᱟᱛᱤᱡ ᱦᱚᱸ ᱵᱟᱵᱚ ᱢᱮᱛᱟᱫᱮᱭᱟ᱾ ᱡᱤᱥᱩ ᱢᱟᱹᱥᱤ ᱫᱚ ᱵᱚᱱ ᱧᱮᱞᱮᱫ ᱠᱟᱱ, ᱱᱚᱣᱟ ᱫᱷᱟᱹᱨᱛᱤ ᱨᱮ ᱦᱮᱡ ᱮᱱ ᱫᱚ ᱵᱟᱠᱚ ᱟᱸᱜᱚᱪ ᱞᱮᱫᱮᱭᱟ, ᱱᱤᱦᱟᱹᱛ ᱠᱮᱫᱮ ᱠᱚ, ᱟᱡ ᱨᱮᱱ ᱦᱚᱲ ᱜᱮᱠᱚ ᱪᱤᱠᱟ ᱠᱮᱫᱮ, ᱵᱟᱝ ᱠᱮᱫᱮ ᱠᱚ᱾ ᱟᱫᱚ ᱛᱮᱦᱮᱧ ᱫᱚ ᱱᱚᱣᱟ ᱵᱚᱱ ᱯᱟᱲᱦᱟᱣᱮᱫ ᱠᱟᱱ ᱠᱷᱟᱡ, ᱟᱵᱚᱣᱟᱜ ᱡᱤᱭᱚᱱ ᱨᱮ ᱵᱚᱱ ᱵᱟᱰᱟᱭ ᱫᱟᱲᱮᱭᱟᱜ ᱠᱟᱱᱟ ᱵᱚᱞᱮ ᱡᱤᱥᱩ ᱢᱟᱹᱥᱤ ᱪᱮᱫ ᱞᱮᱠᱟᱱ ᱡᱤᱭᱚᱱᱮ ᱠᱷᱮᱢᱟᱣ ᱠᱮᱫᱟ ᱟᱨ ᱟᱵᱚ ᱞᱟᱹᱜᱤᱫ ᱪᱮᱫ ᱮ ᱪᱮᱠᱟ ᱠᱮᱫᱟ᱾ ᱟᱵᱚ ᱞᱟᱹᱜᱤᱫ ᱩᱱᱤ ᱫᱚ ᱪᱮᱫ ᱮ ᱪᱤᱠᱟᱭᱮᱱᱟ? ᱩᱱᱤ ᱫᱚ ᱱᱤᱦᱟᱹᱛ ᱦᱚᱪᱚᱭᱮᱱᱟᱭ᱾ ᱟᱭᱢᱟ ᱥᱤᱜᱟᱹᱨᱟᱹ ᱠᱟᱛᱷᱟ, ᱦᱮᱱᱚᱥᱛᱟ ᱠᱟᱛᱷᱟ, ᱫᱟᱞ, ᱛᱷᱩ, ᱟᱭᱢᱟ ᱚᱱᱠᱟᱱᱟᱜ ᱠᱚᱭ ᱪᱤᱠᱟ ᱠᱮᱫᱟᱭ, ᱥᱟᱦᱟᱣ ᱠᱮᱫᱟᱭ᱾ ᱱᱚᱜᱼᱚ ᱱᱚᱣᱟ ᱜᱮ ᱥᱚᱫᱚᱨᱮᱫ ᱠᱟᱱ ᱱᱚᱰᱮ᱾ ᱢᱮᱱᱠᱷᱟᱱ ᱥᱟᱹᱨᱤᱜᱮ ᱩᱱᱤ ᱫᱚ ᱟᱵᱚᱱᱟᱜ ᱫᱩᱠ ᱠᱚᱭ ᱪᱤᱠᱟᱣᱱᱟ, ᱞᱟᱫᱮᱭᱟᱱᱟ᱾ ᱟᱨ ᱟᱵᱚᱱᱟᱜ ᱥᱟᱥᱮᱛ ᱠᱚᱭ ᱜᱚᱜ ᱠᱮᱫ ᱛᱟᱵᱚᱱᱟ᱾ ᱢᱮᱱᱠᱷᱟᱱ ᱟᱵᱚ ᱫᱚᱵᱚ ᱵᱩᱡᱷᱟᱹᱣ ᱠᱮᱫᱮᱭᱟ ᱡᱚᱥ ᱟᱠᱟᱱᱤᱡ, ᱤᱥᱚᱨ ᱦᱚᱛᱮᱛᱮ ᱧᱮᱫ ᱟᱠᱟᱱᱤᱡ ᱟᱨ ᱫᱩᱠ ᱦᱚᱪᱚ ᱟᱠᱟᱱᱤᱡ ᱜᱮ᱾ ᱧᱮᱞᱮᱫ ᱠᱟᱱᱟ ᱵᱚᱱ, ᱱᱚᱜᱼᱚ ᱱᱚᱣᱟ ᱠᱚᱜᱮ ᱡᱤᱥᱩ ᱢᱟᱹᱥᱤ ᱚᱠᱚᱭ ᱫᱚ ᱢᱤᱫᱴᱮᱱ ᱜᱩᱞᱟᱢ ᱢᱮᱱᱛᱮ ᱱᱚᱰᱮ ᱵᱚᱱ ᱧᱮᱞᱮ ᱠᱟᱱ, ᱩᱱᱤ ᱫᱚ ᱪᱤᱠᱟᱹᱣ ᱠᱟᱫᱟᱭ? ᱟᱵᱚ ᱢᱟᱱᱣᱟ ᱞᱟᱹᱜᱤᱫ ᱫᱩᱠ ᱠᱚᱭ ᱥᱟᱦᱟᱣ ᱟᱠᱟᱫᱼᱟ᱾ ᱟᱫᱚ ᱤᱱᱟᱹ ᱠᱟᱛᱮ ᱵᱚᱱ ᱧᱮᱞᱮᱫ ᱠᱟᱱ, ᱱᱩᱭ ᱫᱚ ᱟᱨᱦᱚᱸ ᱪᱚᱴ ᱩᱛᱟᱹᱨᱤᱡ ᱨᱮ ᱪᱤᱠᱟᱹᱜᱼᱟᱭ ᱦᱟᱸᱜ? ᱨᱟᱠᱟᱵᱚᱜᱼᱟᱭ, ᱪᱚᱴ ᱩᱛᱟᱹᱨ ᱨᱮ ᱨᱟᱠᱟᱵᱚᱜᱼᱟ ᱱᱩᱭ ᱫᱚ ᱦᱟᱸᱜ᱾ ᱵᱟᱵᱟ ᱮᱛᱚᱢ ᱨᱮ ᱪᱤᱠᱟᱹᱜᱼᱟᱭ ᱦᱟᱸᱜ? ᱩᱱᱤ ᱫᱚᱭ ᱛᱟᱦᱮᱱᱟ ᱦᱟᱸᱜ᱾ ᱧᱮᱞ ᱫᱟᱵᱚᱱ, ᱱᱚᱣᱟ ᱫᱷᱟᱹᱨᱛᱤ ᱨᱮ ᱦᱮᱡ ᱠᱟᱛᱮ ᱱᱩᱭ ᱫᱚ ᱢᱟᱱᱣᱟ ᱵᱟᱧᱪᱟᱣ ᱞᱟᱹᱜᱤᱫ ᱱᱩᱱᱟᱹᱜ ᱫᱩᱠ ᱠᱚᱭ ᱥᱟᱦᱟᱣ ᱠᱮᱫᱟ, ᱢᱟᱱᱣᱟ ᱵᱟᱧᱪᱟᱣ ᱞᱟᱹᱜᱤᱫ᱾ ᱢᱮᱱᱠᱷᱟᱱ ᱛᱟᱭᱚᱢ ᱛᱮᱵᱚᱱ ᱧᱟᱢᱮᱫ ᱠᱟᱱ ᱞᱟᱹᱭ ᱞᱟᱦᱟ ᱠᱟᱛᱷᱟ, ᱩᱱᱤ ᱫᱚ ᱪᱮᱫ? ᱵᱟᱵᱟ ᱮᱛᱚᱢ ᱨᱮ ᱪᱤᱠᱟᱹᱜᱼᱟ? ᱩᱱᱤ ᱫᱚ ᱦᱟᱸᱜ ᱦᱩᱭᱩᱜᱼᱟ, ᱩᱱᱤ ᱫᱚ ᱨᱟᱡᱟ ᱠᱚᱨᱮᱱ ᱨᱟᱡᱟ ᱦᱩᱭᱩᱜᱼᱟ ᱩᱱᱤ ᱫᱚ, ᱦᱮᱸ ᱥᱮ ᱵᱟᱝ? ᱱᱚᱣᱟ ᱫᱷᱟᱹᱨᱛᱤ ᱨᱮ ᱦᱮᱡ ᱮᱱᱟ, ᱩᱱᱤ ᱫᱚ ᱢᱤᱫᱴᱮᱱ ᱠᱟᱹᱭ, ᱢᱟᱱᱣᱟ ᱵᱟᱧᱪᱟᱣ ᱞᱟᱹᱜᱤᱫ ᱢᱤᱫᱴᱮᱱ ᱠᱟᱹᱭ ᱨᱮᱭᱟᱜ ᱨᱩᱯ ᱵᱚᱱ ᱢᱮᱱ ᱠᱮ᱾ ᱩᱱᱤ ᱫᱚ ᱵᱟᱭ ᱫᱳᱥ ᱞᱟᱜᱼᱟ, ᱢᱮᱱᱠᱷᱟᱱ ᱠᱟᱹᱭ ᱦᱚᱲ ᱞᱟᱹᱜᱤᱫ ᱩᱱᱤ ᱫᱚ ᱟᱡᱟᱜ ᱡᱤᱣᱤ ᱪᱤᱠᱟᱹᱭᱮᱫ ᱠᱟᱱᱟ? ᱟᱞᱟᱭ᱾ ᱛᱚ ᱱᱚᱜᱼᱚ ᱱᱚᱣᱟ ᱵᱚᱱ ᱧᱟᱢᱮᱫ ᱠᱟᱱᱟ ᱱᱚᱣᱟ ᱯᱟᱲᱦᱟᱣ ᱠᱟᱛᱮ ᱫᱚ, ᱵᱚᱞᱮ ᱟᱵᱚ ᱞᱟᱹᱜᱤᱫ ᱩᱱᱤ ᱫᱚ ᱪᱮᱫ ᱪᱤᱠᱟᱹ, ᱟᱭᱟᱜ ᱡᱤᱣᱤ ᱫᱷᱟᱹᱵᱤᱡ ᱪᱤᱠᱟᱹ ᱠᱮᱫᱟ? ᱩᱱᱤ ᱫᱚᱭ ᱟᱞᱟᱭ ᱠᱮᱫᱟᱭ᱾ ᱡᱟᱵᱠᱤ ᱩᱱᱤ ᱫᱚ ᱠᱟᱹᱭ ᱨᱮᱭᱟᱜ ᱪᱮᱫ ᱦᱚᱸ ᱵᱟᱭ ᱵᱟᱰᱟᱭ ᱞᱟᱜᱼᱟ, ᱮᱱᱨᱮᱦᱚᱸ ᱩᱱᱤ ᱫᱚ ᱪᱤᱠᱟᱹ ᱠᱮᱫᱟᱭ? ᱟᱢ ᱟᱨ ᱤᱧ, ᱟᱵᱚ ᱥᱟᱱᱟᱢ ᱱᱚᱣᱟ ᱫᱷᱟᱹᱨᱛᱤ ᱨᱮᱱ ᱠᱟᱹᱭ ᱢᱟᱱᱣᱟ ᱞᱟᱹᱜᱤᱫ ᱪᱤᱠᱟᱹ ᱠᱮᱫᱟᱭ? ᱩᱱᱤ ᱫᱚ ᱟᱭᱟᱜ ᱡᱤᱣᱤ ᱟᱞᱟᱭ ᱠᱮᱫᱟ᱾ ᱦᱚᱸᱜᱼᱚᱭ ᱟᱹᱰᱤ ᱢᱚᱡᱽ ᱵᱚᱱ ᱟᱸᱡᱚᱢ ᱠᱮᱫ, ᱟᱥᱚᱜ ᱠᱟᱹᱱᱟᱹᱧ ᱟᱹᱰᱤ ᱢᱚᱡᱽ ᱵᱚᱱ ᱯᱩᱥᱴᱟᱹᱣ ᱮᱱᱟ᱾ ᱟᱫᱚ ᱫᱮᱞᱟ ᱢᱚᱝᱜᱚᱞᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱚᱠᱚᱭ ᱯᱟᱹᱛᱭᱟᱹᱜ ᱠᱟᱱᱟ? ᱟᱫᱚᱧ ᱱᱚᱰᱮᱧ ᱱᱮᱦᱚᱨᱟᱭ ᱠᱟᱱᱟ ᱡᱩᱱᱮᱥ ᱢᱟᱦᱟᱥᱚᱭ ᱞᱟᱹᱭ ᱵᱩᱡᱷᱟᱹᱣ ᱵᱚᱱᱟ᱾ ᱟᱹᱰᱤ ᱡᱚᱦᱟᱨ᱾ ᱱᱚᱰᱮ ᱟᱵᱚ ᱵᱚᱱ ᱧᱮᱞ ᱠᱮᱫᱟ ᱡᱮ ᱢᱤᱫᱴᱮᱱ ᱠᱩᱠᱞᱤ ᱞᱮᱠᱟ, ᱱᱚᱣᱟ ᱵᱚᱦᱚᱜ ᱠᱟᱛᱷᱟ ᱢᱤᱫᱴᱮᱱ ᱠᱩᱠᱞᱤ ᱞᱮᱠᱟ ᱠᱟᱱᱟ, ᱵᱚᱞᱮ ᱚᱠᱚᱭᱮ ᱯᱟᱹᱛᱭᱟᱹᱣ ᱮᱱᱟ? ᱛᱚ ᱱᱚᱣᱟ ᱨᱚᱲ ᱨᱩᱣᱟᱹᱲ ᱮᱢᱚᱜ ᱞᱟᱦᱟᱨᱮ ᱫᱮᱞᱟ ᱵᱚᱱ ᱢᱤᱫᱴᱮᱱ ᱵᱚᱱ ᱯᱟᱲᱦᱟᱣᱟ, ᱟᱨ ᱚᱱᱟ ᱫᱚ ᱧᱟᱢᱚᱜ ᱠᱟᱱᱟ ᱡᱚᱦᱚᱱ ᱨᱮᱭᱟᱜ ᱯᱩᱛᱷᱤ 12 ᱦᱟᱹᱴᱤᱧ ᱨᱮᱭᱟᱜ 37 ᱠᱟᱹᱞᱤ ᱨᱮ᱾ ᱟᱨ ᱱᱚᱰᱮ ᱢᱮᱱᱮᱫ ᱠᱟᱱᱟ, ᱢᱮᱱᱠᱷᱟᱱ ᱩᱱᱟᱹᱜ ᱪᱤᱱᱦᱟᱹ ᱠᱚ ᱩᱱᱠᱩ ᱥᱟᱢᱟᱝ ᱨᱮ ᱠᱟᱹᱢᱤ ᱠᱮᱫ ᱨᱮᱦᱚᱸ ᱩᱱᱤ ᱨᱮ ᱵᱟᱠᱚ ᱯᱟᱹᱛᱭᱟᱹᱣ ᱞᱮᱱᱟ᱾ ᱛᱚ 37 ᱠᱟᱹᱞᱤ ᱨᱮ ᱢᱮᱱᱮᱫ ᱠᱟᱱᱟ ᱡᱮ ᱡᱤᱥᱩ ᱢᱟᱹᱥᱤ ᱫᱚ ᱟᱭᱢᱟ ᱰᱷᱮᱨ ᱠᱟᱹᱢᱤ ᱠᱚᱭᱮ ᱠᱟᱹᱢᱤ ᱠᱮᱫ ᱨᱮᱦᱚᱸ, ᱢᱮᱱᱠᱷᱟᱱ ᱪᱮᱫ ᱪᱤᱠᱟᱹᱭᱮᱱᱟ? ᱚᱸᱰᱮ ᱫᱚ ᱵᱟᱠᱚ ᱯᱟᱹᱛᱭᱟᱹᱣ ᱞᱮᱱᱟ᱾ ᱛᱚ ᱱᱚᱰᱮ ᱟᱵᱚ ᱵᱤᱥᱮᱥ ᱠᱟᱭ ᱛᱮᱵᱚᱱ ᱧᱮᱞ ᱞᱮᱠᱷᱟᱱ ᱡᱩᱫᱤ ᱤᱥᱟᱭᱟ 52 ᱨᱮᱭᱟᱜ ᱨᱮ, ᱟᱨ 52 ᱨᱮᱭᱟᱜ ᱡᱩᱫᱤ 13 ᱠᱷᱚᱱ ᱵᱚᱱ ᱯᱟᱲᱦᱟᱣ ᱞᱮᱠᱷᱟᱱ, ᱱᱚᱰᱮ ᱡᱤᱥᱩ ᱢᱟᱹᱥᱤ ᱥᱮ ᱚᱠᱚᱭᱴᱟᱜ ᱫᱚ ᱤᱥᱥᱚᱨ ᱨᱮᱱ ᱩᱱᱤ ᱜᱳᱞᱟᱢ, ᱤᱥᱥᱚᱨ ᱨᱮᱱ ᱜᱳᱞᱟᱢ ᱫᱚᱭ ᱡᱚ ᱵᱟᱦᱟᱜ ᱠᱟᱱᱟ ᱟᱨ ᱟᱹᱰᱤ ᱟᱸᱴᱮ ᱩᱥᱩᱞ ᱦᱚᱪᱚᱜ ᱠᱟᱱᱟ᱾ ᱢᱮᱱᱠᱷᱟᱱ ᱚᱱᱟ ᱞᱟᱛᱟᱨ ᱨᱮᱜᱮ ᱵᱚᱱ ᱧᱮᱞ ᱤᱫᱤ ᱞᱮᱠᱷᱟᱱ ᱩᱱᱤ ᱫᱚ ᱵᱤᱱᱟᱹ ᱪᱮᱦᱟᱣᱱᱟ ᱛᱮᱜᱮ ᱚᱱᱟ ᱪᱤᱠᱟ, ᱚᱱᱟᱴᱟᱜ ᱚᱠᱟᱴᱟᱜ ᱯᱚᱨᱤᱥᱛᱷᱤᱛᱤ ᱛᱟᱦᱮᱸ ᱠᱟᱱᱟ, ᱚᱱᱟ ᱫᱚ ᱪᱤᱠᱟ ᱟᱹᱰᱤ ᱟᱪᱠᱟ ᱵᱚᱫᱚᱞᱚᱜ ᱠᱟᱱᱟ᱾ ᱟᱨ ᱞᱟᱛᱟᱨ ᱨᱮ ᱢᱮᱱᱮᱫ ᱠᱟᱱᱟ, ᱪᱮᱫ ᱞᱮᱠᱟ ᱟᱭᱢᱟ ᱦᱚᱲ ᱩᱱᱤ ᱧᱮᱞ ᱛᱮᱠᱚ ᱴᱷᱟᱠ ᱮᱱᱟ, ᱩᱱᱤᱭᱟᱜ ᱨᱩᱯ ᱫᱚ ᱱᱩᱱᱟᱹᱜ ᱵᱟᱹᱲᱤᱡ ᱮᱱ ᱛᱟᱭᱟ, ᱢᱟᱱᱣᱟ ᱨᱮᱭᱟᱜ ᱞᱮᱠᱟ ᱫᱚ ᱵᱟᱝ ᱛᱟᱦᱮᱸ ᱠᱟᱱ ᱛᱟᱭᱟ᱾ ᱩᱱᱤᱭᱟᱜ ᱢᱩᱴᱷᱟᱹᱱ ᱫᱚ ᱢᱟᱱᱣᱟ ᱦᱚᱯᱚᱱ ᱨᱮᱭᱟᱜ ᱞᱮᱠᱟ ᱫᱚ ᱵᱟᱝ ᱛᱟᱦᱮᱸ ᱠᱟᱱᱟ᱾ ᱚᱱᱠᱟᱜᱮ ᱩᱱᱤ ᱫᱚ ᱵᱚᱸᱜᱟᱱ ᱦᱚᱲ ᱡᱟᱹᱛ ᱨᱮᱱ ᱠᱚᱭ ᱵᱷᱟᱲᱚ ᱦᱚᱪᱚ ᱠᱚᱣᱟ᱾ ᱩᱱᱤ ᱤᱭᱟᱹᱛᱮ ᱨᱟᱯᱟᱡᱽ ᱠᱚᱫᱚ ᱢᱚᱪᱟ ᱠᱚ ᱥᱤᱠᱩᱵ ᱛᱟᱠᱚᱣᱟ, ᱮᱱᱛᱮ ᱚᱠᱟᱴᱟᱜ ᱵᱟᱹᱧ ᱞᱟᱹᱭ ᱟᱠᱟᱣᱟᱫ ᱠᱚ ᱛᱟᱦᱮᱸ ᱠᱟᱱ, ᱚᱱᱟ ᱜᱮᱠᱚ ᱩᱨᱩᱢᱟ᱾ ᱛᱚ ᱱᱚᱰᱮ ᱫᱚ ᱪᱮᱫ ᱢᱮᱱᱮᱫ ᱠᱟᱱᱟᱭ? ᱟᱹᱰᱤ ᱟᱪᱠᱟ ᱱᱚᱰᱮᱱᱟᱜ ᱧᱮᱧᱮᱞᱟᱜ ᱥᱮ ᱚᱱᱟ ᱥᱤᱱᱟᱨᱤ ᱫᱚ ᱪᱮᱠᱟ ᱟᱪᱠᱟᱛᱮ ᱵᱚᱫᱚᱞᱚᱜ ᱠᱟᱱᱟ᱾ ᱟᱨ ᱤᱱᱟᱹ ᱞᱟᱛᱟᱨ ᱨᱮ 53 ᱨᱮ ᱢᱮᱱᱮᱫ ᱠᱟᱱᱟ ᱡᱮ ᱚᱠᱚᱭᱮ ᱯᱟᱹᱛᱭᱟᱹᱣ ᱠᱚᱜᱼᱟ? ᱚᱠᱚᱭᱮ ᱯᱟᱹᱛᱭᱟᱹᱣ ᱠᱚᱜᱼᱟ? ᱮᱱᱛᱮ ᱩᱱᱤ, ᱱᱩᱭ ᱜᱳᱞᱟᱢ ᱚᱠᱚᱭᱴᱟᱜ ᱠᱟᱱᱟᱭ, ᱩᱱᱤᱭᱟᱜ ᱚᱠᱟᱴᱟᱜ ᱵᱤᱵᱚᱨᱚᱱ ᱛᱮ, ᱱᱩᱭ ᱫᱚ ᱪᱮᱠᱟ ᱟᱵᱚ ᱚᱠᱟᱴᱟᱜ ᱵᱚᱱ ᱦᱩᱫᱤᱥ ᱫᱟᱲᱮ ᱠᱮ, ᱚᱱᱟ ᱠᱷᱚᱱ ᱦᱚᱸ ᱪᱮᱠᱟ ᱟᱹᱰᱤ ᱡᱩᱫᱟᱹ ᱜᱮ ᱛᱟᱦᱮᱸ ᱠᱟᱱᱟ᱾ ᱥᱮ ᱡᱟᱦᱟᱸᱭᱴᱟᱜ ᱩᱱᱤ ᱵᱟᱵᱚᱫ ᱨᱮ ᱪᱮᱫ ᱞᱮᱠᱟᱭ ᱟᱸᱥ ᱠᱚᱜ, ᱚᱱᱟ ᱠᱷᱚᱱ ᱦᱚᱸ ᱡᱩᱫᱟᱹ ᱜᱮ ᱛᱟᱦᱮᱸ ᱠᱟᱱᱟ᱾ ᱟᱨ ᱚᱠᱚᱭᱴᱟᱜ ᱫᱚ ᱪᱮᱫ ᱱᱚᱰᱮ ᱚᱠᱟᱴᱟᱜ ᱮ ᱞᱟᱹᱭ ᱠᱮᱫ ᱡᱮ ᱩᱱᱤ ᱫᱚ ᱢᱤᱫᱴᱮᱱ ᱨᱟᱡᱟ ᱠᱟᱱᱟᱭ, ᱥᱮ ᱥᱤᱥᱤᱨᱡᱟᱹᱣᱤᱡ ᱠᱟᱱᱟᱭ, ᱥᱮ ᱤᱥᱥᱚᱨᱮ ᱠᱩᱥᱤ ᱟᱠᱟᱣᱟᱫᱮ ᱠᱟᱱᱟᱭ, ᱚᱱᱠᱟ ᱞᱟᱦᱟ ᱠᱷᱚᱱᱟᱜ ᱯᱟᱴ ᱨᱮᱵᱚᱱ ᱧᱮᱞ ᱟᱹᱜᱩ ᱟᱠᱟᱫᱟ᱾ ᱢᱮᱱᱠᱷᱟᱱ ᱱᱚᱰᱮ ᱫᱚᱭ ᱢᱮᱱᱮᱫ ᱠᱟᱱᱟ ᱪᱮᱠᱟ? ᱱᱚᱰᱮ ᱢᱮᱱᱮᱫ ᱠᱟᱱᱟ, ᱮᱱᱛᱮ ᱩᱱᱤ ᱫᱚ ᱩᱱᱤ ᱥᱟᱢᱟᱝ ᱨᱮ ᱵᱟᱞᱮ ᱚᱯᱟᱜ ᱞᱮᱠᱟᱭ ᱚᱢᱚᱱ ᱨᱟᱠᱟᱵ ᱮᱱᱟ ᱟᱨ ᱨᱚᱦᱚᱲ ᱚᱛ ᱠᱷᱚᱱ ᱨᱮᱦᱮᱫ ᱞᱮᱠᱟᱜᱮ᱾ ᱨᱩᱯ ᱦᱚᱸ ᱵᱟᱝ ᱛᱟᱦᱮᱸ ᱠᱟᱱ ᱛᱟᱭᱟ, ᱫᱤᱠᱷᱱᱚᱨ ᱦᱚᱸ ᱵᱟᱝ, ᱚᱱᱟ ᱛᱮᱵᱚ ᱵᱮᱸᱜᱮᱫ ᱠᱮ᱾ ᱱᱚᱰᱮ ᱢᱮᱱᱫᱟ ᱩᱱᱤᱭᱟᱜ ᱫᱚ ᱡᱟᱦᱟᱱ ᱨᱩᱯ ᱥᱮ ᱡᱟᱦᱟᱱ ᱧᱮᱧᱮᱞᱟᱜ ᱵᱟᱝ ᱛᱟᱦᱮᱸ ᱠᱟᱱ ᱛᱟᱭᱟ, ᱥᱮ ᱚᱠᱟᱴᱟᱜ ᱛᱮ ᱩᱱᱤ ᱴᱷᱮᱱ ᱡᱟᱦᱟᱱ ᱦᱟᱹᱸᱥ ᱟᱱᱟᱜ ᱵᱚᱱ ᱧᱮᱞ ᱠᱮ, ᱚᱱᱠᱟᱱᱟᱜ ᱫᱚ ᱵᱟᱝ ᱛᱟᱦᱮᱸ ᱠᱟᱱ ᱛᱟᱭᱟ᱾ ᱟᱹᱰᱤ ᱥᱟᱫᱷᱟᱨᱚᱱ᱾ 3 ᱨᱮ ᱢᱮᱱᱮᱫ ᱠᱟᱱᱟ ᱪᱮᱠᱟ? ᱩᱱᱤ ᱫᱚ ᱱᱤᱦᱟᱹᱛᱤᱡ ᱮ ᱛᱟᱦᱮᱸ ᱠᱟᱱᱟ ᱟᱨ ᱦᱚᱲ ᱠᱚ ᱵᱟᱹᱜᱤ ᱜᱤᱰᱤ ᱟᱠᱟᱣᱟᱫᱮ, ᱵᱷᱟᱵᱽᱱᱟ ᱯᱟᱲᱟᱣ ᱠᱟᱣᱟᱫᱮ ᱦᱚᱲ ᱟᱨ ᱦᱟᱨᱠᱮᱛ ᱥᱟᱥᱮᱛᱮ ᱵᱟᱰᱟᱭ ᱠᱟᱱ ᱦᱚᱲ ᱜᱮ᱾ ᱱᱚᱝᱠᱟᱱᱤᱡ ᱜᱮ ᱚᱱᱮ ᱩᱱᱤ ᱠᱷᱚᱱ ᱢᱮᱫᱦᱟ ᱠᱚ ᱵᱮᱫᱚᱜ᱾ ᱛᱤᱦᱤᱧ ᱡᱤᱥᱩ ᱢᱟᱹᱥᱤ ᱨᱮᱫᱚ ᱚᱱᱠᱟᱱᱟᱜ ᱛᱟᱦᱮᱸ ᱠᱟᱱᱟ, ᱚᱠᱟᱛᱮ ᱪᱮᱠᱟ? ᱩᱱᱤ ᱴᱷᱮᱱ ᱫᱚ ᱪᱮᱠᱟ ᱦᱚᱲ ᱫᱚ ᱵᱚᱞᱮ ᱩᱱᱤ ᱴᱷᱮᱱ ᱡᱟᱦᱟᱱ ᱦᱟᱹᱸᱥᱟᱜ ᱧᱮᱞᱚᱜ ᱛᱮᱫᱚ ᱵᱟᱝ ᱛᱟᱦᱮᱸ ᱠᱟᱱᱟ᱾ ᱢᱮᱱᱠᱷᱟᱱ ᱱᱚᱰᱮ ᱵᱚᱱ ᱧᱮᱞ ᱠᱮᱭᱟ, ᱱᱚᱣᱟ ᱫᱚ ᱪᱮᱫ ᱞᱟᱹᱜᱤᱫ ᱮ ᱪᱮᱠᱟ ᱞᱮᱫᱟ? ᱠᱟᱹᱭ ᱦᱚᱲ ᱠᱚ ᱞᱟᱹᱜᱤᱫ᱾ ᱦᱮᱸ, ᱛᱚ ᱱᱚᱰᱮ ᱟᱵᱚ ᱪᱮᱫ ᱞᱮᱠᱟ ᱵᱚᱱ ᱧᱮᱞ ᱠᱮᱫᱟ, ᱚᱱᱟ ᱩᱱᱤᱭᱟᱜ ᱚᱠᱟᱴᱟᱜ ᱦᱟᱨᱠᱮᱛ ᱥᱟᱥᱮᱛ, ᱱᱚᱣᱟ ᱫᱚ ᱪᱮᱫ ᱤᱭᱟᱹᱛᱮ ᱛᱟᱦᱮᱸ ᱠᱟᱱᱟ? ᱱᱚᱣᱟ ᱫᱚ ᱟᱵᱚᱣᱟᱜ ᱥᱟᱹᱡᱟᱹᱭ ᱜᱮ ᱛᱟᱦᱮᱸ ᱠᱟᱱᱟ᱾ ᱟᱵᱚᱣᱟᱜ ᱥᱟᱹᱡᱟᱹᱭ ᱜᱮ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱟᱵᱚ ᱞᱟᱛᱟᱨ ᱥᱮᱫ ᱱᱚᱣᱟ ᱥᱟᱵᱟᱛ ᱥᱠᱩᱞ ᱯᱟᱴ ᱮ ᱢᱮᱱᱮᱫ ᱠᱟᱱᱟ, ᱡᱩᱫᱤ ᱟᱵᱚ ᱚᱱᱟ ᱵᱟᱧᱪᱟᱣ ᱡᱩᱫᱤ ᱦᱟᱢᱮᱴ ᱵᱚᱱ ᱢᱮᱱᱮᱫ ᱠᱟᱱ ᱠᱷᱟᱡ, ᱛᱚ ᱟᱵᱚ ᱫᱚ ᱚᱱᱟ ᱠᱟᱛᱷᱟ ᱯᱟᱹᱛᱭᱟᱹᱣ ᱡᱟᱹᱨᱩᱲ ᱛᱟᱵᱚᱱᱟ᱾ ᱥᱮ ᱚᱠᱟᱴᱟᱜ ᱱᱚᱰᱮ ᱡᱮᱥᱟᱭᱟ 53 ᱨᱮ ᱚᱞ ᱠᱟᱱ ᱡᱮ ᱚᱠᱚᱭᱮ ᱯᱟᱹᱛᱭᱟᱹᱣ ᱠᱚᱜᱼᱟ, ᱟᱵᱚ ᱵᱚ ᱟᱸᱡᱚᱢ ᱟᱠᱟᱫ ᱫᱚ᱾ ᱛᱤᱦᱤᱧ ᱚᱠᱚᱭ ᱚᱱᱟ ᱠᱟᱹᱭ ᱠᱷᱚᱱ ᱥᱮ ᱟᱵᱚᱣᱟᱜ ᱚᱱᱟ ᱥᱟᱹᱡᱟᱹᱭ ᱠᱷᱚᱱ, ᱚᱠᱟᱴᱟᱜ ᱟᱵᱚᱣᱟᱜ ᱥᱟᱹᱡᱟᱹᱭ ᱛᱟᱦᱮᱸ ᱠᱟᱱ, ᱢᱮᱱᱠᱷᱟᱱ ᱩᱱᱤ ᱫᱚ ᱟᱡ ᱮ ᱞᱟᱫᱮᱣᱱᱟ, ᱚᱱᱟ ᱥᱟᱹᱡᱟᱹᱭ ᱠᱷᱚᱱ ᱵᱟᱧᱪᱟᱣ ᱡᱩᱫᱤ ᱵᱚᱱ ᱢᱮᱱᱮᱫ ᱠᱟᱱ ᱠᱷᱟᱡ, ᱟᱵᱚ ᱚᱱᱟ ᱞᱟᱹᱜᱤᱫ ᱛᱮ ᱪᱮᱠᱟ ᱡᱟᱹᱨᱩᱲ ᱛᱟᱵᱚᱱᱟ? ᱯᱟᱹᱛᱭᱟᱹᱣ ᱡᱟᱹᱨᱩᱲ ᱛᱟᱵᱚᱱᱟ᱾ ᱮᱱᱛᱮ ᱩᱱᱤᱭᱟᱜ ᱫᱚ ᱪᱮᱫ ᱛᱟᱦᱮᱸ ᱠᱟᱱᱟ? ᱩᱱᱤ ᱚᱠᱟᱴᱟᱜ ᱩᱱᱤ ᱪᱮᱛᱟᱱ ᱨᱮ ᱛᱟᱦᱮᱸ ᱠᱟᱱ, ᱚᱱᱟ ᱫᱚ ᱪᱮᱫ ᱞᱮᱠᱟ ᱛᱟᱦᱮᱸ ᱠᱟᱱᱟ? ᱟᱵᱚᱣᱟᱜ ᱠᱟᱹᱭ ᱜᱮ ᱛᱟᱦᱮᱸ ᱠᱟᱱᱟ᱾ ᱱᱚᱰᱮ ᱡᱮᱥᱟᱭᱟ 53 ᱨᱮᱭᱟᱜ 6 ᱨᱮᱧ ᱢᱮᱱᱮᱫ, ᱯᱟᱲᱦᱟᱣ ᱟᱸᱡᱚᱢ ᱟᱵᱚᱱ ᱠᱟᱱᱟ᱾ ᱟᱵᱚ ᱥᱟᱱᱟᱢ ᱠᱚᱜᱮ ᱵᱷᱤᱰᱤ ᱠᱚ ᱞᱮᱠᱟ ᱵᱚᱱ ᱟᱥᱚᱜ ᱴᱟᱭᱚᱜ ᱟᱠᱟᱱ ᱛᱟᱦᱮᱸ ᱠᱟᱱᱟ, ᱢᱤᱫ ᱠᱮ ᱢᱤᱫ ᱦᱚᱲ ᱟᱯᱟᱱ ᱟᱹᱯᱤᱱ ᱦᱚᱨ ᱛᱮᱵᱚᱱ ᱢᱚᱸᱰᱦᱟᱜ ᱟᱠᱟᱱ ᱛᱟᱦᱮᱸ ᱠᱟᱱᱟ᱾ ᱟᱨ ᱯᱨᱚᱵᱷᱩ ᱫᱚ ᱩᱱᱤ ᱨᱮᱜᱮᱭᱮ ᱞᱟᱫᱮ ᱠᱮᱫᱟ ᱟᱵᱚᱣᱟᱜ ᱥᱟᱱᱟᱢ ᱠᱚᱣᱟᱜ ᱠᱟᱹᱭ ᱜᱷᱟᱹᱴᱤ ᱠᱚᱫᱚ᱾ ᱱᱚᱰᱮ ᱟᱵᱚ ᱥᱟᱱᱟᱢ ᱠᱚᱣᱟᱜ ᱠᱟᱹᱭ ᱜᱷᱟᱹᱴᱤ ᱫᱚ ᱩᱱᱤ ᱨᱮ ᱞᱟᱫᱮ ᱠᱟᱫᱟ᱾ ᱟᱨ ᱚᱱᱟᱛᱮ ᱡᱟᱦᱟᱸ ᱛᱤᱱᱟᱹᱜ ᱮᱱᱟᱱ ᱨᱮᱵᱚᱱ ᱯᱟᱲᱦᱟᱣ ᱠᱮᱫ ᱞᱮᱠᱟ ᱡᱮ ᱡᱤᱥᱩ ᱢᱟᱹᱥᱤ ᱫᱚ ᱵᱷᱟᱹᱜᱤ ᱵᱷᱟᱹᱜᱤᱭᱟᱜ ᱮ ᱠᱟᱹᱢᱤᱭᱮᱫ ᱠᱟᱱ ᱛᱟᱦᱮᱱᱟ, ᱤᱱᱟᱹᱜ ᱪᱤᱱᱦᱟᱹᱣ ᱜᱮ ᱠᱟᱹᱢᱤ ᱠᱮᱫᱟ, ᱦᱚᱲ ᱠᱚᱫᱚ ᱵᱟᱠᱚ ᱯᱟᱹᱛᱭᱟᱹᱣ ᱟᱫ ᱛᱟᱭᱟ᱾ ᱢᱮᱱᱠᱷᱟᱱ ᱟᱵᱚ ᱚᱱᱟ ᱫᱚ ᱯᱟᱹᱛᱭᱟᱹᱣ ᱡᱟᱹᱨᱩᱲ ᱛᱟᱵᱚᱱᱟ᱾ ᱛᱚᱵᱮ ᱟᱵᱚ ᱫᱚ ᱪᱮᱠᱟ? ᱩᱱᱤ ᱨᱮ ᱦᱚᱛᱮ ᱥᱮ ᱩᱱᱤ ᱦᱚᱛᱮ ᱛᱮ ᱟᱵᱚ ᱫᱚ ᱵᱟᱧᱪᱟᱣ ᱵᱚᱱ ᱧᱟᱢ ᱫᱟᱲᱮᱭᱟᱜᱼᱟ᱾ ᱛᱚ ᱱᱚᱣᱟ ᱠᱟᱱ ᱜᱮᱭᱟ ᱤᱧᱟᱹᱜ ᱞᱟᱹᱞᱟᱹᱭᱟᱜ ᱫᱚ᱾ ᱟᱹᱰᱤ ᱢᱚᱡᱽ ᱵᱚᱭᱦᱟ ᱡᱩᱱᱟᱹᱥ ᱮ ᱞᱟᱹᱭ ᱟᱹᱜᱩᱣᱟᱜ ᱵᱚᱱᱟ᱾ ᱚᱱᱟ ᱡᱮᱥᱟᱭᱟ 52 ᱨᱮᱭᱟᱜ 13 ᱨᱮ ᱵᱚᱱ ᱧᱮᱞᱮᱫ ᱠᱟᱱ ᱞᱮᱠᱟ, ᱤᱥᱥᱚᱨ ᱫᱚ ᱟᱡ ᱨᱮᱱ ᱜᱩᱞᱟᱢ ᱫᱚ ᱪᱮᱠᱟᱭᱮᱫᱮ ᱠᱟᱱᱟᱭ? ᱩᱱᱤ ᱫᱚ ᱡᱚ ᱵᱟᱦᱟ ᱦᱚᱪᱚᱭᱮᱫᱮ ᱠᱟᱱᱟᱭ ᱥᱮ ᱛᱩᱞ ᱨᱟᱠᱟᱵ ᱮᱫᱮ ᱠᱟᱱᱟᱭ ᱪᱚᱴ ᱛᱮ᱾ ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱩᱱᱤ ᱫᱚ ᱟᱨᱦᱚᱸ ᱪᱮᱠᱟ ᱦᱚᱪᱚᱜ ᱠᱟᱱᱟᱭ? ᱱᱤᱦᱟᱹᱛ ᱦᱚᱪᱚᱜ ᱠᱟᱱᱟᱭ᱾ ᱟᱨ ᱩᱱᱤ ᱫᱚ ᱵᱟᱭ ᱩᱨᱩᱢ ᱦᱚᱪᱚᱜ ᱠᱟᱱᱟ, ᱵᱟᱵᱚᱱ ᱩᱨᱩᱢ ᱫᱟᱲᱮᱭᱟᱭ ᱠᱟᱱᱟ ᱩᱱᱤ ᱫᱚ᱾ ᱮᱱᱛᱮ ᱩᱱᱤ ᱢᱟᱱᱣᱟ ᱨᱩᱯ ᱮ ᱦᱟᱛᱟᱣ ᱠᱮᱫᱟ ᱟᱨ ᱟᱹᱰᱤ ᱟᱭᱢᱟ ᱦᱚᱲ ᱩᱱᱤ ᱫᱚᱠᱚ ᱱᱤᱦᱟᱹᱛ ᱠᱮᱫᱮᱭᱟ᱾ ᱱᱚᱰᱮ ᱵᱚᱱ ᱧᱮᱞ ᱞᱮᱠᱷᱟᱡ ᱞᱟᱦᱟ ᱥᱮᱫ, ᱱᱚᱰᱮ ᱱᱚᱝᱠᱟᱭ ᱢᱮᱱᱮᱫ ᱠᱟᱱᱟ, ᱡᱚᱵ ᱵᱚᱱ ᱢᱮᱱ ᱠᱮ, ᱚᱠᱚᱭ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱ, ᱫᱷᱚᱨᱚᱢ ᱦᱚᱲᱮ ᱛᱟᱦᱮᱸ ᱠᱟᱱ, ᱩᱱᱤᱭᱟᱜ ᱡᱤᱭᱚᱱ ᱨᱮᱦᱚᱸ ᱚᱱᱠᱟᱱᱟᱜ ᱜᱷᱚᱴᱚᱱᱟ ᱦᱮᱡ ᱮᱱᱟ᱾ ᱚᱱᱮ ᱟᱪᱠᱟ ᱜᱮ ᱥᱟᱱᱟᱢ ᱫᱷᱚᱱ ᱫᱩᱨᱤᱵᱽ ᱪᱤᱠᱟᱹᱭᱮᱱ ᱛᱟᱭᱟ? ᱪᱟᱵᱟᱭᱮᱱ ᱛᱟᱭᱟ᱾ ᱟᱨ ᱛᱤᱱᱨᱮ ᱟᱡ ᱨᱮᱱ ᱜᱟᱛᱮ ᱠᱚ ᱦᱤᱡᱩᱜ ᱠᱟᱱ, ᱠᱚ ᱧᱮᱞᱮ ᱠᱟᱱ ᱩᱱᱤ ᱢᱟ ᱫᱩᱲᱩᱵ ᱠᱟᱱᱮ ᱛᱚᱨᱚᱡ ᱨᱮ, ᱟᱨ ᱵᱟᱠᱚ ᱩᱨᱩᱢᱮᱫᱮ ᱠᱟᱱ᱾ ᱢᱮᱱᱠᱷᱟᱱ ᱪᱮᱫ ᱩᱱᱤ ᱫᱚ ᱚᱱᱟ ᱞᱮᱠ ᱛᱟᱦᱮᱸ ᱠᱟᱱ ᱛᱟᱭᱟ ᱚᱱᱠᱟᱱᱟᱜ? ᱚᱱᱠᱟᱱ ᱞᱮᱠ ᱫᱚ ᱵᱟᱝ ᱛᱟᱦᱮᱸ ᱠᱟᱱᱟ᱾ ᱚᱱᱠᱟ ᱜᱮ ᱱᱩᱭ ᱜᱩᱞᱟᱢ ᱚᱠᱚᱭᱟᱜ ᱵᱚᱱ ᱜᱟᱞᱢᱟᱨᱟᱜ ᱠᱟᱱ, ᱢᱮᱛᱟᱜ ᱢᱮ ᱡᱤᱥᱩ ᱢᱟᱹᱥᱤ, ᱱᱩᱭ ᱦᱚᱸ ᱱᱚᱝᱠᱟᱱᱟᱜ ᱫᱩᱠ ᱟᱨ ᱥᱟᱥᱮᱛ ᱞᱮᱠ ᱫᱚ ᱵᱟᱝ ᱠᱟᱱ ᱛᱟᱭᱟ᱾ ᱢᱮᱱᱠᱷᱟᱱ ᱪᱮᱫᱟᱜ ᱦᱩᱭᱱᱟ ᱚᱱᱠᱟ ᱫᱚ? ᱩᱱᱤ ᱢᱟ ᱱᱤᱨᱫᱳᱥ ᱜᱮ, ᱪᱮᱫᱟᱜ ᱟᱫᱚᱭ ᱫᱩᱠᱩᱜ ᱠᱟᱱᱟ? ᱮᱠᱮᱱ ᱱᱚᱣᱟ ᱜᱮᱵᱚᱱ ᱧᱟᱢ ᱠᱮᱭᱟ, ᱩᱱᱤ ᱫᱚ ᱱᱚᱣᱟ ᱟᱵᱚ ᱠᱟᱹᱭ ᱢᱟᱱᱣᱟ ᱞᱟᱹᱜᱤᱫ ᱪᱤᱠᱟᱹᱭᱮᱱᱟ? ᱩᱱᱤ ᱫᱚ ᱫᱩᱠ ᱮᱱᱟ᱾ ᱩᱱᱤ ᱫᱚᱭ ᱥᱟᱱᱛᱟᱣ ᱥᱮ ᱥᱟᱥᱮᱛ ᱦᱚᱪᱚᱭᱮᱱᱟᱭ, ᱱᱤᱦᱟᱹᱛ ᱦᱚᱪᱚᱭᱮᱱᱟᱭ᱾ ᱪᱤᱜᱟᱹᱨᱤ ᱠᱟᱛᱷᱟ, ᱦᱮᱱᱚᱥᱛᱟ, ᱟᱭᱢᱟ ᱚᱱᱠᱟᱱᱟᱜ ᱠᱚ ᱦᱩᱭᱱᱟ᱾ ᱟᱫᱚ ᱱᱚᱜᱼᱚ ᱱᱚᱣᱟ ᱯᱟᱴ ᱠᱷᱚᱱ ᱱᱚᱣᱟ ᱜᱮᱵᱚᱱ ᱪᱮᱫ ᱮᱫ ᱠᱟᱱ ᱡᱮ ᱡᱤᱥᱩ ᱢᱟᱹᱥᱤ ᱟᱵᱚ ᱞᱟᱹᱜᱤᱫ ᱪᱮᱫ ᱮ ᱪᱮᱠᱟ ᱠᱮᱫᱟ᱾ ᱟᱨ ᱤᱱᱟᱹ ᱠᱟᱛᱮ ᱱᱤᱛᱚᱜ ᱟᱵᱚ ᱪᱮᱫ ᱪᱮᱠᱟ ᱡᱟᱹᱨᱩᱲ ᱠᱟᱱᱟ? ᱡᱤᱥᱩ ᱢᱟᱹᱥᱤ ᱢᱟ ᱟᱭᱟᱜ ᱮ ᱠᱟᱹᱢᱤ ᱠᱮᱫ ᱢᱟᱱᱣᱟ ᱵᱟᱧᱪᱟᱣ ᱞᱟᱹᱜᱤᱫ, ᱱᱤᱛᱚᱜ ᱟᱵᱚᱣᱟᱜ ᱫᱚ ᱪᱮᱫ ᱠᱟᱱᱟ ᱠᱟᱹᱢᱤ ᱫᱚ? ᱱᱚᱣᱟ ᱟᱹᱰᱤ ᱢᱟᱨᱟᱝ ᱠᱩᱠᱞᱤ ᱠᱟᱱᱟ ᱢᱤᱢᱤᱫ ᱠᱚ ᱞᱟᱹᱜᱤᱫ᱾ ᱡᱤᱥᱩ ᱢᱟᱹᱥᱤ ᱟᱢ ᱟᱨ ᱤᱧ ᱞᱟᱹᱜᱤᱫ ᱮ ᱥᱟᱱᱛᱟᱣ ᱦᱚᱪᱚᱭᱮᱱᱟ, ᱥᱟᱥᱮᱛ ᱦᱚᱪᱚᱭᱮᱱᱟ, ᱫᱩᱠ ᱮ ᱡᱚᱢ ᱠᱮᱫᱟ, ᱟᱵᱚ ᱵᱟᱧᱪᱟᱣ ᱵᱚᱱ ᱧᱟᱢ᱾ ᱢᱮᱱᱠᱷᱟᱱ ᱱᱤᱛᱚᱜ ᱟᱢ ᱟᱨ ᱤᱧ ᱟᱵᱚ ᱪᱮᱠᱟ ᱡᱟᱹᱨᱩᱲ ᱠᱟᱱᱟ? ᱩᱱᱤᱭᱟᱜ ᱦᱩᱠᱩᱢ ᱵᱟᱛᱟᱣ ᱦᱩᱭᱩᱜᱼᱟ, ᱩᱱᱤ ᱟᱸᱜᱚᱪ ᱦᱩᱭᱩᱜᱼᱟ ᱟᱯᱱᱟᱨ ᱨᱮᱱ ᱵᱟᱵᱟ ᱪᱮᱫ ᱢᱮᱱ ᱠᱟᱛᱮ, ᱡᱮᱢᱚᱱ ᱟᱵᱚᱣᱟᱜ ᱦᱚᱸ ᱵᱟᱧᱪᱟᱣ ᱦᱩᱭ ᱫᱟᱲᱮᱭᱟᱜ᱾ ᱱᱚᱜᱼᱚ ᱱᱚᱣᱟ ᱜᱮ ᱡᱩᱴᱤᱡ ᱤᱧ ᱢᱮᱱᱮᱫ ᱠᱟᱱ ᱛᱟᱦᱮᱱ ᱱᱚᱣᱟ ᱯᱟᱴ ᱨᱮ᱾ ᱫᱮᱞᱟ ᱞᱟᱦᱟ ᱥᱮᱫ ᱵᱚᱱ ᱪᱟᱞᱟᱜᱼᱟ, ᱵᱩᱫᱷᱵᱟᱨ ᱦᱤᱞᱳᱜ ᱟᱜ ᱯᱟᱴ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱵᱟᱝ ᱛᱤᱭᱟᱹᱜ ᱠᱚᱫᱚ ᱟᱵᱚ ᱜᱮ᱾ ᱟᱫᱚ ᱱᱚᱸᱰᱮᱧ ᱥᱚᱧᱡᱤᱵᱤᱧ ᱱᱮᱦᱚᱨᱟᱭ ᱠᱟᱱᱟ, ᱞᱟᱹᱭ ᱵᱩᱡᱷᱟᱹᱣ ᱵᱚᱱᱟ᱾ ᱟᱹᱰᱤ ᱡᱚᱦᱟᱨ᱾ ᱵᱩᱫᱷᱵᱟᱨ ᱦᱤᱞᱳᱜ ᱯᱟᱴ ᱨᱮ ᱡᱮᱵᱚᱱ ᱧᱮᱞ ᱠᱮᱭᱟ ᱱᱚᱰᱮ, ᱵᱟᱝ ᱛᱤᱭᱳᱜ ᱠᱚᱫᱚ ᱟᱵᱚ ᱜᱮ᱾ ᱟᱨ ᱱᱚᱣᱟ ᱯᱟᱴ ᱛᱮᱵᱚᱱ ᱧᱮᱞ ᱠᱮᱭᱟ ᱥᱟᱹᱨᱤᱜᱮ ᱱᱚᱣᱟ ᱯᱟᱴ ᱢᱮᱛᱟ ᱵᱚᱱ ᱠᱟᱱᱟᱭ, ᱟᱵᱚ ᱵᱟᱝ ᱛᱤᱭᱳᱜ ᱟᱱ ᱠᱚ ᱠᱟᱱᱟ ᱵᱚᱱ᱾ ᱠᱟᱨᱚᱱ ᱤᱥᱚᱨ ᱵᱟᱵᱟ ᱚᱠᱟᱴᱟᱜ ᱯᱚᱱᱛᱷᱟ, ᱚᱱᱟ ᱯᱚᱱᱛᱷᱟ ᱛᱮ ᱟᱵᱚᱱ ᱟᱹᱰᱤ ᱥᱟᱺᱜᱤᱧ ᱨᱮᱵᱚᱱ ᱛᱟᱦᱮᱸ ᱠᱟᱱᱟ᱾ ᱟᱨ ᱧᱮᱞᱟᱵᱚᱱ ᱟᱵᱚ ᱞᱟᱹᱜᱤᱫ ᱜᱮ ᱱᱚᱣᱟ ᱡᱚᱛᱚ ᱧᱮᱞᱟᱵᱚᱱ, ᱡᱮᱥᱮᱭᱟ ᱱᱟᱵᱤᱭᱟᱜ 53 ᱚᱫᱷᱭᱟᱭ ᱨᱮ ᱚᱱᱟ ᱵᱚᱱ ᱧᱮᱞ ᱠᱮᱭᱟ ᱯᱟᱴ ᱨᱮ, ᱮᱛᱚᱦᱚᱵ ᱠᱷᱚᱱ ᱜᱮ ᱚᱱᱟ ᱯᱟᱴ ᱵᱚᱱ ᱧᱮᱞ ᱠᱮᱭᱟ ᱠᱷᱟᱡ ᱚᱸᱰᱮ ᱧᱮᱞ ᱧᱟᱢ ᱠᱮᱭᱟ ᱵᱚᱱ, ᱚᱸᱰᱮ ᱭᱤᱥᱩ ᱢᱟᱹᱥᱤᱭᱟᱜ ᱡᱤᱵᱚᱱᱟᱜ ᱚᱠᱟᱴᱟᱜ ᱦᱟᱨᱠᱮᱛ ᱥᱟᱥᱮᱛ ᱟᱨ ᱚᱱᱟ ᱥᱟᱱᱛᱟᱣ ᱠᱚᱫᱚ ᱟᱵᱚ ᱠᱚ ᱠᱟᱹᱭ ᱢᱟᱱᱣᱟ ᱠᱚ ᱞᱟᱹᱜᱤᱫ ᱜᱮ ᱚᱱᱟ ᱦᱩᱭᱱᱟ ᱢᱮᱱᱛᱮ ᱚᱱᱟ ᱵᱚᱱ ᱧᱮᱞ ᱧᱟᱢ ᱠᱮᱭᱟ᱾ ᱟᱨ ᱚᱸᱰᱮ ᱵᱚᱱ ᱧᱮᱞ ᱧᱟᱢ ᱮᱫᱟ ᱟᱹᱰᱤ ᱢᱚᱡᱽ ᱯᱟᱴ ᱵᱚᱱ ᱯᱟᱲᱦᱟᱣᱟ, ᱯᱩᱨᱟᱹ ᱚᱱᱟ ᱯᱟᱴ ᱵᱚᱱ ᱧᱮᱞᱟ᱾ ᱟᱨ ᱚᱱᱟ ᱯᱟᱴ ᱛᱮᱵᱚᱱ ᱪᱮᱫ ᱫᱟᱲᱮᱭᱟᱜᱼᱟ ᱥᱟᱹᱨᱤᱜᱮ ᱡᱮ ᱚᱱᱟ ᱦᱟᱨᱠᱮᱛ ᱥᱟᱥᱮᱛ ᱟᱨ ᱟᱵᱚ ᱠᱚ ᱞᱟᱜᱟᱫ ᱜᱮ ᱚᱱᱟ ᱥᱟᱦᱟᱣ ᱠᱟᱜ, ᱚᱱᱟ ᱡᱚᱛᱚ ᱟᱵᱚ ᱠᱟᱹᱭ ᱢᱟᱱᱣᱟ ᱠᱚ ᱞᱟᱜᱟᱫ ᱠᱟᱱᱟ᱾ ᱟᱨ ᱱᱚᱰᱮ ᱵᱚᱱ ᱧᱮᱞ ᱠᱮᱭᱟ ᱱᱚᱣᱟ ᱯᱟᱴ ᱢᱤᱫᱴᱮᱱ ᱯᱟᱲᱦᱟᱣ ᱦᱚᱪᱚᱜ ᱠᱟᱱᱟ, ᱚᱠᱟᱴᱟᱜ ᱵᱚᱞᱮ ᱡᱚᱦᱟᱱ ᱵᱷᱟᱜᱮ ᱥᱚᱢᱵᱟᱫᱟᱜ ᱯᱩᱛᱷᱤ ᱨᱮ ᱧᱮᱞ ᱠᱮᱭᱟ ᱵᱚᱱ ᱚᱸᱰᱮ 9 ᱨᱮᱱᱟᱜ 2 ᱨᱮ᱾ ᱢᱟᱨᱰᱤ ᱢᱟᱦᱟᱥᱚᱭᱤᱧ ᱱᱮᱦᱚᱨᱟᱭ ᱠᱟᱱᱟ 9 ᱨᱮᱱᱟᱜ 2 ᱯᱟᱲᱦᱟᱣ ᱟᱵᱚᱱ᱾ ᱡᱚᱦᱟᱱ 9 ᱨᱮᱭᱟᱜ 2 ᱨᱮ, ᱟᱫᱚ ᱩᱱᱤ ᱨᱮᱱ ᱪᱮᱞᱟ ᱠᱚ ᱠᱩᱞᱤ ᱠᱮᱫᱮᱭᱟ, ᱦᱮᱸᱫᱟ ᱨᱟᱹᱵᱤ, ᱚᱠᱚᱭᱮ ᱠᱟᱹᱭ ᱞᱮᱫᱟ, ᱱᱩᱭ ᱥᱮ ᱱᱩᱭ ᱨᱮᱱ ᱮᱸᱜᱟᱛ ᱟᱯᱟᱛ, ᱚᱱᱟᱛᱮ ᱠᱟᱬᱟ ᱜᱮᱭ ᱡᱟᱱᱟᱢᱮᱱᱟ? ᱛᱚ ᱱᱚᱣᱟ ᱯᱟᱴ ᱛᱮᱵᱚᱱ ᱧᱮᱞ ᱠᱮᱜᱼᱟ, ᱡᱮᱞᱮᱠᱟ ᱪᱮᱞᱟ ᱠᱚ ᱠᱩᱞᱤ ᱞᱮᱫᱮᱭᱟ ᱡᱤᱥᱩ ᱢᱟᱹᱥᱤ, ᱱᱩᱭ ᱦᱚᱲ ᱫᱚ ᱚᱠᱟ ᱞᱮᱠᱟ, ᱱᱩᱭ ᱟᱡ ᱜᱮ ᱠᱟᱹᱭ ᱞᱮᱫ ᱛᱮ ᱥᱮ ᱟᱡ ᱨᱮᱱ ᱜᱚᱜᱚ ᱵᱟᱵᱟ ᱠᱚ ᱠᱟᱹᱭ ᱞᱮᱫᱟ, ᱟᱨ ᱚᱱᱟ ᱠᱟᱹᱭ ᱨᱮᱱᱟᱜ ᱵᱚᱫᱚᱞ ᱛᱮ ᱱᱩᱭ ᱦᱚᱲ ᱫᱚᱭ ᱠᱟᱬᱟᱭᱮᱱᱟ᱾ ᱢᱮᱱᱫᱚ 4 ᱨᱮᱵᱚᱱ ᱧᱮᱞ ᱠᱮᱜᱼᱟ, ᱚᱱᱟ 3 ᱨᱮᱵᱚᱱ ᱧᱮᱞ ᱧᱟᱢᱟ᱾ ᱛᱚ ᱚᱱᱟ ᱭᱤᱥᱩ ᱢᱟᱹᱥᱤ ᱨᱚᱲ ᱨᱩᱣᱟᱹᱲ ᱟᱠᱚ ᱠᱟᱱᱟᱭ, ᱢᱮᱛᱟ ᱠᱚ ᱠᱟᱱᱟᱭ, ᱵᱟᱝ, ᱢᱮᱛᱟ ᱠᱚ ᱠᱟᱱᱟᱭ ᱵᱚᱞᱮ, ᱩᱱᱤ ᱦᱚᱸ ᱵᱟᱝ, ᱟᱡ ᱨᱮᱱ ᱜᱚᱜᱚ ᱵᱟᱵᱟ ᱦᱚᱸ ᱵᱟᱝᱠᱤᱱ ᱠᱟᱹᱭ ᱠᱟᱜᱼᱟ᱾ ᱱᱚᱣᱟ ᱫᱚ ᱤᱥᱥᱚᱨᱟᱜ ᱜᱮ ᱚᱠᱟᱴᱟᱜ ᱥᱟᱱᱟ ᱯᱩᱨᱟᱹ ᱦᱩᱭᱩᱜ ᱞᱟᱹᱜᱤᱫ ᱮ ᱱᱚᱣᱟ ᱯᱩᱨᱟᱹᱣ ᱠᱟᱱᱟ ᱢᱮᱱᱛᱮ᱾ ᱚᱱᱟ ᱠᱟᱛᱷᱟ ᱛᱮᱵᱚᱱ ᱟᱵᱚ ᱧᱮᱞ ᱫᱟᱲᱮᱭᱟᱜ ᱠᱟᱱᱟ ᱡᱮ ᱡᱮᱥᱟᱭᱟ 53 ᱨᱮᱱᱟᱜ ᱚᱱᱟ ᱯᱟᱴ ᱨᱮ ᱡᱮ ᱥᱟᱹᱨᱤᱜᱮ ᱚᱱᱟ ᱫᱚ ᱡᱤᱥᱩ ᱢᱟᱹᱥᱤ ᱵᱟᱵᱚᱫ ᱛᱮ ᱨᱚᱲᱮᱫ ᱠᱟᱱ᱾ ᱟᱨ ᱡᱤᱥᱩ ᱢᱟᱹᱥᱤ ᱛᱤᱱᱟᱹᱜ ᱮ ᱚᱱᱟ ᱦᱟᱨᱠᱮᱛ ᱟᱨ ᱥᱟᱥᱮᱛ ᱠᱚᱭ ᱥᱟᱦᱟᱣ ᱠᱮᱫ, ᱚᱱᱟ ᱟᱵᱚ ᱠᱚ ᱞᱟᱜᱟᱜᱼᱟ᱾ ᱢᱮᱱᱫᱚ ᱩᱱᱤ ᱠᱟᱹᱭᱟᱱ ᱦᱚᱲ ᱵᱟ ᱵᱟᱝ, ᱩᱱᱤ ᱢᱟᱱᱣᱟ ᱵᱟᱝ ᱛᱟᱦᱮᱸ ᱠᱟᱱ᱾ ᱡᱮᱞᱮᱠᱟ ᱱᱚᱣᱟ ᱯᱟᱴ ᱨᱮ ᱟᱵᱚ ᱵᱚᱱ ᱧᱮᱞ ᱠᱮᱫᱟ, ᱩᱱᱤ ᱜᱤᱫᱽᱨᱟᱹ ᱚᱠᱚᱭᱴᱟᱜ ᱠᱟᱬᱟ ᱥᱮ ᱚᱠᱚᱭᱴᱟᱜ ᱦᱚᱲ ᱠᱟᱬᱟ ᱛᱮ ᱡᱟᱱᱟᱢ ᱞᱮᱱ, ᱩᱱᱤ ᱫᱚ ᱟᱡ ᱨᱮᱱ ᱜᱚᱜᱚ ᱵᱟᱵᱟ ᱵᱟᱝᱠᱤᱱ ᱠᱟᱹᱭ ᱞᱮᱫ ᱛᱮ, ᱟᱨ ᱵᱟᱝ ᱟᱡ ᱜᱮ ᱱᱤᱡᱮ ᱠᱟᱹᱭ ᱠᱟᱱ᱾ ᱛᱚ ᱚᱱᱟᱜᱮ ᱭᱤᱥᱩ ᱢᱟᱹᱥᱤ ᱦᱚᱸ ᱚᱱᱠᱟᱱ ᱜᱮ ᱵᱚᱱ ᱧᱮᱞᱮᱭᱟ ᱟᱵᱚ ᱞᱟᱹᱜᱤᱫ ᱜᱮ᱾ ᱩᱱᱤ ᱫᱚ ᱱᱤᱨᱫᱳᱥ ᱛᱟᱦᱮᱸ ᱠᱟᱱ ᱢᱟᱱᱣᱟ ᱛᱟᱦᱮᱸ ᱞᱮᱱᱟᱭ, ᱟᱨ ᱩᱱᱤ ᱟᱵᱚ ᱞᱟᱹᱜᱤᱫ ᱦᱟᱨᱠᱮᱛ ᱟᱨ ᱥᱟᱥᱮᱛ ᱚᱱᱟ ᱡᱚᱛᱚ ᱠᱚ ᱱᱚᱣᱟ ᱯᱟᱴ ᱨᱮᱵᱚᱱ ᱧᱮᱞ ᱧᱟᱢ ᱠᱮᱭᱟ᱾ ᱥᱟᱹᱨᱤᱜᱮ ᱱᱚᱣᱟ ᱯᱟᱴ ᱟᱵᱚ ᱚᱱᱟᱭ ᱩᱫᱩᱜ ᱟᱵᱚᱱ ᱠᱟᱱᱟᱭ ᱡᱮ ᱭᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱ ᱟᱨ ᱟᱵᱚ ᱢᱟᱱᱣᱟ ᱠᱚ ᱞᱟᱹᱜᱤᱫ ᱱᱚᱣᱟ ᱡᱤᱵᱚᱱᱮ ᱠᱷᱮᱢᱟᱣ ᱠᱮᱫ ᱟᱨ ᱚᱱᱠᱟ ᱫᱩᱠ ᱟᱨ ᱚᱱᱟ ᱠᱚᱭ ᱡᱚᱛᱚᱭ ᱥᱟᱦᱟᱣ ᱞᱮᱫ ᱛᱮ᱾ ᱟᱨ ᱱᱚᱣᱟ ᱯᱟᱴ ᱛᱮᱵᱚᱱ ᱟᱵᱚᱱ ᱧᱮᱞ ᱦᱩᱫᱤᱥ ᱫᱟᱲᱮᱭᱟᱜ ᱠᱟᱱᱟ, ᱚᱱᱟ ᱯᱟᱴ ᱢᱮᱛᱟ ᱵᱚᱱ ᱠᱟᱱᱟᱭ ᱵᱟᱝ ᱛᱤᱭᱳᱜ ᱠᱚᱫᱚ ᱟᱵᱚ ᱜᱮ᱾ ᱟᱨ ᱥᱟᱹᱨᱤᱜᱮ ᱟᱵᱚ ᱠᱚ ᱚᱱᱟ ᱤᱱᱟᱹᱜ ᱜᱟᱱ ᱵᱟᱵᱚᱱ ᱦᱩᱫᱤᱥ ᱫᱟᱲᱮᱭᱟᱜᱼᱟ, ᱪᱤᱠᱟᱹᱛᱮ ᱱᱚᱣᱟ ᱦᱩᱭᱩᱜ ᱠᱟᱱ ᱟᱨ ᱪᱤᱠᱟᱹᱛᱮ ᱱᱚᱝᱠᱟ ᱦᱩᱭ ᱞᱮᱱᱛᱮ᱾ ᱛᱚ ᱱᱚᱣᱟ ᱯᱟᱴ ᱟᱵᱚ ᱱᱚᱣᱟ ᱜᱮᱵᱚᱱ ᱪᱮᱫ ᱫᱟᱲᱮᱭᱟᱜ ᱠᱟᱱᱟ, ᱢᱮᱱᱫᱚ ᱱᱚᱣᱟ ᱯᱟᱴ ᱨᱮ ᱟᱭᱢᱟ ᱞᱮᱠᱟᱱ ᱠᱟᱛᱷᱟ ᱢᱮᱱᱟᱜᱼᱟ᱾ ᱚᱱᱟ ᱡᱚᱛᱚ ᱠᱟᱛᱷᱟ ᱡᱚᱛᱚᱣᱟᱜ ᱱᱚᱣᱟ ᱯᱟᱴ ᱨᱮ ᱢᱮᱱᱟᱜᱼᱟ᱾ ᱟᱨ ᱱᱚᱰᱮ ᱤᱧ ᱢᱤᱫᱴᱟᱝ ᱞᱟᱹᱞᱟᱹᱭ ᱠᱷᱚᱡᱚᱜ ᱠᱟᱱ ᱱᱚᱣᱟ ᱯᱟᱴ ᱨᱮ, ᱵᱤᱥᱮᱥ ᱠᱟᱭᱛᱮ ᱱᱚᱣᱟ ᱢᱮᱱᱫᱟᱭ ᱮᱞᱮᱱ ᱡᱤ ᱦᱳᱣᱟᱭᱤᱴ ᱟᱜ ᱠᱤᱛᱟᱵ ᱠᱷᱚᱱ, ᱢᱮᱱᱫᱟᱭ ᱱᱚᱣᱟ ᱫᱟᱢ, ᱱᱚᱣᱟ ᱡᱮ ᱠᱟᱹᱭ ᱟᱱᱟᱜ ᱫᱟᱢ ᱮᱢᱚᱜ ᱟᱹᱱᱤᱡ ᱭᱤᱥᱩ ᱢᱟᱹᱥᱤ ᱠᱟᱱᱟᱭ᱾ ᱟᱵᱚ ᱵᱚᱱ ᱧᱮᱞ ᱧᱟᱢᱮᱭᱟ ᱩᱱᱤᱭᱟᱜ ᱛᱤ ᱚᱠᱟᱴᱟᱜ ᱠᱨᱩᱥ ᱨᱮ ᱩᱱᱤ ᱟᱞᱟᱭᱮᱱᱟ, ᱩᱱᱤᱭᱟᱜ ᱡᱤᱵᱚᱱ ᱮᱢ ᱧᱮᱞ ᱛᱟᱭᱟ᱾ ᱩᱱᱤᱭᱟᱜ ᱡᱟᱸᱜᱟ ᱨᱮ ᱚᱱᱟ ᱞᱟᱹᱴᱩ ᱜᱚᱡᱟᱞ, ᱟᱨ ᱚᱱᱠᱟᱛᱮ ᱧᱮᱞ ᱛᱟᱭᱟ ᱵᱚᱱ ᱩᱱᱤ ᱟᱭᱢᱟ ᱞᱮᱠᱟᱱ ᱚᱱᱟ ᱫᱩᱠ, ᱚᱱᱟ ᱫᱚ ᱢᱤᱫᱴᱟᱝ ᱚᱯᱨᱟᱫᱷᱤ, ᱚᱠᱚᱭᱴᱟᱜ ᱫᱳᱥᱤ, ᱚᱠᱚᱭᱴᱟᱜ ᱠᱟᱹᱭᱟᱱᱤᱡ ᱦᱚᱲ ᱠᱚ ᱚᱱᱠᱟ ᱠᱚ ᱥᱟᱥᱮᱛᱚᱜ ᱠᱟᱱ ᱛᱟᱦᱮᱱᱟ ᱟᱨ ᱚᱱᱠᱟ ᱠᱚ ᱥᱟᱡᱟᱭ ᱮᱢᱟ ᱠᱚ ᱠᱟᱱ ᱛᱟᱦᱮᱱ᱾ ᱢᱮᱱᱫᱚ ᱭᱤᱥᱩ ᱢᱟᱹᱥᱤ ᱫᱚ ᱚᱱᱠᱟᱱᱤᱡ ᱵᱟᱝ ᱛᱟᱦᱮᱸ ᱞᱮᱱ᱾ ᱩᱱᱤ ᱫᱚ ᱟᱵᱚ ᱠᱷᱟᱹᱛᱤᱨ ᱛᱮ, ᱟᱵᱚᱣᱟᱜ ᱠᱟᱹᱭ ᱠᱷᱟᱹᱛᱤᱨ ᱛᱮ ᱩᱱᱤ ᱥᱟᱡᱟᱭ ᱧᱟᱢ ᱠᱮᱫ᱾ ᱟᱨ ᱱᱚᱣᱟ ᱯᱟᱴ ᱨᱮ ᱯᱩᱨᱟᱹ ᱵᱚᱱ ᱧᱮᱞ ᱧᱟᱢ ᱠᱮᱭᱟ, ᱡᱤᱥᱩ ᱢᱟᱹᱥᱤ ᱜᱮᱵᱚᱱ ᱧᱮᱞ ᱧᱟᱢᱮᱭᱟ᱾ ᱛᱚ ᱱᱚᱣᱟ ᱵᱩᱫ ᱦᱤᱞᱳᱜ ᱨᱮᱭᱟᱜ ᱯᱟᱴ ᱱᱤᱱᱟᱹᱜ ᱜᱤᱧ ᱨᱚᱲ ᱠᱷᱚᱡᱚᱜ ᱠᱟᱱᱟ᱾ ᱱᱚᱰᱮ ᱢᱚᱦᱟᱥᱚᱭ ᱥᱚᱧᱡᱤᱵ ᱴᱷᱮᱱ ᱠᱷᱚᱱ ᱟᱹᱰᱤ ᱢᱚᱡᱽ ᱵᱚᱱ ᱟᱸᱡᱚᱢ ᱠᱮᱫᱟ᱾ ᱛᱮᱦᱮᱧ ᱥᱮᱫᱟᱭ ᱚᱠᱛᱮ ᱨᱮ ᱡᱟᱦᱟᱸᱭ ᱡᱩᱫᱤ ᱫᱩᱠ ᱨᱮ ᱯᱟᱲᱟᱜ ᱠᱷᱟᱱ ᱥᱮ ᱡᱟᱦᱟᱸᱭᱟᱜ ᱢᱩᱥᱠᱤᱞ ᱦᱤᱡᱩᱜ ᱠᱷᱟᱱ, ᱦᱚᱲ ᱫᱚᱠᱚ ᱢᱮᱱᱮᱫ ᱠᱟᱱ ᱛᱟᱦᱮᱱᱟ ᱡᱮ ᱩᱱᱤ ᱫᱚᱭ ᱠᱟᱹᱭ ᱠᱟᱫᱟ᱾ ᱱᱚᱰᱮ ᱥᱟᱵᱟᱫ ᱯᱟᱴ ᱨᱮ ᱢᱤᱫᱴᱮᱱ ᱮᱠᱡᱟᱢᱯᱚᱞ ᱮᱢ ᱠᱟᱱᱟ ᱡᱚᱵ ᱞᱟᱹᱜᱤᱫ ᱛᱮ᱾ ᱛᱤᱱᱨᱮ ᱡᱚᱵ ᱫᱚ ᱚᱱᱠᱟᱱ ᱫᱩᱠ ᱨᱮ ᱯᱟᱲᱟᱣᱱᱟ, ᱩᱱᱤ ᱨᱮᱱ ᱜᱟᱛᱮ ᱠᱚᱫᱚ ᱩᱱᱤ ᱦᱩᱫᱤᱥ ᱠᱮᱫᱟ ᱠᱚ ᱡᱮ ᱱᱩᱭ ᱫᱚ ᱠᱷᱟᱹᱴᱤ ᱜᱮᱭ ᱠᱟᱹᱭ ᱠᱟᱫᱟ᱾ ᱟᱨ ᱚᱱᱠᱟ ᱜᱮ ᱱᱚᱰᱮ ᱟᱵᱚ ᱚᱠᱟ ᱵᱚᱱ ᱯᱟᱲᱦᱟᱣ ᱞᱮᱫᱟ ᱡᱚᱦᱚᱱ 9 ᱨᱮᱭᱟᱜ 2 ᱨᱮ, ᱚᱸᱰᱮ ᱦᱚᱸ ᱟᱡ ᱨᱮᱱ ᱪᱮᱞᱟ ᱠᱚ ᱪᱮᱫ ᱞᱮᱠᱟ ᱠᱚ ᱠᱩᱞᱤᱭᱮᱫᱮ ᱠᱟᱱᱟ᱾ ᱛᱚᱵᱮ ᱡᱤᱥᱩ ᱢᱟᱹᱥᱤ ᱦᱚᱸ ᱚᱱᱠᱟ ᱜᱮ ᱫᱩᱠ ᱱᱟ, ᱥᱮ ᱟᱵᱚ ᱞᱟᱹᱜᱤᱫ ᱛᱮ ᱫᱩᱠ ᱱᱟ, ᱥᱮ ᱟᱵᱚ ᱞᱟᱹᱜᱤᱫ ᱛᱮ ᱠᱨᱩᱥ ᱨᱮ ᱟᱠᱟᱭᱱᱟ᱾ ᱱᱚᱰᱮ ᱰᱤᱴᱨᱳᱱᱚᱢᱤ 21 ᱨᱮᱭᱟᱜ 23 ᱨᱮ ᱚᱞ ᱢᱮᱱᱟᱜᱼᱟ ᱡᱮ ᱡᱟᱦᱟᱸᱭ ᱜᱮ ᱫᱟᱨᱮ ᱨᱮ ᱟᱠᱟ ᱚᱪᱚᱜ, ᱩᱱᱤ ᱫᱚ ᱤᱥᱥᱚᱨ ᱞᱟᱹᱜᱤᱫ ᱛᱮ ᱥᱟᱨᱟᱯᱟᱭᱤᱡ ᱠᱟᱱᱟᱭ᱾ ᱢᱮᱱᱠᱷᱟᱱ ᱡᱤᱥᱩ ᱢᱟᱹᱥᱤ ᱫᱚ ᱟᱵᱚ ᱞᱟᱹᱜᱤᱫ ᱛᱮ ᱚᱸᱰᱮ ᱟᱠᱟ ᱚᱪᱚ ᱞᱮᱱᱟ ᱠᱨᱩᱥ ᱠᱟᱴ ᱨᱮ, ᱟᱨ ᱚᱱᱟ ᱫᱟᱨᱮ ᱨᱮ ᱟᱠᱟ ᱚᱪᱚᱭᱟ᱾ ᱢᱮᱱᱠᱷᱟᱱ ᱵᱟᱭᱵᱮᱞ ᱞᱟᱹᱭ ᱟᱵᱚᱱ ᱠᱟᱱᱟ ᱡᱮ ᱡᱤᱥᱩ ᱢᱟᱹᱥᱤ ᱫᱚ ᱪᱮᱠᱟ, ᱚᱠᱚᱭ ᱞᱟᱹᱜᱤᱫ ᱚᱱᱟ ᱫᱚᱭ ᱪᱮᱠᱟ ᱠᱮᱫᱟ? ᱟᱵᱚ ᱛᱤᱱᱨᱮ ᱡᱮᱥᱟᱭᱟ ᱨᱮᱵᱚᱱ ᱯᱟᱲᱦᱟᱣᱮᱫ ᱠᱟᱱᱟ, ᱚᱠᱚᱭᱟᱜ ᱜᱷᱟᱹᱴ ᱞᱟᱹᱜᱤᱫ ᱛᱮ? ᱚᱱᱟ ᱫᱚ ᱟᱵᱚᱣᱟᱜ ᱜᱷᱟᱹᱴ ᱠᱟᱱᱟ᱾ ᱟᱨ ᱚᱱᱟ ᱠᱟᱱ ᱜᱮᱭᱟ ᱱᱚᱣᱟ ᱯᱟᱴ ᱨᱮᱭᱟᱜ ᱟᱥᱚᱞ ᱠᱟᱛᱷᱟ ᱛᱮᱫ ᱫᱚ, ᱡᱮ ᱵᱟᱝ ᱛᱤᱭᱟᱹᱜ ᱠᱚᱫᱚ ᱟᱵᱚ ᱜᱮ᱾ ᱮᱠᱪᱩᱭᱮᱞᱤ ᱟᱥᱚᱞ ᱫᱩᱥᱤ ᱦᱚᱲ ᱫᱚᱵᱚᱱ ᱟᱵᱚ ᱠᱟᱱᱟ, ᱜᱷᱟᱹᱴᱟᱱ ᱦᱚᱲ ᱫᱚᱵᱚᱱ ᱟᱵᱚ ᱠᱟᱱᱟ᱾ ᱢᱮᱱᱠᱷᱟᱱ ᱮᱱ ᱨᱮᱦᱚᱸ ᱡᱤᱥᱩ ᱢᱟᱹᱥᱤ ᱫᱚ ᱟᱵᱚ ᱞᱟᱹᱜᱤᱫ ᱛᱮ ᱟᱡ ᱜᱮ ᱥᱟᱹᱡᱟᱹᱭᱮ ᱜᱚᱜ ᱠᱮᱫᱟ᱾ ᱛᱚ ᱱᱚᱣᱟ ᱠᱟᱱ ᱜᱮᱭᱟ ᱤᱧᱟᱹᱜ ᱞᱟᱹᱭᱟᱜ ᱡᱩᱴᱩᱡᱟᱜ ᱫᱚ᱾ ᱟᱥᱚᱜ ᱠᱟᱹᱱᱟᱹᱧ ᱯᱩᱥᱴᱟᱹᱣ ᱱᱟᱵᱚᱱ᱾ ᱫᱮᱞᱟ ᱵᱮᱱ ᱞᱟᱦᱟ ᱥᱮᱫ ᱵᱚᱱ ᱪᱟᱞᱟᱜᱼᱟ᱾ ᱞᱚᱠᱠᱷᱤᱵᱟᱨ ᱦᱤᱞᱳᱜ ᱟᱜ ᱯᱟᱴ, ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱢᱤᱫᱴᱮᱱ ᱵᱚᱫᱚᱞᱚᱜ ᱞᱮᱠᱟᱱ ᱥᱟᱢᱟᱝᱟᱜ᱾ ᱟᱫᱚ ᱱᱚᱣᱟ ᱯᱟᱴ ᱵᱩᱡᱷᱟᱹᱣ ᱵᱚᱱ ᱞᱟᱹᱜᱤᱫ ᱤᱧ ᱱᱮᱦᱚᱨᱟᱭ ᱠᱟᱱᱟ ᱢᱟᱦᱟᱥᱚᱭ ᱡᱩᱱᱟᱥ ᱢᱟᱨᱰᱤ ᱯᱩᱥᱴᱟᱹᱣ ᱵᱚᱱᱟ᱾ ᱴᱷᱤᱠ ᱜᱮᱭᱟ, ᱟᱹᱰᱤ ᱢᱚᱡᱽ ᱵᱚᱱ ᱧᱮᱞ ᱤᱫᱤ ᱠᱮᱫᱟ, ᱪᱮᱫ ᱞᱮᱠᱟ ᱞᱟᱦᱟ ᱠᱷᱚᱱ ᱵᱚᱱ ᱧᱮᱞ ᱟᱹᱜᱩ ᱠᱮᱫᱟ ᱡᱤᱥᱩ ᱢᱟᱹᱥᱤ ᱫᱚ ᱪᱮᱫ ᱞᱮᱠᱟ ᱟᱵᱚ ᱞᱟᱹᱜᱤᱫ ᱛᱮ ᱟᱡ ᱜᱮᱭ ᱫᱩᱠᱩᱜ ᱠᱟᱱᱟ, ᱛᱟᱞᱜᱟ ᱛᱩᱣᱟᱹᱜᱚᱜ ᱠᱟᱱᱟᱭ᱾ ᱟᱵᱚ ᱵᱚᱱ ᱯᱟᱲᱦᱟᱣ ᱠᱮᱫᱟ, ᱟᱵᱚ ᱞᱟᱹᱜᱤᱫ ᱛᱮ ᱩᱱᱤ ᱫᱚᱭ ᱥᱟᱱᱛᱟᱣ ᱚᱪᱚᱜ ᱠᱟᱱᱟ, ᱮᱱ ᱨᱮᱦᱚᱸᱭ ᱱᱤᱫᱷᱟᱹᱱᱚᱜ ᱠᱟᱱᱟ᱾ ᱟᱨ ᱢᱮᱱᱠᱷᱟᱱ ᱞᱟᱛᱟᱨ ᱥᱮᱫ ᱟᱵᱚ ᱛᱤᱱ ᱵᱚᱱ ᱧᱮᱞ ᱤᱫᱤᱭᱟ, ᱡᱮᱥᱟᱭᱟ 53 ᱨᱮᱭᱟᱜ 10 ᱨᱮ ᱱᱚᱰᱮ ᱢᱮᱱᱮᱫ ᱠᱟᱱᱟ, ᱮᱱ ᱨᱮᱦᱚᱸ ᱱᱚᱣᱟ ᱫᱚ ᱯᱨᱚᱵᱷᱩᱣᱟᱜ ᱠᱩᱥᱤ ᱜᱮ ᱛᱟᱦᱮᱸ ᱠᱟᱱᱟ ᱩᱱᱤ ᱛᱟᱞᱜᱟ ᱛᱩᱣᱟᱹᱜᱮ ᱞᱟᱹᱜᱤᱫ᱾ ᱩᱱᱤ ᱫᱚᱭ ᱫᱩᱠ ᱚᱪᱚ ᱠᱮᱫᱮᱭᱟ, ᱩᱱᱤ ᱫᱚ ᱟᱡ ᱛᱮᱫ ᱜᱮ ᱫᱚᱥ ᱧᱩᱛᱩᱢ ᱛᱮ ᱫᱟᱲᱮᱭᱮ ᱥᱟᱢᱟᱝᱚᱜ ᱨᱮ ᱟᱡ ᱨᱮᱱ ᱵᱚᱥᱮ ᱧᱮᱞ ᱠᱚᱛᱟᱭᱟ, ᱟᱹᱰᱤ ᱫᱤᱱᱮ ᱵᱟᱦᱟᱣᱜᱼᱟ᱾ ᱯᱨᱚᱵᱷᱩ ᱨᱮᱭᱟᱜ ᱠᱩᱥᱤ ᱫᱚ ᱩᱱᱤ ᱛᱤ ᱛᱮ ᱡᱚ ᱵᱟᱦᱟᱜᱼᱟ᱾ ᱩᱱᱤ ᱫᱚ ᱟᱡᱟᱜ ᱡᱤᱣᱤ ᱨᱮᱭᱟᱜ ᱫᱩᱠᱮ ᱧᱮᱞᱟ ᱟᱨᱮ ᱛᱤᱨᱯᱤᱛᱚᱜᱼᱟ᱾ ᱤᱧ ᱨᱮᱱ ᱫᱷᱚᱨᱚᱢ ᱜᱚᱞᱟᱢ ᱫᱚ ᱟᱡᱟᱜ ᱵᱟᱰᱟᱭ ᱛᱮ ᱟᱭᱢᱟ ᱦᱚᱲ ᱠᱚᱭ ᱫᱷᱚᱨᱚᱢ ᱚᱪᱚ ᱠᱚᱣᱟ ᱟᱨ ᱩᱱᱤ ᱫᱚ ᱩᱱᱠᱩᱣᱟᱜ ᱠᱟᱹᱭ ᱜᱷᱟᱹᱴᱤ ᱠᱚᱭ ᱜᱚᱜᱟ᱾ ᱚᱱᱟ ᱤᱭᱟᱹᱛᱮ ᱤᱧ ᱫᱚ ᱱᱟᱯᱲᱟᱜ ᱠᱚ ᱛᱩᱞᱩᱡ ᱤᱧ ᱵᱟᱠᱷᱨᱟᱣᱟᱭᱟ ᱟᱨ ᱩᱱᱤ ᱫᱚ ᱫᱟᱲᱮᱭᱟᱱ ᱠᱚ ᱛᱩᱞᱩᱡ ᱞᱩᱴᱟᱜ ᱮ ᱦᱟᱹᱴᱤᱧ ᱡᱚᱝᱟ᱾ ᱮᱱᱛᱮ ᱩᱱᱤ ᱫᱚᱭ ᱜᱩᱡᱩᱜ ᱦᱟᱹᱵᱤᱡ ᱟᱭᱟᱜ ᱡᱤᱣᱤᱭᱮ ᱟᱞᱟᱭ ᱠᱮᱫ ᱛᱟᱭᱟ ᱟᱨ ᱜᱷᱟᱹᱜᱟᱹᱰ ᱠᱚ ᱛᱩᱞᱩᱡ ᱮ ᱞᱮᱠᱷᱟ ᱢᱤᱫ ᱮᱱᱟ᱾ ᱮᱱ ᱨᱮᱦᱚᱸ ᱩᱱᱤ ᱫᱚ ᱟᱹᱰᱤ ᱦᱚᱲ ᱠᱚᱣᱟᱜ ᱠᱟᱹᱭᱮ ᱜᱚᱜ ᱠᱮᱫᱟ᱾ ᱛᱚ ᱱᱚᱰᱮ ᱵᱚᱱ ᱧᱮᱞᱮᱫ ᱠᱟᱱᱟ ᱡᱮ ᱩᱱᱤ ᱫᱚ ᱟᱹᱰᱤ ᱰᱷᱮᱨ ᱦᱚᱲ ᱠᱚᱣᱟᱜ ᱠᱟᱹᱭᱮ ᱜᱚᱜ ᱮᱫ ᱠᱟᱱᱟ, ᱩᱱᱤ ᱫᱚᱭ ᱛᱟᱞᱜᱟ ᱛᱩᱵᱟᱹᱜᱚᱜ ᱠᱟᱱᱟ ᱟᱨ ᱜᱩᱡᱩᱜ ᱦᱟᱹᱵᱤᱡ ᱟᱭᱟᱜ ᱡᱤᱣᱤ ᱟᱞᱟᱭ ᱠᱮᱫ ᱛᱟᱭᱟ᱾ ᱢᱮᱱᱠᱷᱟᱱ ᱱᱚᱣᱟ ᱠᱚ ᱛᱟᱞᱜᱟ ᱛᱩᱣᱟᱹᱜᱤ ᱞᱟᱹᱜᱤᱫ ᱪᱮᱫ ᱱᱚᱰᱮ ᱢᱮᱱᱫᱟ, ᱯᱨᱚᱵᱷᱩ ᱫᱚ ᱠᱩᱥᱤ ᱜᱮ ᱛᱟᱦᱮᱸ ᱠᱟᱱᱟ᱾ ᱪᱮᱫᱟᱜ? ᱮᱱᱛᱮ ᱩᱱᱤᱭᱟᱜ ᱜᱩᱡᱩᱜ ᱦᱚᱛᱮ ᱛᱮ ᱟᱭᱢᱟ ᱦᱚᱲ ᱫᱚᱠᱚ ᱫᱷᱚᱨᱚᱢ ᱚᱪᱚᱜ ᱠᱟᱱᱟ᱾ ᱟᱨ ᱱᱚᱰᱮ ᱢᱮᱱᱮᱫ ᱠᱟᱱᱟ ᱩᱱᱤ ᱫᱚ ᱪᱮᱠᱟ? ᱟᱭᱢᱟ ᱦᱚᱲ ᱠᱚᱭ ᱫᱷᱚᱨᱚᱢ ᱚᱪᱚ ᱠᱚᱣᱟ᱾ ᱟᱨ ᱤᱥᱥᱚᱨ ᱫᱚ ᱱᱚᱣᱟ ᱪᱮᱫ ᱠᱚ ᱩᱱᱤ ᱪᱮᱛᱟᱱ ᱨᱮ ᱦᱩᱭᱮᱱ, ᱚᱱᱟ ᱞᱟᱹᱜᱤᱫ ᱛᱮ ᱠᱩᱥᱤᱭᱮᱱᱟ᱾ ᱟᱨᱮ ᱱᱚᱰᱮ ᱢᱮᱱᱫᱟ ᱩᱱᱤ ᱫᱚ ᱪᱤᱠᱟᱹᱭᱟᱭ? ᱩᱥᱩᱞ ᱚᱪᱚᱭᱮᱭᱟᱭ᱾ ᱱᱚᱰᱮ ᱢᱮᱱᱫᱟ ᱞᱟᱹᱴᱩᱣᱟᱜ ᱮ ᱵᱟᱠᱷᱨᱟᱣᱟᱭᱟ᱾ ᱱᱚᱰᱮ ᱫᱚ ᱩᱱᱤ ᱫᱚ ᱪᱤᱠᱟ ᱜᱚᱞᱟᱢ, ᱟᱡ ᱨᱮᱱ, ᱯᱨᱚᱵᱷᱩ ᱨᱮᱱ ᱜᱚᱞᱟᱢ, ᱩᱱᱤ ᱫᱚ ᱦᱚᱲ ᱠᱚ ᱞᱟᱹᱜᱤᱫ ᱛᱮ ᱟᱭᱟᱜ ᱡᱤᱣᱤ ᱟᱞᱟᱭ ᱠᱮᱫᱟ, ᱡᱮᱢᱚᱱ ᱩᱱᱠᱩᱭ ᱟᱹᱪᱩᱨ ᱨᱩᱣᱟᱹᱲ ᱫᱟᱲᱮᱭᱟᱠᱚ᱾ ᱱᱚᱰᱮ ᱢᱮᱱᱫᱟ, ᱢᱤᱫ ᱴᱷᱮᱱ ᱱᱚᱰᱮ ᱢᱮᱱᱮᱫ ᱠᱟᱱᱟ ᱡᱮ ᱩᱱᱤ ᱫᱚ ᱫᱟᱲᱮ ᱥᱟᱢᱟᱝᱚᱜ ᱨᱮ, ᱩᱱᱤ ᱫᱚ ᱟᱡ ᱛᱮᱜᱮ ᱫᱚᱥ ᱧᱩᱛᱩᱢ ᱛᱮ ᱫᱟᱲᱮ ᱥᱟᱢᱟᱝᱚᱜ ᱨᱮ᱾ ᱛᱚ ᱱᱚᱰᱮ ᱫᱚ ᱚᱠᱟᱴᱟᱜ ᱱᱩᱭ ᱵᱚᱱ ᱧᱮᱞᱮᱫ ᱠᱟᱱ ᱛᱟᱭ, ᱡᱤᱥᱩ ᱢᱟᱹᱥᱤᱭᱟᱜ ᱚᱠᱟᱴᱟᱜ ᱵᱟᱵᱚᱱ ᱦᱩᱫᱤᱥ ᱫᱟᱲᱮᱭᱟᱜ ᱚᱱᱠᱟᱱᱟᱜ ᱮ ᱪᱤᱠᱟᱹᱭᱮᱫ ᱠᱟᱱ᱾ ᱪᱮᱫᱟᱜ ᱮ ᱪᱤᱠᱟᱹᱭᱮᱫᱟ? ᱡᱮᱢᱚᱱ ᱚᱱᱟ ᱫᱚ ᱪᱮᱠᱟ ᱟᱡ ᱜᱮ ᱢᱤᱫᱴᱮᱱ ᱫᱟᱲᱮ ᱢᱮᱱ ᱠᱟᱛᱮ ᱥᱟᱢᱟᱝᱚᱜ, ᱟᱨ ᱩᱱᱤᱭᱟᱜ ᱫᱟᱲᱮ ᱢᱮᱱ ᱠᱟᱛᱮ ᱥᱟᱢᱟᱝᱚᱜ ᱦᱚᱛᱮ ᱛᱮ ᱟᱵᱚ ᱫᱚᱵᱚᱱ ᱫᱷᱚᱨᱚᱢ ᱚᱪᱚ ᱫᱟᱲᱮᱭᱟᱜ, ᱥᱮ ᱟᱵᱚ ᱪᱮᱛᱟᱱ ᱨᱮ ᱚᱠᱟᱴᱟᱜ ᱠᱩᱲᱟᱹᱭ ᱛᱟᱦᱮᱸ ᱠᱟᱱ ᱥᱮ ᱠᱟᱹᱭ ᱨᱮᱭᱟᱜ ᱠᱩᱲᱟᱹᱭ ᱛᱟᱦᱮᱸ ᱠᱟᱱ, ᱚᱱᱟ ᱠᱷᱚᱱ ᱪᱷᱟᱰᱟᱣ ᱵᱚᱱ ᱧᱟᱢ, ᱟᱨ ᱟᱵᱚ ᱫᱚ ᱚᱱᱟ ᱵᱷᱟᱜᱮᱭᱟᱜ ᱵᱚᱱ ᱦᱟᱢᱮᱴ ᱡᱚᱝ ᱩᱱᱤᱭᱟᱜ ᱜᱩᱡᱩᱜ ᱦᱚᱛᱮ ᱛᱮ᱾ ᱛᱚ ᱱᱚᱣᱟ ᱠᱟᱱ ᱜᱮᱭᱟ ᱩᱱᱤᱭᱟᱜ ᱚᱠᱟᱴᱟᱜ ᱫᱚ ᱵᱚᱫᱚᱞᱚᱜ ᱠᱟᱱ ᱥᱟᱢᱟᱝᱚᱜ ᱫᱚ, ᱟᱭᱟᱜ ᱥᱟᱢᱟᱝ ᱦᱚᱛᱮ ᱛᱮ ᱟᱵᱚ ᱠᱚᱭ ᱵᱚᱫᱚᱞᱮᱫ ᱵᱚᱱ ᱠᱟᱱᱟ᱾ ᱛᱚ ᱱᱚᱣᱟ ᱜᱮ ᱤᱧ ᱠᱷᱟᱴᱚ ᱛᱮᱧ ᱞᱟᱹᱭᱮᱫ ᱠᱟᱱᱟ᱾ ᱟᱫᱚ ᱱᱤᱛᱚᱜ ᱫᱮᱞᱟ ᱵᱚᱱ ᱢᱩᱪᱟᱹᱫ ᱥᱮᱫ ᱵᱚᱱ ᱪᱟᱞᱟᱜᱼᱟ, ᱟᱨ ᱢᱩᱪᱟᱹᱫ ᱥᱮᱫ ᱪᱟᱞᱟᱜ ᱞᱟᱹᱜᱤᱫ ᱯᱟᱥᱴᱚᱨᱤᱧ ᱱᱮᱦᱚᱨᱟᱭ ᱠᱟᱱᱟ, ᱩᱱᱤ ᱟᱵᱚ ᱢᱩᱪᱟᱹᱫ ᱥᱮᱫ ᱤᱫᱤ ᱵᱚᱱᱟ᱾ ᱟᱹᱰᱤ ᱢᱚᱡᱽ ᱮ ᱞᱟᱹᱭ ᱵᱩᱡᱷᱟᱹᱣᱟᱫ ᱵᱚᱱᱟ ᱵᱚᱭᱦᱟ ᱡᱩᱱᱟᱥ᱾ ᱥᱟᱹᱨᱤᱜᱮ ᱟᱵᱚ ᱚᱠᱟᱨᱮ ᱜᱩᱡᱩᱜ ᱨᱮᱭᱟᱜ ᱛᱟᱦᱮᱸ ᱠᱟᱱ, ᱚᱠᱟ ᱥᱟᱹᱡᱟᱹᱭ ᱧᱟᱢ ᱨᱮᱭᱟᱜ ᱛᱟᱦᱮᱸ ᱠᱟᱱ, ᱚᱱᱟ ᱵᱚᱫᱚᱞ ᱛᱚ ᱚᱱᱮ ᱡᱤᱥᱩ ᱢᱟᱹᱥᱤ ᱜᱮ ᱪᱤᱠᱟᱹᱭᱮᱱᱟᱭ, ᱩᱱᱤ ᱟᱡ ᱡᱤᱣᱤᱭ ᱟᱞᱟᱭ ᱠᱮᱫᱟ᱾ ᱟᱨ ᱚᱱᱟ ᱦᱚᱛᱮ ᱛᱮ ᱟᱵᱚᱣᱟᱜ ᱪᱤᱠᱟᱹᱜ ᱠᱟᱱᱟ, ᱵᱟᱧᱪᱟᱣ ᱦᱩᱭᱩᱜ ᱠᱟᱱᱟ᱾ ᱢᱮᱱᱮᱫ ᱠᱟᱱᱟᱭ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱫᱚᱭ ᱪᱤᱠᱟᱹᱭᱮᱱᱟᱭ, ᱜᱚᱡ ᱮᱱᱟ᱾ ᱟᱨ ᱱᱤᱛᱚᱜ ᱟᱵᱚᱣᱟᱜ ᱫᱚ ᱵᱟᱧᱪᱟᱣ ᱯᱟᱹᱛᱭᱟᱹᱜ ᱛᱮᱜᱮ ᱦᱩᱭᱩᱜ ᱠᱟᱱᱟ᱾ ᱟᱵᱚᱣᱟᱜ ᱚᱱᱟ ᱵᱷᱟᱹᱜᱤ ᱠᱟᱹᱢᱤ ᱛᱮᱫᱚ ᱵᱟᱝ᱾ ᱵᱤᱪᱠᱚᱢ ᱢᱤᱢᱤᱫ ᱦᱚᱲ ᱫᱚ ᱡᱤᱥᱩ ᱢᱟᱹᱥᱤ ᱪᱤᱠᱟᱹ ᱡᱟᱹᱨᱩᱲ ᱠᱟᱱᱟ, ᱯᱟᱹᱛᱭᱟᱹᱜ ᱡᱟᱹᱨᱩᱲ ᱠᱟᱱ ᱛᱟᱵᱚᱱᱟ᱾ ᱯᱷᱤᱞᱤᱯᱤ 3 ᱨᱮᱭᱟᱜ 9 ᱨᱮ ᱢᱮᱱᱮᱫ ᱠᱟᱱ ᱞᱮᱠᱟ, ᱵᱤᱥᱣᱟᱹᱥ ᱛᱮ ᱫᱷᱚᱨᱚᱢ, ᱟᱹᱱ ᱠᱟᱹᱢᱤ ᱛᱮᱫᱚ ᱵᱟᱝ᱾ ᱟᱵᱚ ᱫᱚ ᱵᱤᱥᱣᱟᱹᱥ ᱛᱮᱜᱮ ᱪᱤᱠᱟᱹᱜ ᱵᱚᱱ, ᱫᱷᱚᱨᱚᱢ ᱵᱚᱱ ᱧᱟᱢᱚᱜᱼᱟ᱾ ᱡᱤᱥᱩ ᱜᱮ ᱜᱚᱡ ᱮᱱᱟ ᱟᱵᱚ ᱞᱟᱹᱜᱤᱫ, ᱡᱮᱢᱚᱱ ᱟᱵᱚᱣᱟᱜ ᱪᱮᱫ ᱦᱩᱭ ᱫᱟᱲᱮᱭᱟᱜ, ᱵᱟᱧᱪᱟᱣ ᱦᱩᱭ ᱫᱟᱲᱮᱭᱟᱜ᱾ ᱩᱱᱤᱭᱟᱜ ᱜᱷᱟᱹᱞ ᱠᱚᱛᱮ ᱜᱮ ᱟᱵᱚ ᱫᱚᱵᱚᱱ ᱪᱤᱠᱟᱹᱭᱮᱱᱟ, ᱵᱩᱜᱤᱭᱮᱱᱟ᱾ ᱥᱟᱱᱟᱢ ᱞᱮᱠᱟᱱᱟᱜ ᱦᱟᱨᱠᱮᱛ ᱥᱟᱥᱮᱛ, ᱚᱱᱮ ᱫᱚ ᱵᱟᱵᱚᱱ ᱦᱩᱫᱤᱥ ᱫᱟᱲᱮᱭᱟᱜ ᱛᱤᱱᱟᱹᱜ ᱢᱟᱨᱟᱝ ᱦᱟᱨᱠᱮᱛ ᱠᱟᱱ, ᱚᱱᱟ ᱫᱚ ᱡᱤᱥᱩ ᱢᱟᱹᱥᱤ ᱨᱮᱜᱮ ᱯᱟᱲᱟᱣᱱᱟ᱾ ᱵᱚᱦᱚᱜ ᱠᱟᱛᱷᱟ ᱵᱚᱱ ᱧᱮᱞᱮᱫ ᱠᱟᱱ ᱞᱮᱠᱟᱜᱮ ᱢᱮᱱᱮᱫ ᱠᱟᱱ, ᱵᱟᱝ ᱦᱩᱫᱤᱥ ᱟᱱᱟᱜ ᱠᱚ ᱪᱤᱠᱟᱹᱭ᱾ ᱡᱤᱥᱩ ᱢᱟᱹᱥᱤᱭᱟᱜ ᱚᱱᱟ ᱫᱩᱠ ᱥᱟᱥᱮᱛ ᱦᱟᱨᱠᱮᱛ ᱫᱚ ᱯᱟᱥᱮᱡ ᱟᱵᱚᱣᱟᱜ ᱦᱩᱫᱤᱥ ᱠᱷᱚᱱ ᱪᱤᱠᱟᱹ ᱜᱮᱭᱟ, ᱚᱱᱟ ᱫᱚ ᱵᱟᱨᱦᱮ ᱜᱮᱭᱟ᱾ ᱚᱱᱮ ᱵᱟᱵᱚᱱ ᱦᱩᱫᱤᱥ ᱛᱤᱭᱟᱹᱜ, ᱚᱱᱮ ᱚᱱᱠᱟᱱᱟᱜ ᱠᱚ ᱡᱤᱥᱩ ᱢᱟᱹᱥᱤ ᱫᱚ ᱪᱤᱠᱟᱹ ᱟᱠᱟᱫ ᱟᱵᱚ ᱞᱟᱹᱜᱤᱫ, ᱟᱵᱚ ᱪᱤᱠᱟᱹ ᱵᱚᱱ ᱞᱟᱹᱜᱤᱫ, ᱵᱟᱧᱪᱟᱣ ᱵᱚᱱ ᱞᱟᱹᱜᱤᱫ᱾ ᱚᱱᱟ ᱛᱮᱜᱮ ᱢᱮᱱᱮᱫ ᱠᱟᱱ, ᱚᱱᱟ ᱵᱚᱫᱚᱞ ᱥᱟᱢᱟᱝᱚᱜᱼᱟ, ᱟᱵᱚ ᱵᱚᱫᱚᱞ ᱛᱮ ᱢᱤᱫᱴᱮᱡ ᱥᱟᱢᱟᱝᱚᱜᱼᱟ ᱦᱩᱭᱱᱟ, ᱚᱱᱟ ᱫᱚ ᱡᱤᱥᱩ ᱢᱟᱹᱥᱤᱭᱟᱜ ᱡᱤᱣᱤ ᱜᱮ, ᱟᱭᱟᱜ ᱡᱤᱭᱚᱱ ᱥᱮ ᱟᱭᱟᱜ ᱡᱤᱣᱤ ᱟᱞᱟᱭ ᱠᱮᱫᱟ᱾ ᱟᱵᱚ ᱚᱠᱟᱴᱟᱜ ᱫᱚ ᱞᱮᱠ ᱛᱟᱦᱮᱸ ᱠᱟᱱ ᱜᱩᱡᱩᱜ ᱚᱱᱟ ᱴᱷᱟᱹᱭ ᱨᱮ᱾ ᱟᱫᱚ ᱦᱚᱸᱜᱼᱚ ᱱᱚᱝᱠᱟᱱᱟᱜ ᱠᱟᱛᱷᱟ ᱠᱚᱵᱚᱱ ᱪᱮᱫ ᱟᱹᱜᱩ ᱠᱟᱜ ᱱᱚᱣᱟ ᱦᱟᱯᱛᱟ ᱮᱦᱚᱵ ᱠᱷᱚᱡ ᱜᱮ᱾ ᱵᱚᱦᱚᱜ ᱠᱟᱛᱷᱟ ᱢᱮᱱᱮᱫ ᱠᱟᱱ ᱞᱮᱠᱟ, ᱵᱟᱝ ᱦᱩᱫᱤᱥᱟᱱᱟᱜ ᱠᱚ ᱪᱮᱠᱟᱭ, ᱟᱨ ᱚᱱᱟ ᱫᱚ ᱡᱤᱥᱩ ᱢᱟᱹᱥᱤ ᱜᱮ ᱪᱮᱠᱟᱣ ᱠᱟᱜᱼᱟ, ᱟᱵᱚ ᱞᱟᱹᱜᱤᱫ ᱠᱟᱹᱢᱤ ᱠᱟᱜᱼᱟ᱾ ᱤᱱᱟᱹ ᱠᱟᱛᱮ ᱡᱮᱥᱟᱭᱟᱣᱟᱜ ᱵᱚᱱ ᱧᱮᱞ ᱠᱮᱫ, ᱚᱱᱮ ᱵᱤᱰᱟᱹᱣ ᱥᱟᱹᱨᱤᱭᱟᱜ ᱛᱮᱫ ᱠᱚ ᱵᱤᱰᱟᱹᱣ ᱟᱴᱠᱟᱨ, ᱚᱱᱮ ᱨᱚᱲ ᱞᱟᱦᱟᱣ ᱠᱟᱜ ᱩᱱᱤ ᱜᱩᱞᱟᱢ ᱵᱟᱵᱚᱫ ᱨᱮ, ᱚᱱᱟ ᱫᱚ ᱛᱟᱭᱚᱢ ᱛᱮ ᱪᱤᱠᱟᱹᱜ ᱠᱟᱱᱟ, ᱚᱱᱟ ᱫᱚ ᱯᱩᱨᱟᱹᱜ ᱠᱟᱱᱟ ᱱᱟᱭᱟ ᱱᱤᱭᱚᱢ ᱨᱮ᱾ ᱟᱨ ᱚᱱᱟ ᱥᱟᱹᱨᱤᱜᱮ ᱯᱩᱥᱴᱟᱹᱜ ᱠᱟᱱᱟ, ᱚᱱᱟ ᱫᱚ ᱵᱚᱞᱮ ᱩᱱᱤ ᱜᱩᱞᱟᱢ ᱚᱠᱚᱭ ᱫᱚ ᱢᱤᱫᱴᱮᱱ ᱨᱟᱡᱟᱭ ᱦᱩᱭᱮᱱ, ᱢᱤᱫᱴᱮᱱ ᱵᱟᱵᱟᱧᱪᱟᱣᱤᱡ ᱮ ᱦᱩᱭᱮᱱ, ᱟᱭᱟᱜ ᱫᱟᱲᱮ ᱛᱟᱦᱮᱸ ᱠᱟᱱ ᱵᱟᱧᱪᱟᱣ ᱨᱮᱭᱟᱜ, ᱢᱮᱱᱠᱷᱟᱱ ᱟᱡ ᱫᱚ ᱵᱟᱝ, ᱢᱤᱫᱠᱚᱢ ᱠᱟᱹᱭᱟᱱ ᱠᱚ ᱪᱤᱠᱟᱹ ᱠᱮᱫ ᱠᱚᱣᱟ, ᱵᱟᱧᱪᱟᱣ ᱠᱮᱫ ᱠᱚᱣᱟᱭ᱾ ᱟᱭᱢᱟ ᱫᱚᱠᱚ ᱪᱤᱜᱟᱹᱨᱤᱭᱟᱫᱮ, ᱦᱮᱱᱚᱥᱛᱟ ᱠᱟᱛᱷᱟ ᱠᱚ ᱢᱮᱛᱟᱫᱮ, "ᱟᱢ ᱨᱮ ᱚᱱᱟ ᱫᱟᱲᱮ ᱢᱮᱱᱟᱜ ᱠᱷᱟᱱ ᱢᱟ ᱵᱟᱧᱪᱟᱜ ᱢᱮ ᱟᱢ ᱜᱮ ᱢᱟᱲᱟᱝ, ᱮᱱ ᱠᱟᱛᱮ ᱟᱞᱮ ᱠᱚ ᱵᱟᱧᱪᱟᱣ ᱞᱮᱢ᱾" ᱢᱮᱱᱠᱷᱟᱱ ᱡᱤᱥᱩ ᱢᱟᱹᱥᱤ ᱚᱱᱟ ᱠᱚᱫᱚ ᱵᱟᱝ, ᱵᱤᱪᱠᱚᱢ ᱩᱱᱤ ᱠᱟᱹᱭ ᱢᱟᱱᱣᱟ ᱪᱤᱠᱟ ᱞᱟᱹᱜᱤᱫ ᱦᱮᱡ ᱞᱮᱱᱟ? ᱵᱟᱧᱪᱟᱣ ᱠᱚ ᱞᱟᱹᱜᱤᱫ ᱦᱮᱡ ᱞᱮᱱᱟ, ᱟᱭᱟᱜ ᱡᱤᱣᱤ ᱠᱚ ᱪᱤᱠᱟᱭ ᱞᱟᱹᱜᱤᱫ? ᱟᱞᱟᱭ ᱞᱟᱹᱜᱤᱫ᱾ ᱚᱱᱟ ᱠᱚᱵᱚᱱ ᱪᱮᱫ ᱠᱮᱫ᱾ ᱟᱨ ᱤᱱᱟᱹ ᱠᱟᱛᱮ ᱵᱚᱱ ᱵᱟᱰᱟᱭ ᱠᱮᱫᱟ ᱩᱱᱤ ᱫᱩᱠ ᱟᱠᱟᱱᱤᱡ ᱜᱩᱞᱟᱢᱟᱜ ᱚᱱᱚᱬᱦᱮ, ᱢᱟᱱᱮ ᱛᱤᱱᱟᱹᱜ ᱢᱟᱨᱟᱝ ᱫᱩᱠ ᱠᱚᱭ ᱥᱟᱦᱟᱣ ᱠᱮᱫ, ᱚᱱᱟ ᱠᱚ ᱵᱟᱵᱚᱛ ᱨᱮ ᱚᱞ ᱟᱠᱟᱱ, ᱚᱱᱟ ᱠᱚᱵᱚᱱ ᱟᱸᱡᱚᱢ ᱠᱮᱫ᱾ ᱟᱹᱰᱤ ᱦᱟᱹᱥᱩ, ᱟᱹᱰᱤ ᱫᱩᱠ, ᱠᱟᱹᱭ ᱨᱮᱭᱟᱜ ᱚᱱᱟ ᱚᱠᱟ ᱵᱚᱱ ᱢᱮᱱ ᱠᱩᱲᱟᱹᱭ ᱫᱚ ᱟᱹᱰᱤ ᱢᱟᱨᱟᱝ ᱜᱮᱭᱟ, ᱚᱱᱟ ᱫᱚ ᱜᱩᱡᱩᱜ ᱠᱟᱱᱟ᱾ ᱟᱨ ᱚᱱᱮ ᱚᱱᱟ ᱜᱩᱡᱩᱜ ᱠᱷᱚᱡ ᱜᱮ ᱪᱤᱠᱟᱹᱭᱮᱫ ᱵᱚᱱᱟᱭ ᱡᱤᱥᱩ ᱢᱟᱹᱥᱤ ᱫᱚ, ᱟᱵᱚ ᱫᱚ ᱪᱤᱠᱟᱹᱭᱮᱫ ᱵᱚᱱᱟᱭ? ᱵᱟᱧᱪᱟᱣᱮᱫ ᱵᱚᱱ ᱠᱟᱱᱟᱭ᱾ ᱟᱫᱚ ᱢᱟᱱᱚᱛᱟᱱ ᱠᱚ, ᱛᱮᱦᱮᱧ ᱵᱚᱱ ᱪᱮᱫ ᱮᱫ ᱠᱟᱱ ᱥᱟᱹᱨᱤᱜᱮ ᱟᱹᱰᱤ ᱵᱷᱟᱹᱜᱤᱭᱟᱜ ᱠᱟᱱᱟ ᱟᱵᱚᱣᱟᱜ ᱡᱤᱭᱚᱱ ᱞᱟᱹᱜᱤᱫ᱾ ᱢᱮᱱᱮᱫ ᱠᱟᱱᱟ ᱡᱤᱥᱩ ᱢᱟᱹᱥᱤ ᱫᱚ ᱟᱵᱚᱣᱟᱜ ᱠᱟᱹᱭ ᱤᱭᱟᱹᱛᱮ ᱩᱱᱤ ᱫᱚ ᱠᱨᱩᱥ ᱠᱟᱴ ᱨᱮ ᱪᱤᱠᱟᱹᱭᱮᱱᱟ? ᱟᱭᱟᱜ ᱡᱤᱣᱤᱭ ᱟᱞᱟᱭ ᱠᱮᱫᱟ ᱟᱵᱚᱣᱟᱜ ᱠᱟᱹᱭ ᱤᱭᱟᱹᱛᱮ᱾ ᱢᱮᱱᱮᱫ ᱠᱟᱱᱟᱭ ᱡᱤᱥᱩ ᱢᱟᱹᱥᱤ ᱫᱚ ᱪᱮᱫ ᱦᱚᱸ ᱵᱟᱭ ᱠᱟᱹᱭ ᱞᱟᱜᱼᱟ ᱡᱮ ᱩᱱᱤᱜᱮ ᱚᱱᱟ ᱠᱩᱲᱟᱹᱭ ᱫᱚ ᱯᱟᱲᱟᱣᱟᱭ, ᱢᱮᱱᱠᱷᱟᱱ ᱩᱱᱤ ᱫᱚ ᱟᱵᱚ ᱞᱟᱹᱜᱤᱫ ᱮ ᱪᱤᱠᱟᱹᱭᱮᱱᱟ? ᱩᱱᱤ ᱫᱚᱭ ᱥᱟᱨᱟᱯ ᱟᱹᱱᱤᱡ ᱮ ᱞᱮᱠᱷᱟ ᱦᱚᱪᱚᱭᱮᱱᱟ ᱩᱱᱤ ᱫᱚ᱾ ᱡᱟᱵᱠᱤ ᱩᱱᱤ ᱫᱚ ᱢᱤᱫᱴᱮᱱ ᱤᱥᱥᱚᱨ ᱨᱮᱱ ᱦᱚᱯᱚᱱᱮ ᱛᱟᱦᱮᱸ ᱠᱟᱱᱟ, ᱩᱱᱤ ᱫᱚ ᱥᱮᱨᱢᱟ ᱴᱷᱚᱱᱚᱠ ᱮ ᱵᱟᱹᱜᱤᱭᱮᱫᱟ ᱟᱨ ᱱᱚᱣᱟ ᱫᱷᱟᱹᱨᱛᱤ ᱨᱮ ᱦᱮᱡ ᱠᱟᱛᱮ ᱚᱱᱟ ᱜᱩᱡᱩᱜ ᱮ ᱪᱤᱠᱟ ᱠᱮᱫᱟᱭ? ᱵᱟᱪᱷᱟᱣ ᱠᱮᱫᱟᱭ, ᱡᱮᱢᱚᱱ ᱟᱢ ᱟᱨ ᱤᱧ ᱟᱵᱚ ᱞᱟᱹᱜᱤᱫ ᱪᱤᱠᱟ ᱵᱟᱧᱪᱟᱣ᱾ ᱟᱫᱚ ᱱᱚᱣᱟ ᱠᱟᱛᱷᱟ ᱱᱚᱜᱼᱚᱭ ᱵᱚᱱ ᱪᱮᱫ ᱟᱹᱜᱩᱭᱮᱫ ᱠᱟᱱ ᱱᱚᱣᱟ ᱜᱚᱴᱟ ᱦᱟᱯᱛᱟ, ᱢᱮᱱᱮᱫ ᱠᱟᱱᱟ ᱤᱥᱥᱚᱨᱟᱜ ᱚᱠᱟᱴᱟᱜ ᱵᱚᱱᱫᱚᱵᱚᱥ, ᱤᱥᱥᱚᱨᱟᱜ ᱦᱩᱠᱩᱢ ᱚᱠᱟᱴᱟᱜ ᱠᱟᱱ, ᱚᱱᱟ ᱫᱚ ᱢᱤᱫᱴᱮᱱ ᱫᱩᱞᱟᱹᱲ ᱛᱮᱜᱮ ᱴᱟᱨᱦᱟᱣ ᱠᱟᱱᱟ᱾ ᱤᱥᱥᱚᱨ ᱫᱚ ᱫᱷᱟᱹᱨᱛᱤ ᱨᱮᱠᱚ ᱫᱩᱞᱟᱹᱲ ᱠᱮᱫ ᱠᱚ, ᱚᱱᱟ ᱤᱭᱟᱹᱛᱮ ᱟᱡ ᱨᱮᱱ ᱦᱚᱯᱚᱱ ᱪᱤᱠᱟ ᱠᱮᱫᱮ? ᱠᱩᱞ ᱠᱮᱫᱮ᱾ ᱟᱨ ᱩᱱᱤ ᱟᱡ ᱨᱮᱱ ᱦᱚᱯᱚᱱ ᱡᱤᱥᱩ ᱢᱟᱹᱥᱤ ᱚᱱᱟ ᱢᱤᱫᱴᱮᱱ ᱜᱳᱞᱟᱢ ᱨᱮᱭᱟᱜ ᱨᱩᱯ ᱦᱟᱛᱟᱣ ᱠᱟᱛᱮ, ᱢᱤᱫᱴᱮᱱ ᱢᱟᱱᱣᱟ ᱨᱮᱭᱟᱜ ᱨᱩᱯ ᱦᱟᱛᱟᱣ ᱠᱟᱛᱮ ᱟᱭᱢᱟ ᱫᱩᱠ ᱥᱟᱥᱮᱛ ᱮ ᱥᱟᱦᱟᱣ ᱠᱮᱫ, ᱡᱮᱢᱚᱱ ᱟᱵᱚ ᱠᱚᱣᱟᱜ ᱪᱮᱫ ᱦᱩᱭ ᱫᱟᱲᱮᱭᱟᱜ? ᱵᱟᱧᱪᱟᱣ ᱦᱩᱭ ᱫᱟᱲᱮᱭᱟᱜ᱾ ᱛᱚ ᱢᱟᱱᱚᱛᱟᱱ ᱠᱚ, ᱛᱮᱦᱮᱧ ᱚᱱᱮ ᱟᱭᱢᱟ ᱠᱟᱛᱷᱟ ᱠᱚᱵᱚᱱ ᱪᱮᱫ ᱠᱮᱫ, ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱᱟ᱾ ᱟᱨ ᱮᱱ ᱨᱮᱦᱚᱸ ᱠᱩᱠᱞᱤ ᱠᱚ ᱢᱮᱱᱟᱜ ᱠᱷᱟᱡ, ᱫᱟᱭᱟ ᱠᱟᱛᱮ ᱚᱱᱟ ᱤᱭᱩᱴᱤᱭᱩᱵᱽ ᱨᱮᱵᱚᱱ ᱟᱹᱜᱩ ᱥᱚᱫᱚᱨ ᱢᱟ, ᱡᱮᱢᱚᱱ ᱟᱞᱮ ᱱᱚᱰᱮ ᱠᱷᱚᱡ ᱞᱮ ᱠᱩᱨᱩᱢᱩᱴᱩᱭᱟ ᱟᱯᱮ ᱚᱱᱟ ᱨᱚᱲ ᱨᱩᱣᱟᱹᱲ ᱮᱢᱟ ᱯᱮ ᱞᱟᱹᱜᱤᱫ᱾ ᱤᱥᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱢᱩᱪᱟᱹᱫ ᱨᱮᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱟᱞᱮ ᱫᱚ ᱠᱟᱹᱭᱟᱱ ᱢᱟᱱᱣᱟ ᱠᱟᱱᱟᱞᱮ, ᱟᱢ ᱴᱷᱮᱱ ᱦᱤᱡᱩᱜ ᱞᱮᱠ ᱢᱟᱱᱮ ᱞᱮ ᱵᱟᱝ ᱠᱟᱱᱟ᱾ ᱢᱮᱱᱠᱷᱟᱱ ᱟᱢᱟᱜ ᱫᱩᱞᱟᱹᱲ ᱟᱨ ᱫᱟᱭᱟ ᱤᱭᱟᱹᱛᱮ ᱛᱮᱦᱮᱧ ᱫᱷᱟᱹᱵᱤᱡ ᱡᱤᱣᱮᱫ ᱢᱮᱱᱟᱜ ᱞᱮᱭᱟ ᱯᱨᱚᱵᱷᱩ᱾ ᱟᱨ ᱱᱚᱜᱼᱚ ᱱᱚᱝᱠᱟ ᱟᱹᱛ ᱟᱨ ᱚᱯᱥᱚᱨ ᱠᱚᱢ ᱫᱟᱱ ᱟᱠᱟᱫ ᱞᱮᱭᱟ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱵᱟᱵᱟ ᱤᱥᱥᱚᱨ, ᱫᱮ ᱟᱢ ᱥᱚᱸᱥ ᱡᱤᱣᱤ ᱮᱢᱟᱞᱮ ᱢᱮ, ᱡᱮᱢᱚᱱ ᱟᱢᱟᱜ ᱠᱟᱛᱷᱟ ᱞᱮ ᱵᱩᱡᱷᱟᱹᱣ ᱫᱟᱲᱮᱭᱟᱜ, ᱤᱱᱟᱹ ᱢᱚᱛᱚ ᱫᱚ ᱵᱟᱝ, ᱵᱤᱪᱠᱚᱢ ᱟᱢᱟᱜ ᱠᱟᱛᱷᱟ ᱞᱮᱠᱟᱞᱮ ᱛᱟᱲᱟᱢ ᱫᱟᱲᱮᱭᱟᱜ ᱯᱨᱚᱵᱷᱩ᱾ ᱛᱤᱱᱟᱹᱜ ᱥᱩᱨ ᱟᱨ ᱥᱟᱺᱜᱤᱧ ᱠᱷᱚᱱ ᱠᱚ ᱟᱸᱡᱚᱢᱮᱫ ᱠᱟᱱ ᱛᱮᱦᱮᱧ ᱱᱚᱣᱟ ᱥᱮ ᱠᱚ ᱧᱮᱞᱮᱫ ᱠᱟᱱ ᱱᱚᱣᱟ ᱥᱟᱵᱟᱫ ᱥᱠᱩᱞ ᱯᱟᱴ ᱯᱨᱚᱵᱷᱩ, ᱩᱱᱠᱩ ᱦᱚᱸ ᱜᱚᱲᱚ ᱟᱨ ᱵᱷᱚᱨ ᱠᱚᱢᱮ, ᱡᱮᱢᱚᱱ ᱟᱢᱟᱜ ᱥᱟᱹᱨᱤᱭᱟᱜ ᱨᱮᱠᱚ ᱛᱟᱲᱟᱢ ᱫᱟᱲᱮᱭᱟᱜ ᱟᱨ ᱢᱩᱪᱟᱹᱫ ᱫᱷᱟᱹᱵᱤᱡ ᱯᱟᱹᱛᱭᱟᱹᱣ ᱠᱚ ᱛᱟᱦᱮᱱ ᱨᱮ, ᱚᱱᱮ ᱟᱢᱨᱮᱱ ᱦᱚᱯᱚᱱ ᱡᱤᱥᱩ ᱢᱚᱥᱤ ᱫᱚᱥᱟᱨ ᱫᱚᱢᱮ ᱦᱤᱡᱩᱜ ᱟᱡ ᱨᱮᱱ ᱠᱚ ᱤᱫᱤ ᱞᱟᱹᱜᱤᱫ, ᱚᱱᱟᱨᱮ ᱩᱱᱠᱩ ᱦᱚᱸᱠᱚ ᱦᱩᱭ ᱫᱟᱲᱮᱭᱟᱜ᱾ ᱥᱟᱱᱟᱢ ᱠᱚ ᱟᱢᱟᱜ ᱛᱤᱨᱮ ᱡᱤᱢᱟᱹᱜ ᱠᱟᱱᱟ, ᱟᱞᱮ ᱢᱤᱫ ᱯᱟᱯ ᱫᱳᱥ ᱠᱷᱚᱱ ᱤᱠᱟᱹᱭᱟᱱ ᱛᱮᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱠᱚ ᱢᱟᱦᱟᱥᱚᱭ ᱠᱚᱧ ᱥᱟᱨᱦᱟᱣᱮᱫ ᱠᱚ, ᱩᱱᱟᱹᱜ ᱟᱹᱰᱤ ᱢᱚᱡᱽ ᱠᱚ ᱪᱮᱫ ᱟᱫ ᱵᱚᱱ᱾ ᱟᱨ ᱱᱚᱝᱠᱟ ᱜᱮ ᱟᱯᱮ ᱛᱤᱱᱟᱹᱜ ᱤᱭᱩᱴᱤᱭᱩᱵᱽ ᱨᱮᱯᱮ ᱡᱚᱲᱟᱜ ᱠᱟᱱ, ᱟᱯᱮ ᱠᱚᱦᱚᱸᱧ ᱥᱟᱨᱦᱟᱣᱮᱫ ᱯᱮᱭᱟ᱾ ᱱᱚᱝᱠᱟ ᱜᱮ ᱯᱮ ᱧᱮᱞ ᱤᱫᱤ, ᱟᱨ ᱫᱟᱨᱟᱭ ᱠᱟᱱ ᱦᱟᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾